ᱛᱮᱦᱮᱧ ᱟᱹᱞᱤᱧ ᱞᱚᱡᱤᱠ ᱟᱨ ᱢᱮᱡᱤᱠ ᱴᱚᱯᱤᱠ ᱪᱮᱛᱟᱱ ᱨᱮ ᱱᱟᱥᱮᱱᱟᱜ ᱠᱟᱛᱷᱟ ᱞᱤᱧ ᱫᱚᱦᱚᱭ ᱛᱟᱵᱚᱱᱟ᱾ ᱦᱚᱞᱟ ᱵᱟᱝ ᱫᱚ ᱥᱩᱥᱢᱟ ᱪᱚᱬᱮ ᱛᱟᱹᱠᱤᱱ ᱠᱤᱱ ᱞᱟᱹᱭᱮᱫ ᱛᱟᱦᱮᱸ ᱫᱚ, ᱟᱹᱛᱩ ᱫᱤᱥᱚᱢ ᱨᱮ ᱡᱟᱦᱟᱸ ᱟᱸᱫᱷᱟ ᱯᱟᱹᱛᱭᱟᱹᱣ ᱪᱮᱛᱟᱱ ᱨᱮ ᱪᱟᱞᱟᱜ ᱠᱟᱱᱟ᱾ ᱟᱫᱚ ᱚᱱᱟ ᱤᱫᱤ ᱠᱟᱛᱮ ᱛᱮᱦᱮᱧ ᱞᱚᱡᱤᱠ ᱟᱨ ᱢᱮᱡᱤᱠ ᱪᱮᱛᱟᱱ ᱨᱮ ᱢᱤᱫ ᱵᱟᱨ ᱠᱟᱛᱷᱟ ᱞᱤᱧ ᱫᱚᱦᱚᱭ ᱛᱟᱵᱚᱱᱟ᱾ ᱟᱵᱚ ᱥᱟᱱᱛᱟᱲ ᱥᱚᱢᱟᱡᱽ ᱨᱮ ᱪᱮ ᱟᱹᱫᱤᱵᱟᱹᱥᱤ ᱥᱚᱢᱟᱡᱽ ᱪᱮ ᱮᱴᱟᱜ ᱥᱚᱢᱟᱡᱽ ᱨᱮᱦᱚᱸ, ᱛᱚ ᱯᱟᱨᱴᱤᱠᱩᱞᱟᱨᱞᱤ ᱟᱵᱚ ᱥᱟᱱᱛᱟᱲ ᱥᱚᱢᱟᱡᱽ ᱞᱤᱧ ᱞᱟᱹᱭᱟ ᱱᱤᱛᱚᱝ ᱫᱚ, ᱢᱮᱡᱤᱠ ᱪᱮᱛᱟᱱ ᱨᱮᱜᱮ ᱜᱚᱴᱟ ᱟᱹᱛᱩ ᱫᱤᱥᱚᱢ ᱠᱚ ᱪᱟᱞᱟᱜ ᱠᱟᱱᱟ ᱵᱚᱱ᱾ ᱡᱟᱫᱩᱭ ᱥᱚᱠᱛᱤ, ᱪᱚᱢᱚᱛᱠᱟᱨ ᱥᱚᱠᱛᱤ ᱡᱟᱦᱟᱸ ᱵᱚᱱ ᱞᱟᱹᱭᱮᱜᱼᱟ ᱵᱚᱱ᱾ ᱟᱫᱚ ᱡᱟᱦᱟᱸ ᱛᱤᱱᱟᱹᱜ ᱜᱮ ᱜᱚᱴᱟ ᱠᱚ ᱨᱩᱣᱟᱹ ᱦᱟᱹᱥᱩᱜ ᱠᱟᱱᱟ ᱠᱚ, ᱚᱡᱷᱟ ᱴᱷᱮᱱ ᱵᱚ ᱪᱟᱞᱟᱜ ᱠᱟᱱᱟ, ᱥᱩᱱᱩᱢ ᱠᱷᱟᱹᱰᱤᱭᱮᱜᱼᱟ ᱵᱚ, ᱩᱱᱤ ᱡᱷᱟᱲ ᱯᱷᱩᱸᱠᱮᱫ ᱠᱚᱣᱟᱭ᱾ ᱜᱩᱡᱩᱜ ᱵᱩᱨᱩᱜ ᱠᱚᱨᱮ ᱦᱚᱸ ᱟᱵᱚ ᱨᱩᱢ ᱰᱟᱠᱟᱣᱮᱫ ᱠᱚᱣᱟ ᱵᱚ, ᱪᱮ ᱟᱹᱛᱩ ᱨᱮ ᱡᱩᱫᱤ ᱠᱚ ᱨᱩᱣᱟᱹ ᱦᱟᱹᱥᱩᱜ ᱠᱟᱱᱟ ᱠᱚ, ᱡᱟᱦᱮᱨ ᱨᱮᱵᱚ ᱨᱩᱢ ᱰᱟᱠᱟᱣᱮᱫ ᱠᱚᱣᱟ ᱟᱨ ᱵᱚ ᱠᱩᱞᱤᱭᱮᱫ ᱠᱚᱣᱟ ᱪᱮᱫ ᱪᱤᱠᱟᱹᱭᱮᱱᱟ ᱵᱟᱝ ᱪᱤᱠᱟᱹᱭᱮᱱᱟ ᱢᱮᱱᱛᱮ ᱫᱚ᱾ ᱟᱨ ᱩᱱᱠᱩ ᱡᱟᱦᱟᱸᱭ ᱠᱚ ᱞᱟᱹᱭᱮᱫᱼᱟ ᱠᱚ, ᱮᱱᱠᱷᱟᱱ ᱪᱚᱞᱚ ᱥᱤᱢ ᱵᱚ ᱵᱚᱸᱜᱟᱭᱮᱫ ᱠᱚᱣᱟ, ᱵᱚᱫᱟ ᱵᱚ ᱵᱚᱸᱜᱟᱭᱮᱫ ᱠᱚᱣᱟ, ᱥᱩᱠᱨᱤ ᱵᱚ ᱵᱚᱸᱜᱟᱭᱮᱫ ᱠᱚᱣᱟ, ᱟᱨ ᱵᱚ ᱴᱷᱤᱠᱚᱜ ᱠᱟᱱᱟ ᱥᱮ ᱵᱟᱵᱚ ᱴᱷᱤᱠᱚᱜ ᱠᱟᱱᱟ, ᱢᱤᱫᱴᱤᱡ ᱚᱱᱟ ᱪᱮᱛᱟᱱ ᱨᱮ ᱢᱤᱫᱴᱤᱡ ᱯᱟᱹᱛᱭᱟᱹᱣ ᱫᱚᱦᱚ ᱠᱟᱛᱮ ᱫᱚ ᱜᱚᱴᱟ ᱨᱩᱣᱟᱹ ᱦᱟᱹᱥᱩ ᱞᱟᱹᱜᱤᱫ ᱛᱮ ᱚᱡᱷᱟ ᱴᱷᱮᱱ, ᱥᱚᱠᱟ ᱴᱷᱮᱱ ᱵᱚ ᱪᱟᱞᱟᱜ ᱠᱟᱱᱟ᱾ ᱟᱹᱰᱤ ᱫᱷᱟᱣ ᱫᱚ ᱰᱟᱹᱱ ᱠᱚᱵᱚ ᱥᱟᱵᱮᱫ ᱠᱚᱣᱟ ᱵᱚ, ᱩᱱᱤ ᱰᱟᱹᱱ ᱜᱮ ᱩᱱᱤ ᱜᱮ ᱡᱚᱢᱮᱫ ᱠᱚᱣᱟ ᱪᱮ ᱱᱩᱭ ᱰᱟᱹᱱ ᱜᱮ, ᱟᱨ ᱚᱱᱠᱟ ᱠᱟᱛᱮ ᱰᱟᱹᱱ ᱥᱟᱵ ᱠᱟᱛᱮ ᱜᱚᱡ ᱜᱚᱯᱚᱡ ᱦᱚᱸ ᱪᱟᱞᱟᱜ ᱠᱟᱱ ᱛᱟᱵᱚᱱᱟ᱾ ᱟᱫᱚ ᱢᱮᱡᱤᱠᱮᱞ ᱫᱩᱱᱤᱭᱟᱹ ᱨᱮ ᱢᱮᱱᱟᱜ ᱵᱚᱱᱟ᱾ ᱡᱟᱦᱟᱸᱭ ᱡᱩᱫᱤ ᱨᱩᱣᱟᱹᱜ ᱠᱟᱱ ᱠᱷᱟᱱᱮ, ᱚᱡᱷᱟ ᱴᱷᱮᱱᱮᱢ ᱪᱟᱞᱟᱣ ᱮᱱᱟ, ᱚᱡᱷᱟ ᱱᱟᱜ ᱮ ᱥᱤᱢᱮ ᱵᱚᱸᱜᱟ ᱠᱮᱫᱮᱭᱟᱭ ᱥᱮ ᱡᱷᱟᱲ ᱠᱮᱫᱮᱭᱟᱭ, ᱚᱝ ᱠᱮᱫᱮᱭᱟᱭ, ᱮᱱᱠᱷᱟᱱ ᱩᱱᱤ ᱴᱷᱤᱠᱚᱜ ᱠᱟᱱᱟᱭ ᱢᱮᱱᱛᱮ ᱱᱟᱜ ᱢᱤᱫᱴᱤᱡ ᱩᱱᱤᱭᱟᱜ ᱫᱟᱣᱟ᱾ ᱠᱤᱪᱷᱩ ᱫᱤᱱ ᱞᱟᱦᱟ ᱨᱮᱜᱮ ᱟᱵᱚ ᱡᱷᱟᱲᱠᱷᱚᱸᱰ ᱨᱮᱭᱟᱜ ᱨᱟᱡᱽᱱᱚᱜᱚᱨ ᱯᱟᱦᱴᱟ ᱨᱮ ᱡᱟᱦᱟᱸ ᱢᱤᱫᱴᱤᱡ ᱟᱹᱛᱩ ᱢᱮᱱᱟᱜᱼᱟ, ᱚᱸᱰᱮ ᱢᱤᱫᱴᱤᱡ ᱠᱩᱲᱤ ᱦᱚᱯᱚᱱᱮ ᱨᱟᱱ ᱢᱩᱨᱜᱟᱹᱱᱮᱫ ᱠᱚ ᱛᱟᱦᱮᱸ ᱫᱚ, ᱩᱱᱤ ᱢᱮᱱᱟ ᱠᱤᱰᱱᱤ ᱯᱷᱮᱞ ᱠᱚᱠᱚ ᱦᱩᱭᱩᱜ ᱥᱮ ᱠᱮᱱᱥᱟᱨ ᱠᱚᱠᱚ ᱦᱩᱭᱩᱜ, ᱦᱟᱨᱴ ᱯᱷᱮᱞ ᱠᱚᱠᱚ ᱦᱩᱭᱩᱜ, ᱡᱟᱦᱟᱸ ᱞᱮᱠᱟᱱ ᱵᱤᱢᱟᱨᱤ ᱠᱚ ᱦᱤᱡᱩᱜ, ᱩᱱᱤ ᱡᱷᱟᱲ ᱯᱷᱩᱸᱠᱮᱫ ᱠᱚᱣᱟᱭ, ᱴᱷᱤᱠᱮᱫ ᱠᱚᱣᱟᱭ ᱢᱮᱱᱛᱮ᱾ ᱟᱨ ᱟᱹᱰᱤ ᱟᱹᱰᱤ ᱦᱚᱲ ᱚᱸᱰᱮ ᱚᱱᱠᱟ ᱠᱚ ᱥᱮᱱᱚᱜ ᱠᱟᱱ ᱛᱟᱦᱮᱸ ᱫᱚ, ᱤᱱᱟᱹ ᱚᱠᱛᱚ ᱢᱟᱱᱮ ᱞᱟᱭᱤᱱ ᱠᱚ ᱞᱟᱜᱟᱣ ᱟᱠᱟᱱᱟ 150-200 ᱦᱚᱲ᱾ ᱟᱞᱴᱤᱢᱮᱴᱞᱤ ᱚᱸᱰᱮ ᱛᱷᱟᱱᱟ ᱨᱮ ᱢᱤᱫᱴᱤᱡ ᱚᱵᱷᱤᱡᱳᱜᱽ᱾ ᱚᱵᱷᱤᱡᱳᱜᱮᱜᱼᱟ ᱢᱮᱱᱛᱮ, ᱚᱱᱟ ᱱᱤᱛᱚᱝ ᱵᱚᱱᱫ ᱟᱠᱟᱱᱟ᱾ ᱠᱟᱛᱷᱟ ᱫᱚ ᱦᱩᱭᱩᱜ ᱠᱟᱱᱟ ᱱᱚᱰᱮ ᱡᱟᱦᱟᱸ ᱛᱤᱱᱟᱹᱜ ᱱᱚᱣᱟ ᱵᱚᱸᱜᱟ ᱵᱩᱨᱩ ᱪᱮᱛᱟᱱ ᱨᱮ, ᱚᱡᱷᱟ ᱢᱟᱹᱛᱤ ᱪᱮᱛᱟᱱ ᱨᱮ ᱡᱟᱦᱟᱸ ᱛᱤᱱᱟᱹᱜ ᱦᱚᱲ ᱠᱚ ᱯᱟᱹᱛᱭᱟᱹᱣ ᱠᱟᱛᱮ ᱠᱚ ᱠᱟᱹᱢᱤ ᱠᱟᱱᱟ ᱠᱚ, ᱱᱚᱣᱟ ᱨᱮᱱᱟᱜ ᱟᱹᱰᱤ ᱥᱮᱬᱟ ᱱᱩᱠᱥᱟᱱ ᱢᱮᱱᱟᱜᱼᱟ᱾ ᱜᱚᱢᱠᱮ ᱠᱚ, ᱟᱹᱞᱤᱧᱟᱜ ᱠᱟᱛᱷᱟ ᱟᱸᱡᱚᱢᱚᱜ ᱠᱟᱱᱟ? ᱦᱮᱞᱳ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱴᱷᱤᱠ ᱜᱮᱭᱟ᱾ ᱡᱟᱦᱟᱸ ᱛᱤᱱᱟᱹᱜ ᱢᱮᱡᱤᱠᱮᱞ ᱫᱩᱱᱤᱭᱟᱹ ᱨᱮ ᱢᱮᱱᱟᱜ ᱵᱚᱱᱟ, ᱡᱟᱦᱟᱸ ᱛᱤᱱᱟᱹᱜ ᱱᱩᱠᱩ ᱚᱡᱷᱟ ᱠᱚ ᱢᱮᱱᱟᱜ ᱠᱚᱣᱟ, ᱱᱩᱠᱩ ᱪᱮᱛᱟᱱ ᱨᱮᱵᱚ ᱵᱷᱚᱨᱥᱟ ᱟᱠᱟᱱᱟ ᱵᱚ᱾ ᱩᱱᱟᱹᱜ ᱫᱤᱱ ᱵᱚ ᱧᱮᱞ ᱛᱟᱦᱮᱸ ᱫᱚ, ᱡᱟᱦᱟᱸ ᱛᱤᱱᱟᱹᱜ ᱜᱮ ᱦᱚᱲ ᱠᱚ ᱨᱩᱣᱟᱹᱜ ᱠᱟᱱ ᱛᱟᱦᱮᱸ ᱫᱚ, ᱵᱟᱨᱥᱤᱧ ᱜᱟᱱᱮ ᱨᱩᱣᱟᱹᱭᱮᱱᱟᱭ, ᱰᱮᱛᱷ ᱠᱮᱜᱼᱟᱭ, ᱚᱡᱷᱟ ᱴᱷᱮᱱ ᱵᱚ ᱪᱟᱞᱟᱜ ᱠᱟᱱᱟ, ᱵᱟᱝ, ᱱᱩᱭ ᱫᱚ ᱰᱟᱹᱱ ᱠᱚ ᱡᱚᱢ ᱠᱮᱫᱮᱭᱟ ᱠᱚ᱾ ᱢᱤᱫ ᱦᱚᱲ ᱫᱩᱲᱩᱵ ᱫᱩᱲᱩᱵ ᱜᱮ ᱯᱟᱞᱴᱤᱭᱮᱱᱟᱭ ᱟᱨᱦᱚᱸᱭ ᱜᱚᱡ ᱮᱱᱟ᱾ ᱱᱤᱛᱚᱜ ᱜᱮ ᱵᱮᱥᱮ ᱛᱟᱦᱮᱸ ᱠᱟᱱᱟ, ᱮᱱᱟᱝ ᱜᱮ ᱜᱟᱞᱢᱟᱨᱟᱣ ᱠᱟᱱ ᱛᱟᱦᱮᱸ ᱫᱚ, ᱜᱚᱡ ᱮᱱᱟᱭ᱾ ᱵᱟᱨᱥᱤᱧ ᱜᱟᱱᱮ ᱨᱩᱣᱟᱹᱜ ᱠᱟᱱᱟᱭ, ᱴᱷᱤᱠᱚᱜ ᱠᱟᱱᱟᱭ, ᱨᱩᱣᱟᱹᱜ ᱠᱟᱱᱟᱭ, ᱴᱷᱤᱠᱚᱜ ᱠᱟᱱᱟᱭ, ᱜᱚᱡ ᱮᱱᱟᱭ᱾ ᱚᱡᱷᱟ ᱴᱷᱮᱱ ᱠᱚ ᱪᱟᱞᱟᱜ ᱠᱟᱱᱟ, ᱵᱟᱝ, ᱰᱟᱹᱱ ᱠᱚ ᱡᱚᱢ ᱠᱮᱫᱮᱭᱟ, ᱟᱯᱮ ᱚᱲᱟᱜ ᱦᱚᱲ ᱜᱮᱠᱚ ᱰᱟᱹᱱ ᱟᱠᱟᱫ᱾ ᱟᱫᱚ ᱱᱚᱝᱠᱟ ᱠᱟᱛᱮ ᱫᱚ ᱟᱵᱚ ᱥᱚᱢᱟᱡᱽ ᱨᱮ ᱠᱷᱟᱹᱞᱤ ᱰᱟᱹᱱ ᱜᱮᱵᱚ ᱯᱟᱱᱛᱟᱭᱮᱫ ᱠᱚ ᱛᱟᱦᱮᱸ ᱫᱚ᱾ ᱢᱮᱱᱠᱷᱟᱱ ᱩᱱ ᱚᱠᱛᱚ ᱫᱚ ᱛᱟᱦᱮᱸ ᱫᱚ ᱦᱚᱲ ᱱᱚᱣᱟ ᱨᱮᱱᱟᱝ ᱢᱮᱰᱤᱠᱮᱞ ᱥᱟᱭᱮᱱᱥ ᱨᱮᱱᱟᱜ ᱟᱭᱰᱤᱭᱟ ᱦᱚᱸ ᱵᱟᱹᱱᱩᱜ, ᱱᱤᱛᱚᱝ ᱦᱚᱸ ᱟᱹᱰᱤ ᱟᱹᱛᱩ ᱨᱮ ᱵᱟᱹᱱᱩᱜ ᱟᱱᱟ᱾ ᱡᱮᱢᱚᱱ ᱡᱟᱣ ᱫᱚ ᱛᱟᱦᱮᱸ ᱫᱚ ᱢᱮᱞᱮᱨᱤᱭᱟ ᱞᱮᱠᱟᱱ ᱨᱩᱣᱟᱹ ᱠᱚ, ᱡᱟᱦᱟᱸ ᱠᱤ ᱱᱤᱛᱚᱝ ᱮᱢ ᱨᱩᱣᱟᱹᱭᱮᱱᱟ, ᱵᱮᱥ ᱧᱚᱜ ᱮᱱᱟᱢ, ᱟᱨᱦᱚᱸ ᱜᱟᱯᱟᱢ ᱨᱩᱣᱟᱹᱭᱮᱱᱟ, ᱟᱨᱦᱚᱸ ᱢᱮᱭᱟᱝ ᱠᱷᱟᱱᱮᱢ ᱵᱮᱥ ᱮᱱᱟ᱾ ᱢᱮᱱᱠᱷᱟᱱ ᱚᱱᱟ ᱢᱮᱞᱮᱨᱤᱭᱟ ᱜᱮ ᱡᱩᱫᱤ ᱵᱟᱢ ᱴᱨᱤᱴᱢᱮᱱᱴᱟ ᱟᱨ 1 ᱥᱚᱯᱛᱟᱦ ᱫᱷᱟᱹᱵᱤᱡ ᱡᱩᱫᱤ ᱢᱤᱫᱴᱤᱡ ᱮ ᱛᱟᱦᱮᱱᱟᱭ, ᱵᱨᱮᱱ ᱢᱮᱞᱮᱨᱤᱭᱟ ᱞᱮᱠᱟᱱ ᱡᱩᱫᱤ ᱡᱤᱱᱤᱥ ᱦᱩᱭᱩᱜᱚᱜᱼᱟ, ᱮᱱᱠᱷᱟᱱ ᱢᱤᱫᱴᱤᱡ ᱦᱚᱲ 15 ᱫᱤᱱ ᱜᱟᱱ ᱡᱩᱫᱤ ᱵᱨᱮᱱ ᱢᱮᱞᱮᱨᱤᱭᱟ ᱛᱮ ᱛᱟᱦᱮᱱᱟᱭ, ᱮᱱᱠᱷᱟᱱ ᱚᱴᱳᱢᱮᱴᱤᱠ ᱮ ᱰᱮᱛᱷ ᱟᱭ᱾ ᱡᱩᱫᱤ ᱣᱤᱫᱟᱣᱩᱴ ᱴᱨᱤᱴᱢᱮᱱᱴ ᱛᱮ ᱛᱟᱦᱮᱱᱟᱭ, ᱰᱮᱛᱷ ᱟᱭ ᱩᱱᱤ᱾ ᱢᱮᱱᱠᱷᱟᱱ ᱚᱱᱟ ᱡᱤᱱᱤᱥ ᱦᱚᱲ ᱵᱟᱠᱚ ᱵᱟᱲᱟᱭ ᱛᱟᱦᱮᱸ ᱫᱚ, ᱱᱟᱥᱮ ᱱᱟᱥᱮ ᱜᱮ ᱨᱩᱣᱟᱹᱜ ᱠᱟᱱ ᱛᱟᱦᱮᱸᱱᱟ, ᱜᱚᱡ ᱮᱱᱟᱭ᱾ ᱚᱡᱷᱟ ᱴᱷᱮᱱ ᱠᱚ ᱪᱟᱞᱟᱜᱼᱟ᱾ ᱚᱡᱷᱟ ᱫᱚ ᱩᱱᱤ ᱟᱡ ᱜᱮ ᱟᱱᱯᱚᱲ ᱚᱡᱷᱟ ᱠᱟᱱᱟ, ᱩᱱᱤ ᱢᱮᱴᱨᱤᱠ ᱦᱚᱸ ᱵᱟᱭ ᱯᱟᱥ ᱟᱠᱟᱱᱟ, ᱩᱱᱤ ᱨᱩᱣᱟᱹ ᱦᱟᱹᱥᱩ ᱨᱮᱱᱟᱜ ᱪᱮᱫ A to Z ᱪᱮᱫ ᱦᱚᱸ ᱵᱟᱭ ᱵᱟᱰᱟᱭᱟ᱾ ᱩᱱᱤ ᱥᱩᱱᱩᱢᱮ ᱧᱮᱞᱟ ᱟᱨᱮ ᱞᱟᱹᱭᱟ, "ᱵᱚᱸᱜᱟ ᱠᱚ ᱡᱚᱢ ᱠᱮᱫᱮᱭᱟ ᱠᱚ᱾" ᱚᱱᱠᱟᱜᱮ ᱡᱟᱦᱟᱸᱭ ᱠᱚ ᱦᱟᱨᱴ ᱮᱴᱮᱠ ᱠᱚᱜ ᱠᱟᱱᱟ ᱠᱚ, ᱫᱩᱲᱩᱵ ᱫᱩᱲᱩᱵ ᱱᱤᱛᱚᱜ ᱜᱮ ᱜᱚᱞᱯᱚ ᱠᱟᱱᱟᱭ, ᱴᱟᱴᱠᱟ ᱜᱮ ᱵᱷᱤᱸᱫᱟᱹᱲ ᱮᱱᱟᱭ, ᱜᱚᱡ ᱮᱱᱟᱭ᱾ ᱩᱱᱠᱩ ᱵᱮᱥ ᱜᱮ ᱛᱟᱦᱮᱸ ᱠᱟᱱᱟ, ᱦᱚᱞᱟ ᱚᱸᱰᱮ ᱯᱨᱳᱜᱨᱟᱢ ᱨᱮ ᱛᱟᱦᱮᱸ ᱠᱟᱱᱟ, ᱩᱱᱟᱹᱜ ᱦᱚᱲ ᱚᱸᱰᱮ ᱜᱮᱠᱚ ᱡᱚᱢ ᱠᱮᱫᱮᱭᱟ ᱠᱚ ᱢᱮᱱᱛᱮ᱾ ᱡᱟᱦᱟᱸᱭ ᱢᱤᱫᱴᱤᱡ ᱵᱨᱮᱱ ᱥᱴᱨᱳᱠ ᱦᱩᱭᱩᱜ ᱠᱟᱱᱟ, ᱡᱟᱦᱟᱸᱭᱟᱜ ᱦᱟᱭ ᱵᱤᱯᱤ ᱛᱟᱦᱮᱱ ᱠᱟᱱᱟ, ᱮᱠᱥᱮᱥ ᱵᱤᱯᱤ ᱛᱟᱭ ᱛᱟᱦᱮᱱ ᱠᱟᱱᱟ, ᱛᱤᱥ ᱦᱚᱸ ᱵᱟᱵᱚ ᱪᱮᱠ ᱟᱠᱟᱫᱼᱟ ᱚᱠᱚᱭᱟᱜ ᱵᱤᱯᱤ ᱛᱤᱱᱟᱹᱜ ᱰᱷᱮᱨᱟ ᱥᱮ ᱠᱚᱢᱟ ᱢᱮᱱᱛᱮ ᱫᱚ᱾ ᱜᱚᱞᱯᱷᱚ ᱜᱚᱞᱯᱷᱚ ᱛᱩᱞᱩᱡ ᱛᱮᱜᱮ ᱦᱚᱲᱮ ᱵᱷᱤᱸᱫᱟᱹᱲᱚᱜᱼᱟᱭ, ᱵᱨᱮᱱ ᱦᱮᱢᱨᱮᱡᱚᱜ ᱛᱟᱭᱟ, ᱜᱩᱡᱩᱜᱼᱟᱭ, ᱴᱟᱴᱠᱟᱭ ᱜᱩᱡᱩᱜᱼᱟ ᱩᱱᱤ 5 ᱢᱤᱱᱤᱴ ᱵᱷᱤᱛᱤᱨ ᱨᱮᱜᱮ ᱩᱱᱤ᱾ ᱡᱟᱦᱟᱸᱭᱟᱜ ᱠᱤᱰᱱᱤ ᱯᱷᱮᱞ ᱢᱮᱱᱟᱜ ᱛᱟᱭᱟ, ᱪᱮ ᱡᱟᱦᱟᱸᱭᱟᱜ ᱚᱱᱠᱟᱜᱮ ᱡᱚᱱᱰᱤᱥ ᱢᱮᱱᱟᱜ ᱛᱟᱭᱟ, ᱞᱤᱵᱷᱟᱨ ᱨᱮᱱᱟᱜ ᱵᱤᱢᱟᱨᱤ ᱠᱟᱱ ᱛᱟᱭᱟ, ᱟᱫᱚ ᱡᱟᱦᱟᱸ ᱛᱤᱱᱟᱹᱜ ᱱᱚᱣᱟ kidney fail, heart attack, brain hemorrhage, jaundice, ᱚᱱᱠᱟᱜᱮ ᱡᱟᱦᱟᱸ ᱛᱤᱱᱟᱹᱜ ᱵᱤᱧ ᱠᱚᱠᱚ ᱜᱮᱨᱮᱫ ᱠᱚᱣᱟ ᱠᱚ ᱦᱚᱲ, ᱵᱤᱧ ᱜᱮᱨ ᱠᱟᱛᱮ ᱫᱚ ᱦᱚᱲ ᱚᱡᱷᱟ ᱴᱷᱮᱱ ᱠᱚ ᱪᱟᱞᱟᱜ ᱠᱟᱱᱟ, ᱩᱱᱤ ᱡᱷᱟᱲ ᱯᱷᱩᱸᱠᱮ ᱠᱟᱱᱟᱭ᱾ ᱡᱷᱟᱲ ᱯᱷᱩᱸᱠ ᱛᱮᱫᱚ ᱵᱤᱧ ᱜᱮᱨᱤᱡ ᱛᱤᱥ ᱦᱚᱸ ᱵᱟᱭ ᱵᱮᱥᱚᱜᱼᱟ᱾ ᱱᱚᱣᱟ ᱫᱚ 100% ᱠᱟᱛᱷᱟ ᱠᱟᱱᱟ, ᱛᱤᱥ ᱦᱚᱸ ᱵᱟᱭ ᱵᱮᱥᱚᱜᱼᱟ᱾ ᱩᱱᱤ ᱫᱚ ᱮᱱᱴᱤᱵᱷᱮᱱᱚᱢ ᱱᱤᱦᱟᱹᱛ ᱫᱚᱨᱠᱟᱨ᱾ ᱡᱟᱦᱟᱸ ᱚᱱᱟ ᱵᱤᱧ ᱵᱤᱥ ᱱᱤᱭᱩᱴᱨᱟᱞᱟᱭᱤᱡᱽ ᱞᱟᱹᱜᱤᱫ ᱫᱚ ᱦᱚᱥᱯᱤᱴᱟᱞ ᱤᱫᱤ ᱫᱚᱨᱠᱟᱨ, ᱟᱨ ᱚᱱᱟ ᱮᱱᱴᱤᱵᱷᱮᱱᱚᱢ ᱮ ᱮᱢᱟᱭ, ᱛᱚᱵᱮ ᱮᱱᱟᱝ ᱜᱮ ᱩᱱᱤ ᱫᱚ ᱵᱮᱥᱚᱜᱼᱟᱭ᱾ ᱡᱷᱟᱲ ᱯᱷᱩᱸᱠ ᱛᱮᱫᱚ ᱛᱤᱥ ᱦᱚᱸ ᱵᱟᱭ ᱵᱮᱥᱚᱜᱼᱟ᱾ ᱟᱨ ᱡᱟᱦᱟᱸ ᱛᱤᱱᱟᱹᱜ ᱜᱮ ᱡᱷᱟᱲ ᱯᱷᱩᱸᱠ ᱛᱮᱠᱚ ᱵᱮᱥᱚᱜ ᱠᱟᱱᱟ ᱠᱚ ᱦᱚᱲ, ᱩᱱᱤ ᱫᱚ ᱵᱤᱥᱟᱭᱞᱤ ᱵᱤᱧ ᱫᱚ ᱵᱟᱭ ᱜᱮᱨ ᱟᱠᱟᱫᱮᱭᱟ᱾ ᱟᱫᱚ ᱱᱚᱣᱟ ᱦᱩᱭᱩᱜ ᱠᱟᱱᱟ ᱟᱥᱞᱤ ᱡᱤᱱᱤᱥ᱾ ᱟᱫᱚ ᱡᱟᱦᱟᱸ ᱛᱤᱥᱚᱜ ᱜᱮ ᱱᱩᱠᱩ ᱡᱟᱦᱟᱸᱭ ᱟᱵᱚ ᱢᱟ ᱥᱤᱢᱯᱚᱞ ᱵᱷᱟᱭᱨᱟᱞ ᱯᱷᱤᱵᱟᱨ, ᱡᱟᱦᱟᱸᱭ ᱨᱩᱣᱟᱹᱜ ᱠᱟᱱᱟᱭ, ᱡᱩᱫᱤ ᱵᱷᱟᱭᱨᱟᱥ ᱮ ᱮᱴᱮᱠ ᱟᱠᱟᱫ ᱦᱚᱲᱢᱚ ᱨᱮ, ᱮᱱᱠᱷᱟᱱ ᱚᱱᱟ ᱴᱮᱢᱯᱟᱨᱮᱪᱟᱨ ᱵᱟᱲᱦᱟᱜ ᱛᱟᱭᱟ, ᱟᱨ ᱚᱱᱟ ᱴᱮᱢᱯᱟᱨᱮᱪᱟᱨ ᱵᱟᱲᱦᱟᱣ ᱞᱟᱹᱜᱤᱫ ᱫᱚ, ᱵᱷᱟᱭᱨᱟᱥ ᱠᱷᱚᱱ ᱮᱴᱮᱠ ᱞᱟᱹᱜᱤᱫ ᱫᱚ ᱨᱟᱱ ᱮᱢᱚᱜ ᱫᱚᱨᱠᱟᱨ᱾ ᱟᱹᱰᱤ ᱫᱷᱟᱣ ᱵᱚᱰᱤ ᱨᱮ ᱛᱟᱵᱚ ᱮᱱᱴᱤᱵᱚᱰᱤᱥ ᱛᱟᱦᱮᱱᱟ, ᱩᱱᱤ ᱯᱷᱟᱭᱤᱴ ᱠᱟᱛᱮ ᱮ ᱴᱷᱤᱠᱚᱜᱼᱟ ᱚᱴᱳᱢᱮᱴᱤᱠ᱾ ᱢᱮᱱᱠᱷᱟᱱ ᱚᱡᱷᱟ ᱴᱷᱮᱱᱮᱢ ᱪᱟᱞᱟᱜ ᱠᱷᱟᱱ ᱫᱚ ᱥᱤᱢᱯᱚᱞ ᱚᱱᱟ ᱢᱤᱫᱴᱤᱡ ᱵᱟᱠᱷᱟᱱᱮ ᱚᱝ ᱮᱭᱟᱭ᱾ ᱡᱟᱦᱟᱸᱭ ᱱᱩᱠᱩ ᱚᱡᱷᱟ ᱠᱚᱠᱚ ᱢᱤᱫᱴᱤᱡ ᱪᱮᱫ ᱠᱚ ᱚᱝ ᱮᱫᱼᱟ, ᱚᱱᱟᱞᱤᱧ ᱱᱟᱥᱮᱱᱟᱜ ᱞᱤᱧ ᱟᱸᱡᱚᱢ ᱟᱵᱚᱱ ᱠᱟᱱᱟ᱾ ᱡᱟᱦᱟᱸᱭ ᱱᱩᱠᱩ ᱥᱟᱹᱨᱫᱤ ᱠᱷᱟᱹᱥᱤ ᱛᱮᱦᱚᱸ ᱡᱩᱫᱤ ᱨᱩᱣᱟᱹᱜ ᱧᱟᱢ ᱟᱠᱟᱫᱮᱭᱟ, ᱮᱱᱠᱷᱟᱱ ᱡᱷᱟᱲᱮᱭᱟᱭ ᱡᱚᱨ ᱡᱚᱨ, ᱤᱛ ᱡᱚᱨ, ᱯᱤᱛ ᱡᱚᱨ, ᱨᱚᱥ ᱡᱚᱨ, ᱠᱚᱯ ᱡᱚᱨ, 12 ᱡᱟᱛᱤᱭᱟ ᱡᱚᱨ, ᱤ ᱡᱚᱨ ᱠᱮ ᱡᱷᱟᱲᱮ ᱜᱩᱨᱩ ᱡᱷᱟᱲᱮ ᱜᱩᱨᱩ ᱟᱜᱮ ᱟᱢᱤ ᱡᱷᱟᱲᱤ ᱛᱟᱨ ᱟᱜᱮ ᱤᱥᱣᱚᱨ ᱢᱚᱦᱟᱫᱮᱵ ᱠᱟᱢᱨᱩᱯ ᱟᱜᱮ ᱛᱮ ᱡᱷᱟᱲᱮᱱ ᱪᱷᱤᱱ ᱯᱩᱠᱤᱱ ᱪᱷᱤᱱ ᱜᱩᱲᱟᱱ ᱪᱷᱤᱱ ᱩᱲᱤᱱ ᱡᱟᱨ ᱡᱚᱨ᱾ ᱱᱮᱜᱼᱮ ᱱᱤᱝᱠᱟᱹ ᱠᱚ ᱢᱟᱱᱛᱟᱨ ᱟᱠᱚ᱾ ᱢᱮᱱᱠᱷᱟᱱ ᱚᱱᱟ ᱫᱚ ᱡᱟᱦᱟᱸ ᱛᱤᱱᱟᱹᱜ ᱮᱢ ᱢᱟᱱᱛᱟᱨ, ᱦᱟᱡᱟᱨ ᱵᱟᱨᱮᱢ ᱢᱟᱱᱛᱟᱨ ᱨᱮᱦᱚᱸ ᱨᱩᱣᱟᱹ ᱫᱚ ᱵᱟᱭ ᱵᱮᱥᱚᱜᱼᱟ, ᱡᱚᱵ ᱛᱚᱠ ᱩᱱᱤ ᱡᱟᱦᱟᱸᱭ ᱵᱷᱟᱭᱨᱟᱥ ᱮ ᱮᱴᱮᱠ ᱟᱠᱟᱫ ᱫᱮᱭᱟ, ᱚᱱᱟ ᱨᱮᱱᱟᱜ ᱴᱨᱤᱴᱢᱮᱱᱴ ᱵᱟᱢ ᱮᱢᱟᱭ ᱠᱷᱟᱡ ᱫᱚ᱾ ᱟᱹᱰᱤ ᱫᱷᱟᱣ ᱫᱚ ᱵᱤᱱᱟᱹ ᱨᱟᱱ ᱮᱢ ᱛᱮᱦᱚᱸ ᱦᱚᱲᱮ ᱵᱮᱥᱚᱜᱼᱟᱭ, ᱨᱩᱣᱟᱹ ᱛᱟᱭ ᱴᱷᱤᱠᱚᱜᱼᱟᱭ, ᱡᱮᱢᱚᱱ ᱥᱟᱹᱨᱫᱤ ᱠᱷᱟᱹᱥᱤ ᱛᱟᱵᱚ, ᱵᱚᱰᱤ ᱚᱴᱳᱢᱮᱴᱤᱠ ᱚᱱᱟᱭ ᱨᱤᱠᱚᱵᱷᱟᱨᱤᱭᱟ᱾ ᱟᱫᱚ ᱱᱤᱛᱚᱝ ᱡᱟᱦᱟᱸ ᱛᱤᱱᱟᱹᱜ ᱜᱮ ᱦᱚᱲ ᱴᱟᱴᱠᱟ ᱠᱚ ᱜᱩᱡᱩᱜ ᱠᱟᱱᱟ ᱠᱚ, ᱱᱤᱛᱚᱜᱟᱜ ᱥᱚᱢᱚᱭ ᱨᱮ ᱦᱚᱲ ᱠᱚᱣᱟᱜ ᱦᱟᱭ ᱵᱤᱯᱤ ᱛᱟᱦᱮᱱ ᱠᱟᱱᱟ, ᱵᱨᱮᱱ ᱦᱮᱢᱨᱮᱡᱽ ᱛᱮᱠᱚ ᱜᱩᱡᱩᱜ ᱠᱟᱱᱟ, ᱵᱟᱠᱷᱟᱱ ᱦᱟᱨᱴ ᱨᱮᱭᱟᱜ ᱯᱨᱚᱵᱞᱮᱢ ᱛᱟᱦᱮᱱ ᱠᱟᱱᱟ, ᱩᱱᱤ ᱡᱩᱫᱤ ᱦᱟᱨᱴ ᱨᱮᱭᱟᱜ ᱭᱟᱛᱚᱢ ᱮᱱᱡᱤᱭᱳᱯᱞᱟᱥᱴᱤᱭᱟ ᱵᱟᱠᱷᱟᱱ ᱦᱟᱨᱴ ᱥᱟᱨᱡᱟᱨᱤᱭᱟ, ᱟᱨ ᱵᱟᱠᱷᱟᱱ ᱨᱟᱱᱮᱢ ᱡᱚᱢᱟ᱾ ᱮᱱᱠᱷᱟᱱ ᱡᱟᱦᱟᱸ ᱠᱟᱨᱚᱱ ᱛᱮ ᱰᱤᱡᱤᱡᱽ ᱦᱮᱡ ᱟᱠᱟᱱᱟ, ᱚᱱᱟ ᱠᱟᱨᱚᱱ ᱚᱪᱚᱜ ᱞᱟᱹᱜᱤᱫ ᱛᱮ ᱨᱟᱱ ᱡᱚᱢ ᱦᱩᱭ ᱟᱢᱟ᱾ ᱛᱤᱥ ᱦᱚᱸ ᱩᱱᱤ ᱫᱚ ᱚᱡᱷᱟᱣᱟᱜ ᱢᱟᱱᱛᱟᱨ ᱡᱷᱟᱱᱛᱟᱨ ᱡᱷᱟᱹᱨᱱᱤ ᱛᱮᱫᱚ ᱛᱤᱥ ᱦᱚᱸ ᱵᱟᱭ ᱵᱮᱥᱚᱜᱼᱟ᱾ ᱟᱨ ᱡᱟᱦᱟᱸ ᱛᱤᱱᱟᱹᱜ ᱱᱩᱠᱩ ᱡᱟᱦᱟᱸᱭ ᱥᱩᱱᱩᱢ ᱠᱚ ᱧᱮᱞᱮᱜᱼᱟ ᱠᱚ, ᱚᱡᱷᱟ ᱠᱚ, ᱥᱩᱱᱩᱢ ᱧᱮᱞ ᱨᱮᱫᱚ ᱛᱤᱥ ᱦᱚᱸ ᱵᱟᱭ ᱵᱟᱰᱟᱭᱚᱜᱼᱟ ᱚᱸᱰᱮ ᱵᱚᱸᱜᱟᱭ ᱡᱚᱢ ᱟᱠᱟᱫ ᱫᱮᱭᱟ ᱥᱮ ᱦᱚᱲᱮ ᱡᱚᱢ ᱟᱠᱟᱫ ᱫᱮᱭᱟ ᱥᱮ ᱩᱱᱤ ᱪᱤᱠᱟᱹᱛᱮ ᱜᱚᱡ ᱮᱱᱟ, ᱚᱸᱰᱮ ᱛᱤᱥ ᱦᱚᱸ ᱵᱟᱭ ᱨᱟᱠᱟᱵ᱾ ᱚᱱᱟ ᱫᱚ 100% ᱮᱲᱮ ᱡᱤᱱᱤᱥ ᱠᱟᱱᱟ᱾ ᱡᱟᱦᱟᱸᱭ ᱩᱱᱤ ᱚᱡᱷᱟ ᱡᱩᱫᱤᱢ ᱴᱨᱟᱭᱮᱭᱟ, ᱩᱱᱤᱢ ᱢᱮᱛᱟᱭᱟ, ᱟᱵᱚ ᱡᱮᱢᱚᱱ ᱞᱚᱡᱤᱠ ᱠᱟᱛᱷᱟ ᱵᱚᱱ ᱞᱟᱹᱭ ᱛᱟᱦᱮᱸᱫ ᱛᱚ, ᱩᱱᱤᱢ ᱢᱮᱛᱟᱭᱟ, "ᱤᱧᱟᱹᱜ ᱯᱚᱠᱮᱴ ᱨᱮ ᱛᱤᱱᱟᱹᱜ ᱯᱩᱭᱥᱟᱹ ᱢᱮᱱᱟᱜᱼᱟ?" ᱵᱟᱭ ᱞᱟᱹᱭ ᱫᱟᱲᱮᱭᱟᱜᱼᱟ᱾ ᱟᱹᱛᱩ ᱫᱤᱥᱚᱢ ᱨᱮ ᱡᱟᱦᱟᱸ ᱛᱤᱱᱟᱹᱜ ᱵᱚ ᱨᱩᱢ ᱰᱟᱠᱟᱣᱮᱫ ᱠᱚᱣᱟ, ᱡᱟᱦᱟᱸᱭ ᱜᱮ ᱜᱩᱡᱩᱜ ᱠᱟᱱᱟ ᱠᱚ, ᱨᱩᱢᱮᱫ ᱠᱚᱣᱟ, "ᱪᱤᱠᱟᱢ ᱜᱚᱡ ᱮᱱᱟ?" "ᱵᱟᱝ ᱜᱮ, ᱱᱩᱭ ᱫᱚ ᱰᱟᱹᱱ ᱜᱮᱠᱚ ᱡᱚᱢ ᱠᱮᱫᱮᱭᱟ" ᱢᱮᱱᱛᱮ᱾ ᱩᱱᱤ ᱨᱩᱢᱩᱜᱤᱡ ᱜᱮ ᱛᱩᱨᱟᱹᱱᱛᱮᱢ ᱠᱩᱞᱤᱭᱮ ᱠᱷᱟᱡ ᱫᱚ, "ᱢᱟᱥᱮ ᱤᱧᱟᱹᱜ ᱯᱚᱠᱮᱴ ᱨᱮ ᱛᱤᱱᱟᱹᱜ ᱯᱩᱭᱥᱟᱹ ᱢᱮᱱᱟᱜᱼᱟ? ᱟᱞᱮ ᱚᱲᱟᱜ ᱨᱮ ᱪᱮᱫ ᱞᱮ ᱩᱛᱩ ᱟᱠᱟᱫ ᱢᱟᱥᱮ?" ᱵᱟᱭ ᱞᱟᱹᱭ ᱫᱟᱲᱮᱭᱟᱜᱼᱟ᱾ ᱟᱫᱚ ᱡᱟᱦᱟᱸ ᱛᱤᱱᱟᱹᱜ ᱚᱡᱷᱟ ᱵᱷᱚᱨᱥᱟ ᱨᱮᱵᱚ ᱛᱟᱦᱮᱱ ᱠᱟᱱᱟ, ᱟᱵᱚ ᱫᱚ ᱚᱱᱟ ᱚᱡᱷᱟ ᱵᱷᱚᱨᱥᱟ ᱨᱮ ᱮᱠ ᱛᱚ ᱯᱟᱹᱦᱞᱤ ᱵᱟᱛ ᱦᱩᱭᱩᱜ ᱠᱟᱱᱟ, ᱵᱤᱢᱟᱨᱤ ᱦᱚᱲᱮᱢ ᱜᱚᱡ ᱦᱚᱪᱚᱭᱮᱭᱟ᱾ ᱫᱩᱥᱨᱤ ᱵᱟᱛ ᱦᱩᱭᱩᱜ ᱠᱟᱱᱟ, ᱩᱱᱤ ᱚᱡᱷᱟ ᱫᱚ ᱰᱟᱹᱱᱮ ᱧᱟᱢ ᱠᱚᱣᱟᱭ, ᱟᱨ ᱰᱟᱹᱱ ᱢᱟᱱᱮ ᱟᱹᱛᱩ ᱨᱤᱱᱤᱡ ᱚᱠᱚᱭ ᱠᱩᱲᱤ ᱦᱚᱯᱚᱱ ᱪᱚ ᱱᱟᱜ ᱮ ᱥᱟᱵ ᱠᱮᱫᱮᱭᱟᱭ ᱪᱮ ᱞᱟᱹᱭᱟᱫ ᱢᱮᱭᱟᱭ, ᱟᱨ ᱛᱟᱭᱱᱚᱢ ᱟᱹᱛᱩ ᱨᱮ ᱚᱱᱟᱛᱮᱢ ᱠᱷᱟᱹᱯᱟᱹᱨᱤᱭᱟᱹᱣᱟ, ᱚᱠᱚᱭᱮᱢ ᱰᱟᱰᱚᱢᱮᱭᱟ, ᱰᱟᱹᱱ ᱧᱩᱛᱩᱢ ᱛᱮᱢ ᱜᱚᱡᱮᱭᱟ, ᱵᱟᱠᱷᱟᱱ ᱮᱠᱟᱜᱨᱚᱭᱟ, ᱵᱟᱦᱤᱥᱠᱟᱨᱮᱭᱟ᱾ ᱱᱚᱣᱟ ᱡᱤᱱᱤᱥ ᱱᱚᱣᱟ ᱨᱮᱱᱟᱜ ᱢᱟᱭᱱᱟᱥ ᱯᱚᱭᱮᱱᱴ ᱢᱮᱱᱟᱜᱼᱟ᱾ ᱱᱚᱣᱟ ᱠᱚᱨᱮ ᱟᱹᱰᱤ ᱜᱟᱱ ᱡᱟᱭᱜᱟ ᱦᱩᱭ ᱠᱟᱱᱟ, ᱡᱟᱦᱟᱸ ᱨᱟᱡᱽᱱᱚᱜᱚᱨ ᱨᱮᱱᱟᱜ ᱵᱞᱚᱠ ᱢᱤᱫᱴᱤᱡ ᱟᱹᱛᱩ ᱵᱮᱥ ᱴᱷᱤᱠ ᱞᱤᱧ ᱵᱟᱰᱟᱭᱟ᱾ ᱚᱸᱰᱮ ᱫᱚ ᱟᱡ ᱦᱤᱞᱤ ᱜᱮ ᱩᱱᱤ ᱦᱚᱴᱚᱜ ᱛᱟᱭᱟ ᱢᱟᱜ ᱜᱚᱡ ᱠᱮᱫ ᱛᱮ ᱩᱱᱤ ᱵᱚᱦᱚᱜ ᱥᱟᱵ ᱠᱟᱛᱮ ᱮ ᱪᱟᱞᱟᱣ ᱮᱱᱟᱭ ᱛᱷᱟᱱᱟ᱾ ᱪᱮᱫᱟᱜ? ᱞᱟᱹᱭ ᱠᱮᱜᱼᱟ ᱠᱚ ᱩᱱᱤ ᱟᱢ ᱦᱤᱞᱤ ᱜᱮ ᱰᱟᱹᱱᱟ ᱢᱮᱱᱛᱮ ᱫᱚ᱾ ᱟᱫᱚ ᱱᱚᱣᱟ ᱠᱚ ᱟᱹᱰᱤ ᱢᱟᱨᱟᱝ, ᱱᱚᱣᱟ ᱢᱮᱡᱤᱠᱮᱞ ᱫᱩᱱᱤᱭᱟᱹ ᱨᱮ ᱡᱟᱦᱟᱸ ᱛᱟᱦᱮᱸ ᱠᱟᱛᱮ ᱫᱚ ᱥᱮᱬᱟ ᱥᱮᱬᱟ ᱱᱩᱠᱥᱟᱱ ᱦᱩᱭᱩᱜ ᱠᱟᱱᱟ᱾ ᱱᱩᱠᱩ ᱚᱡᱷᱟ ᱡᱟᱦᱟᱸ ᱛᱤᱱᱟᱹᱜ ᱜᱮ ᱛᱤᱥ ᱦᱚᱸ ᱵᱟᱠᱚ ᱞᱟᱹᱭ ᱫᱟᱲᱮᱭᱟᱜᱼᱟ᱾ ᱟᱨ ᱰᱟᱹᱱ ᱢᱟ ᱯᱟᱹᱦᱞᱤ ᱵᱟᱨ ᱵᱟᱹᱱᱩᱜ ᱠᱚᱣᱟ, 100% ᱱᱚᱣᱟ ᱫᱚ ᱵᱟᱹᱱᱩᱜ ᱠᱚᱣᱟ, ᱚᱱᱟ ᱫᱚ ᱟᱹᱞᱤᱧ ᱫᱟᱣᱟ ᱠᱟᱛᱮ ᱞᱤᱧ ᱞᱟᱹᱭ ᱫᱟᱲᱮᱭᱟᱜᱼᱟ᱾ ᱟᱫᱚ ᱡᱟᱦᱟᱸ ᱛᱤᱱᱟᱹᱜ ᱜᱮ ᱱᱚᱣᱟ ᱢᱮᱡᱤᱠᱮᱞ ᱫᱩᱱᱤᱭᱟᱹ ᱨᱮ ᱢᱮᱱᱟᱜ ᱵᱚᱱ ᱛᱟᱵᱚᱱᱟ, ᱵᱤᱞᱠᱩᱞ ᱱᱚᱣᱟ ᱪᱮᱛᱟᱱ ᱨᱮ ᱯᱟᱹᱛᱭᱟᱹᱣ ᱵᱟᱝ ᱛᱟᱦᱮᱸ ᱫᱚᱨᱠᱟᱨ᱾ ᱞᱚᱡᱤᱠ ᱫᱚ ᱚᱠᱟ ᱵᱚ ᱢᱮᱛᱟᱜᱼᱟ? ᱥᱟᱦᱮᱵ ᱛᱤᱠᱤᱱ ᱵᱟᱨ ᱵᱟᱨ ᱚᱱᱟ ᱠᱤᱱ ᱞᱟᱹᱭ ᱟᱠᱟᱫ ᱵᱚᱱ ᱛᱟᱦᱮᱸᱫ᱾ ᱡᱚᱠᱷᱚᱱ ᱠᱳᱨᱳᱱᱟ ᱵᱷᱟᱭᱨᱟᱥ ᱦᱮᱡ ᱮᱱ ᱛᱟᱵᱚᱱᱟ ᱯᱩᱨᱟᱹ ᱫᱤᱥᱚᱢ ᱨᱮ, ᱮᱱᱠᱷᱟᱱ ᱡᱟᱦᱟᱸ ᱛᱤᱱᱟᱹᱜ ᱜᱮ ᱚᱡᱷᱟ ᱴᱷᱮᱱ, ᱢᱚᱱᱫᱤᱨ ᱨᱮ, ᱢᱚᱥᱡᱤᱫ ᱨᱮ, ᱡᱟᱦᱮᱨ ᱜᱟᱲ ᱨᱮ, ᱜᱤᱨᱡᱟᱹ ᱨᱮ, ᱡᱟᱦᱟᱸ ᱨᱮ ᱵᱚᱸᱜᱟ ᱠᱚᱵᱚ ᱥᱮᱵᱟᱭᱮᱫ ᱠᱚᱣᱟ, ᱩᱱᱠᱩ ᱵᱚᱸᱜᱟ ᱦᱩᱱᱟᱹᱝ ᱠᱚ ᱵᱟᱧᱪᱟᱣ ᱵᱚᱱᱟ, ᱡᱮᱛᱮ ᱵᱚᱸᱜᱟ ᱨᱮ ᱛᱟᱞᱟ ᱞᱟᱜᱟᱜᱼᱟ᱾ ᱚᱠᱟ ᱢᱚᱱᱫᱤᱨ ᱢᱚᱥᱡᱤᱫ ᱨᱮᱦᱚᱸ ᱦᱚᱲ ᱵᱟᱠᱚ ᱪᱟᱞᱟᱣ ᱦᱚᱪᱚᱣᱟᱜ ᱠᱟᱱᱟ᱾ ᱪᱮᱫᱟᱜ? ᱞᱚᱡᱤᱠᱮᱞ ᱫᱩᱱᱤᱭᱟᱹ, ᱢᱮᱰᱤᱠᱮᱞ ᱥᱟᱭᱮᱱᱥ ᱩᱱᱤ ᱵᱟᱰᱟᱭᱟ ᱱᱩᱠᱩ ᱫᱚ ᱵᱟᱠᱚ ᱵᱟᱧᱪᱟᱣ ᱫᱟᱲᱮᱭᱟᱵᱚᱱᱟ᱾ ᱟᱫᱚᱢ ᱵᱟᱧᱪᱟᱜ ᱠᱷᱟᱡ ᱫᱚ ᱨᱟᱱ ᱛᱮᱢ ᱵᱟᱧᱪᱟᱜᱼᱟ, ᱵᱷᱮᱠᱥᱤᱱ ᱛᱮᱢ ᱵᱟᱧᱪᱟᱜᱼᱟ᱾ ᱴᱳᱴᱟᱞ ᱢᱚᱱᱫᱤᱨ ᱢᱚᱥᱡᱤᱫ ᱜᱤᱨᱡᱟᱹ ᱡᱮᱛᱮ ᱞᱚᱠ᱾ ᱱᱚᱣᱟ ᱜᱮ ᱦᱩᱭᱩᱜ ᱠᱟᱱᱟ ᱞᱚᱡᱤᱠ ᱫᱚ᱾ ᱟᱫᱚ ᱞᱚᱡᱤᱠ ᱟᱨ ᱢᱮᱡᱤᱠ, ᱢᱮᱡᱤᱠᱮᱞ ᱫᱩᱱᱤᱭᱟᱹ ᱫᱚ ᱢᱤᱫᱴᱤᱡ ᱩᱭᱦᱟᱹᱨ, ᱟᱡ ᱟᱡ ᱛᱮᱜᱮ ᱢᱤᱫᱴᱤᱡ ᱚᱝ ᱠᱮᱫ ᱠᱷᱟᱱᱮᱢ ᱦᱚᱲᱮ ᱵᱮᱥ ᱜᱚᱫ ᱮᱱᱟᱭ, ᱵᱤᱞᱠᱩᱞ ᱵᱟᱭ ᱵᱮᱥᱚᱜ ᱠᱟᱱᱟ᱾ ᱡᱟᱦᱟᱸ ᱛᱤᱱᱟᱹᱜ ᱜᱮ ᱚᱱᱟ ᱠᱷᱟᱹᱛᱤᱨ ᱵᱤᱧ ᱠᱚᱠᱚ ᱜᱮᱨᱮᱫ ᱠᱚᱣᱟ, ᱛᱤᱥ ᱦᱚᱸ ᱚᱡᱷᱟ ᱴᱷᱮᱱ ᱟᱞᱚᱯᱮ ᱤᱫᱤ ᱠᱚᱣᱟ, ᱡᱮᱛᱮ ᱛᱩᱨᱟᱱᱛ ᱦᱚᱥᱯᱤᱴᱟᱞ ᱤᱫᱤ ᱠᱚᱯᱮ, ᱡᱟᱦᱟᱸ ᱨᱮ ᱮᱱᱴᱤ ᱵᱷᱮᱱᱚᱢ ᱩᱱᱤ ᱠᱚ ᱮᱢᱟᱭᱟ ᱟᱨᱮ ᱵᱮᱥᱚᱜᱼᱟᱭ᱾ ᱴᱟᱭᱤᱢᱞᱤ ᱚᱱᱟ ᱦᱚᱸ ᱤᱫᱤ ᱫᱚᱨᱠᱟᱨ᱾ ᱦᱟᱨᱴ ᱮᱴᱮᱠ ᱡᱟᱦᱟᱸᱭ ᱧᱟᱢ ᱟᱠᱟᱫ ᱫᱮᱭᱟ, ᱛᱩᱨᱟᱱᱛ ᱣᱤᱫᱤᱱ 3 ᱟᱣᱟᱨᱥ ᱩᱱᱤ ᱦᱚᱥᱯᱤᱴᱟᱞ ᱤᱫᱤᱭᱮ ᱢᱮ, ᱵᱟᱧᱪᱟᱣ ᱠᱷᱟᱱᱮ ᱵᱟᱧᱪᱟᱜᱼᱟᱭ ᱪᱮ ᱜᱩᱡᱩᱜᱼᱟᱭ ᱱᱟᱦᱟᱜ, ᱚᱱᱟ ᱯᱚᱡᱤᱥᱚᱱ ᱪᱮᱛᱟᱱ ᱨᱮ ᱞᱟᱹᱭᱟ᱾ ᱚᱱᱟ ᱵᱨᱮᱱ ᱦᱮᱢᱨᱮᱡᱽ ᱡᱟᱦᱟᱸᱭᱟᱜ ᱦᱩᱭᱩᱜ ᱠᱟᱱ ᱛᱟᱭᱟ, ᱤᱢᱤᱰᱤᱭᱮᱴᱞᱤ ᱩᱱᱤ ᱦᱚᱥᱯᱤᱴᱟᱞ ᱤᱫᱤ ᱫᱚᱨᱠᱟᱨ᱾ ᱚᱡᱷᱟ ᱴᱷᱮᱱᱮᱢ ᱤᱫᱤᱭᱮ ᱠᱷᱟᱱ ᱫᱚ ᱵᱟᱭ ᱵᱮᱥᱚᱜᱼᱟ ᱩᱱᱤ᱾ ᱟᱫᱚ ᱟᱹᱛᱩ ᱫᱤᱥᱚᱢ ᱨᱮ ᱱᱤᱛᱚᱝ ᱦᱚᱸ ᱟᱵᱚ ᱱᱚᱣᱟ ᱢᱮᱡᱤᱠᱮᱞ ᱫᱩᱱᱤᱭᱟᱹ ᱨᱮ ᱢᱮᱱᱟᱜ ᱵᱚᱱᱟ᱾ ᱟᱨ ᱡᱟᱦᱟᱸ ᱛᱤᱱᱟᱹᱜ ᱱᱩᱠᱩ ᱚᱡᱷᱟ ᱠᱚ ᱢᱮᱱᱟᱜ ᱠᱚᱣᱟ, ᱱᱩᱠᱩ ᱤᱫᱤ ᱠᱟᱛᱮ ᱫᱚ ᱥᱚᱢᱟᱡᱽ ᱨᱮ ᱟᱹᱰᱤ ᱜᱟᱱ ᱰᱟᱹᱱ ᱠᱚ ᱯᱟᱱᱛᱮᱭᱮᱫ ᱠᱚᱣᱟ ᱠᱚ, ᱜᱚᱡ ᱜᱚᱯᱚᱡ ᱦᱩᱭᱩᱜ ᱠᱟᱱᱟ᱾ ᱞᱟᱹᱭ ᱜᱟᱱᱚᱜᱼᱟ, ᱠᱟᱹᱱᱩᱱᱤ ᱨᱩᱯ ᱛᱮᱫᱚ ᱱᱩᱠᱩ ᱚᱡᱷᱟ ᱫᱚ ᱚᱯᱨᱟᱫᱷ ᱨᱮᱱᱟᱝ ᱤᱭᱟᱹ ᱠᱟᱱᱟ, ᱥᱨᱮᱱᱤ ᱨᱮ ᱦᱤᱡᱩᱜᱼᱟ᱾ ᱥᱚᱢᱟᱡᱽ ᱨᱮ ᱡᱟᱦᱟᱸ ᱟᱸᱫᱷᱟ ᱯᱟᱹᱛᱭᱟᱹᱣ ᱡᱟᱦᱟᱸᱭ ᱵᱟᱲᱦᱟᱣᱟᱭ ᱮᱢᱟᱭ, ᱚᱱᱟ ᱮᱜᱮᱱᱥᱴ ᱨᱮ ᱠᱟᱹᱱᱩᱱ ᱵᱮᱱᱟᱣ ᱟᱠᱟᱱᱟ᱾ ᱟᱸᱫᱷᱟ ᱯᱟᱹᱛᱭᱟᱹᱣ ᱵᱟᱲᱦᱟᱣᱟ ᱮᱢ, ᱚᱱᱟ ᱦᱚᱸ ᱠᱟᱹᱱᱩᱱ ᱨᱩᱯ ᱛᱮᱫᱚ ᱚᱱᱟ ᱫᱚ ᱚᱯᱷᱮᱱᱥ ᱠᱟᱱᱟ, ᱡᱤᱦᱚᱞ ᱦᱚᱸ ᱪᱟᱞᱟᱜ ᱜᱮᱭᱟ ᱠᱚ᱾ ᱟᱫᱚ ᱡᱟᱦᱟᱸ ᱛᱤᱱᱟᱹᱜ ᱜᱮ ᱟᱫᱚ ᱥᱚᱢᱟᱡᱽ ᱨᱮ ᱢᱮᱱᱟᱜ ᱵᱚᱱᱟ, ᱠᱷᱟᱥ ᱠᱟᱨ ᱥᱮᱸᱜᱮᱞ ᱨᱮᱵᱚ ᱡᱩᱲᱟᱹᱣ ᱟᱠᱟᱱᱟ, ᱫᱤᱱ ᱜᱮ ᱱᱚᱣᱟ ᱵᱚ ᱟᱪᱟᱨ ᱵᱤᱪᱟᱹᱨᱮᱫᱼᱟ ᱵᱚ, ᱞᱚᱡᱤᱠ ᱢᱮᱡᱤᱠ ᱨᱮᱱᱟᱜ ᱵᱚ ᱠᱟᱛᱷᱟᱭᱮᱫᱼᱟ᱾ ᱛᱤᱥ ᱦᱚᱸ ᱨᱩᱣᱟᱹ ᱦᱟᱹᱥᱩᱜ ᱞᱮᱠᱟᱱ ᱡᱟᱭᱜᱟ ᱨᱮ ᱚᱡᱷᱟ ᱢᱟᱹᱛᱤ ᱴᱷᱮᱱ ᱟᱞᱚ ᱵᱚ ᱵᱷᱚᱨᱥᱟ᱾ ᱥᱮᱠᱮᱱᱰ ᱪᱤᱱᱛᱟᱹ ᱦᱩᱭᱩᱜ ᱠᱟᱱᱟ, ᱟᱵᱚ ᱵᱚᱸᱜᱟ ᱵᱩᱨᱩᱭᱮᱫᱼᱟ ᱵᱚ ᱪᱮᱫᱟᱜ? ᱯᱟᱹᱦᱞᱤ ᱵᱟᱨ ᱢᱮᱡᱤᱠᱮᱞ ᱫᱩᱱᱤᱭᱟᱹ ᱨᱮ ᱟᱵᱚ ᱵᱚᱸᱜᱟ ᱵᱩᱨᱩᱭᱮᱫᱼᱟ ᱵᱚ ᱪᱮᱫᱟᱜ? ᱡᱟᱦᱟᱸ ᱛᱤᱱᱟᱹᱜ ᱜᱮ ᱟᱵᱚᱣᱟᱜ ᱥᱚᱢᱟᱡᱽ ᱨᱮ ᱢᱮᱱᱟᱜᱼᱟ, ᱵᱷᱤᱱᱟᱹ ᱵᱷᱤᱱᱟᱹ ᱠᱚᱢᱩᱱᱤᱴᱤ ᱢᱮᱱᱟᱜ ᱵᱚᱱᱟ, ᱡᱟᱹᱛᱤ ᱢᱮᱱᱟᱜ ᱵᱚᱱᱟ, ᱫᱷᱚᱨᱚᱢ ᱢᱮᱱᱟᱜ ᱛᱟᱵᱚᱱᱟ, ᱡᱮᱛᱮ ᱦᱚᱲᱟᱜ ᱢᱤᱫᱴᱤᱡ ᱡᱤᱭᱚᱱ ᱭᱟᱯᱚᱱ ᱨᱮᱭᱟᱜ ᱢᱤᱫᱴᱤᱡ ᱥᱟᱹᱭᱞᱤ ᱢᱮᱱᱟᱜᱼᱟ᱾ ᱦᱤᱱᱫᱩ ᱫᱷᱚᱨᱚᱢ ᱠᱚ ᱢᱟᱱᱟᱣᱮᱫᱼᱟ ᱠᱚ, ᱩᱱᱠᱩᱣᱟᱜ ᱡᱤᱭᱚᱱ ᱭᱟᱯᱚᱱ ᱨᱮᱭᱟᱜ ᱢᱤᱫᱴᱤᱡ ᱥᱟᱹᱭᱞᱤ ᱢᱮᱱᱟᱜ ᱛᱟᱠᱚᱣᱟ, ᱥᱟᱢᱟᱡᱤᱠ ᱛᱟᱠᱚ, ᱥᱟᱝᱥᱠᱨᱤᱛᱤᱠ, ᱪᱮ ᱫᱷᱟᱨᱢᱤᱠ ᱢᱤᱫᱴᱤᱡ ᱨᱤᱣᱟᱡᱽ ᱛᱟᱠᱚ ᱵᱷᱤᱱᱟᱹ ᱢᱮᱱᱟᱜᱼᱟ᱾ ᱟᱨ ᱚᱱᱟ ᱨᱤᱣᱟᱡᱽ ᱟᱫᱷᱟᱨ ᱛᱮ ᱩᱱᱠᱩ ᱢᱤᱫᱴᱤᱡ ᱵᱷᱤᱱᱟᱹ ᱟᱭᱰᱮᱱᱴᱤᱴᱤ ᱨᱮ ᱢᱮᱱᱟᱜ᱾ ᱠᱷᱨᱤᱥᱪᱟᱱ ᱠᱚᱣᱟᱜ ᱚᱱᱠᱟᱜᱮ ᱩᱱᱠᱩᱣᱟᱜ ᱥᱟᱢᱟᱡᱤᱠ, ᱥᱟᱝᱥᱠᱨᱤᱛᱤᱠ, ᱫᱷᱟᱨᱢᱤᱠ ᱨᱤᱣᱟᱡᱽ ᱛᱟᱠᱚ ᱵᱷᱤᱱᱟᱹ ᱢᱮᱱᱟᱜᱼᱟ, ᱩᱱᱠᱩᱣᱟᱜ ᱠᱟᱥᱴᱚᱢᱥ ᱵᱷᱤᱱᱟᱹ ᱜᱮᱭᱟ, ᱚᱱᱟᱛᱮ ᱩᱱᱠᱩ ᱢᱤᱫᱴᱤᱡ ᱵᱷᱤᱱᱟᱹ ᱠᱚᱢᱤউᱱᱤᱴᱤ ᱞᱮᱠᱟ ᱟᱭᱰᱮᱱᱴᱤᱴᱤ ᱢᱮᱱᱟᱜ ᱛᱟᱠᱚᱣᱟ᱾ ᱟᱵᱚ ᱟᱹᱫᱤᱵᱟᱹᱥᱤ ᱯᱨᱟᱠᱨᱤᱛᱤᱠ ᱯᱩᱡᱟ ᱠᱚ, ᱟᱵᱚᱣᱟᱜ ᱦᱚᱸ ᱢᱤᱫᱴᱤᱡ ᱵᱷᱤᱱᱟᱹ ᱥᱟᱢᱟᱡᱤᱠ ᱵᱮᱵᱚᱥᱛᱷᱟ ᱢᱮᱱᱟᱜ ᱛᱟᱵᱚᱱᱟ, ᱥᱟᱝᱥᱠᱨᱤᱛᱤᱠ ᱵᱮᱵᱚᱥᱛᱷᱟ ᱢᱮᱱᱟᱜ ᱛᱟᱵᱚᱱᱟ, ᱫᱷᱟᱨᱢᱤᱠ ᱵᱚᱸᱜᱟ ᱵᱩᱨᱩ ᱨᱮᱱᱟᱜ ᱵᱮᱵᱚᱥᱛᱷᱟ ᱢᱮᱱᱟᱜ ᱛᱟᱵᱚᱱᱟ, ᱚᱱᱟᱛᱮ ᱢᱤᱫᱴᱤᱡ ᱵᱷᱤᱱᱟᱹ ᱟᱭᱰᱮᱱᱴᱤᱴᱤ ᱢᱮᱱᱟᱜ ᱛᱟᱵᱚᱱᱟ᱾ ᱟᱨ ᱡᱟᱦᱟᱸ ᱛᱤᱱᱟᱹᱜ ᱜᱮ ᱵᱷᱤᱱᱟᱹ ᱵᱷᱤᱱᱟᱹ ᱫᱷᱟᱨᱢᱤᱠ ᱜᱨᱩᱯ ᱨᱮ ᱢᱮᱱᱟᱜ ᱠᱚᱣᱟ ᱦᱚᱲ, ᱩᱱᱠᱩ ᱫᱚ ᱚᱱᱟ ᱨᱩᱯ ᱛᱮᱠᱚ ᱡᱩᱢᱤᱫ ᱠᱟᱱᱟ᱾ ᱢᱤᱫᱴᱤᱡ ᱢᱚᱱᱫᱤᱨ ᱨᱮ ᱡᱟᱦᱟᱸᱭ ᱠᱚ ᱪᱟᱞᱟᱜ ᱠᱟᱱᱟ ᱠᱚ, ᱩᱱᱠᱩ ᱫᱚ ᱚᱸᱰᱮ ᱠᱚ ᱵᱚᱸᱜᱟᱭᱮᱫᱼᱟ ᱠᱚ, ᱚᱱᱟ ᱟᱫᱷᱟᱨ ᱛᱮ ᱢᱤᱫᱴᱤᱡ ᱡᱩᱢᱤᱫ ᱨᱮᱠᱚ ᱦᱮᱡ ᱮᱱᱟ᱾ ᱩᱱᱠᱩ ᱟᱠᱚᱣᱟᱜ ᱡᱟᱹᱛᱤ ᱟᱫᱷᱟᱨ ᱛᱮ ᱡᱟᱦᱟᱸ ᱛᱤᱱᱟᱹᱜ ᱜᱮ ᱟᱠᱚᱣᱟᱜ ᱰᱤᱢᱟᱱᱰ ᱢᱮᱱᱟᱜᱼᱟ ᱥᱮ ᱡᱟᱦᱟᱱᱟᱜ ᱥᱩᱠ ᱫᱩᱠ ᱨᱮ ᱟᱠᱚ ᱢᱤᱫᱴᱤᱡ ᱩᱢᱩᱞ ᱨᱮᱠᱚ ᱪᱷᱚᱛᱨᱚ ᱪᱷᱟᱭᱟ ᱨᱮᱠᱚ ᱦᱮᱡ ᱮᱱᱟ, ᱩᱱᱠᱩ ᱟᱠᱚᱣᱟᱜ ᱡᱩᱢᱤᱫ ᱢᱮᱱᱟᱜᱼᱟ᱾ ᱠᱷᱨᱤᱥᱪᱟᱱ ᱠᱚ ᱚᱱᱠᱟ ᱜᱮ ᱜᱤᱨᱡᱟᱹ ᱨᱮ ᱪᱟᱞᱟᱣ ᱠᱟᱛᱮ ᱡᱮᱛᱮ ᱠᱚ ᱡᱩᱢᱤᱫᱚᱜ ᱠᱟᱱᱟ᱾ ᱟᱵᱚ ᱜᱮ ᱚᱱᱠᱟ ᱡᱟᱦᱟᱸ ᱛᱤᱱᱟᱹᱜ ᱡᱟᱦᱮᱨ ᱜᱟᱲ ᱨᱮ ᱢᱮᱱᱟᱜ ᱵᱚᱱᱟ, ᱡᱟᱦᱮᱨ ᱜᱟᱲ ᱨᱮ ᱵᱚᱸᱜᱟ ᱦᱚᱲ, ᱟᱵᱚ ᱢᱤᱫᱴᱤᱡ ᱡᱩᱢᱤᱫ ᱨᱮ ᱢᱮᱱᱟᱜ ᱵᱚᱱᱟ᱾ ᱡᱟᱦᱮᱨ ᱨᱮ ᱡᱟᱦᱟᱸᱭ ᱠᱚᱠᱚ ᱪᱟᱞᱟᱜ ᱠᱟᱱᱟ ᱢᱤᱫᱴᱤᱡ ᱟᱹᱛᱩ ᱨᱮ, ᱪᱚᱞᱚ ᱱᱚᱣᱟ ᱫᱚ ᱱᱚᱣᱟ ᱡᱟᱦᱮᱨ ᱜᱟᱲ ᱨᱮ ᱱᱩᱱᱟᱹᱜ ᱟᱹᱛᱩ ᱨᱮᱱ ᱢᱮᱱᱟᱜ ᱠᱚᱣᱟ, ᱱᱩᱠᱩ ᱟᱵᱚ ᱚᱱᱟ ᱧᱩᱛᱩᱢ ᱛᱮ ᱚᱸᱰᱮ ᱵᱚ ᱡᱩᱢᱤᱫ ᱮᱱᱟ ᱵᱚ᱾ ᱚᱱᱟ ᱡᱩᱢᱤᱫ ᱨᱮᱱᱟᱜ ᱵᱮᱱᱤᱯᱷᱤᱴ ᱟᱵᱚ ᱫᱚ ᱦᱩᱱᱟᱹᱝ ᱦᱟᱛᱟᱣ ᱫᱚᱨᱠᱟᱨ᱾ ᱡᱟᱦᱟᱸ ᱫᱷᱚᱨᱚᱢ ᱧᱩᱛᱩᱢ ᱛᱮᱵᱚ ᱡᱩᱢᱤᱫ ᱮᱱᱟ, ᱡᱟᱦᱮᱨ ᱜᱟᱲ ᱨᱮ ᱵᱚᱸᱜᱟ ᱦᱚᱲ ᱡᱮᱛᱮ ᱚᱸᱰᱮ ᱵᱚ ᱡᱩᱢᱤᱫ ᱮᱱᱟ ᱵᱚ, ᱢᱤᱫ ᱴᱷᱮᱱ ᱵᱚ ᱡᱟᱣᱨᱟ ᱢᱤᱫᱩᱜᱚᱜ ᱠᱟᱱᱟ ᱵᱚ, ᱚᱸᱰᱮ ᱦᱩᱱᱟᱹᱝ ᱥᱩᱠ ᱫᱩᱠ ᱜᱟᱞᱢᱟᱨᱟᱣ ᱫᱚᱨᱠᱟᱨ ᱟᱵᱚ ᱫᱚ᱾ ᱮᱴᱟᱜ ᱡᱟᱹᱛᱤ ᱠᱚ ᱡᱟᱦᱟᱸ ᱞᱮᱠᱟ ᱫᱷᱟᱨᱢᱤᱠ ᱡᱟᱭᱜᱟ ᱨᱮ ᱥᱮᱱ ᱠᱟᱛᱮ ᱠᱚ ᱜᱟᱞᱢᱟᱨᱟᱣ ᱠᱟᱱᱟ ᱡᱮᱛᱮᱭᱟᱜ, ᱥᱟᱢᱟᱡᱤᱠ, ᱥᱟᱝᱥᱠᱨᱤᱛᱤᱠ, ᱨᱟᱡᱽᱱᱤᱛᱤᱠ, ᱡᱮᱛᱮ ᱢᱩᱫᱽᱫᱟ, ᱡᱮᱛᱮ ᱴᱚᱯᱤᱠ ᱨᱮᱠᱚ ᱜᱟᱞᱢᱟᱨᱟᱣ ᱠᱟᱱᱟ᱾ ᱟᱵᱚ ᱡᱟᱦᱮᱨ ᱜᱟᱲ ᱠᱚᱨᱮ ᱦᱚᱸ ᱦᱩᱱᱟᱹᱝ ᱚᱱᱠᱟ ᱜᱮ ᱟᱵᱚ ᱪᱟᱞᱟᱣ ᱠᱟᱛᱮ ᱫᱚ ᱥᱚᱢᱟᱡᱽ ᱨᱮᱱᱟᱝ ᱡᱮᱛᱮ ᱴᱚᱯᱤᱠ ᱪᱮᱛᱟᱱ ᱨᱮ, ᱨᱟᱡᱽᱱᱤᱛᱤᱠ, ᱥᱟᱢᱟᱡᱤᱠ, ᱥᱟᱝᱥᱠᱨᱤᱛᱤᱠ, ᱫᱷᱟᱨᱢᱤᱠ, ᱥᱮᱪᱪᱷᱚᱱᱤᱠ, ᱡᱮᱛᱮ ᱴᱚᱯᱤᱠ ᱪᱮᱛᱟᱱ ᱨᱮ ᱟᱵᱚ ᱜᱟᱞᱢᱟᱨᱟᱣ ᱦᱩᱭᱩᱜ ᱫᱚᱨᱠᱟᱨ᱾ ᱟᱨ ᱟᱵᱚᱣᱟᱜ ᱡᱩᱢᱤᱫ ᱠᱮᱴᱮᱡ ᱠᱟᱛᱮ ᱫᱚ ᱡᱟᱦᱟᱸ ᱛᱤᱱᱟᱹᱜ ᱜᱮ ᱱᱚᱣᱟ ᱥᱚᱝᱵᱤᱫᱷᱟᱱᱤᱠ ᱵᱷᱟᱨᱚᱛ ᱨᱮ ᱰᱮᱢᱳᱠᱨᱮᱴᱤᱠ ᱠᱟᱱᱴᱨᱤ ᱨᱮ ᱡᱟᱦᱟᱸ ᱛᱤᱱᱟᱹᱜ ᱵᱮᱵᱚᱥᱛᱷᱟ ᱢᱮᱱᱟᱜᱼᱟ ᱟᱵᱚᱣᱟᱜ ᱡᱩᱲᱩ ᱞᱟᱹᱜᱤᱫ, ᱚᱱᱟ ᱠᱚ ᱞᱟᱹᱜᱤᱫ ᱦᱚᱸ ᱱᱚᱰᱮ ᱯᱞᱟᱱᱤᱝ ᱥᱮᱴᱚᱜ ᱫᱚᱨᱠᱟᱨ᱾ ᱫᱩᱨᱵᱷᱟᱜᱽᱭᱚ ᱵᱚᱥ ᱚᱱᱟ ᱠᱚ ᱵᱟᱝ ᱦᱩᱭᱩᱜ ᱠᱟᱱᱟ᱾ ᱥᱟᱦᱮᱵ ᱚᱱᱟᱛᱮ ᱩᱫᱩᱜᱟᱫ ᱵᱚᱱᱟ ᱟᱵᱚᱣᱟᱜ ᱢᱤᱫᱴᱤᱡ ᱵᱷᱤᱱᱟᱹᱛᱮ ᱡᱩᱢᱤᱫ ᱛᱷᱟᱱ ᱫᱚᱨᱠᱟᱨ᱾ ᱪᱮᱫᱟᱜ ᱡᱟᱦᱮᱨ ᱜᱟᱲ ᱨᱮ ᱟᱵᱚ ᱚᱱᱟ ᱛᱤᱥ ᱦᱚᱸ ᱚᱱᱟ ᱨᱮᱱᱟᱜ ᱟᱪᱟᱨ ᱵᱤᱪᱟᱹᱨ ᱵᱟᱝ ᱦᱩᱭᱩᱜ ᱠᱟᱱᱟ᱾ ᱟᱨ ᱚᱸᱰᱮ ᱵᱚ ᱪᱟᱞᱟᱜ ᱠᱟᱱᱟ, ᱚᱸᱰᱮ ᱦᱚᱲ ᱟᱸᱡᱚᱢ ᱦᱚᱸ ᱵᱟᱠᱚ ᱟᱸᱡᱚᱢᱟ᱾ ᱪᱟ ᱚᱱᱟ ᱢᱟᱨᱮ ᱵᱮᱵᱚᱥᱛᱷᱟ ᱨᱮᱱ ᱢᱟᱹᱞᱤᱠ ᱚᱸᱰᱮ ᱢᱮᱱᱟᱜ ᱠᱚᱣᱟ᱾ ᱩᱱᱤ ᱢᱟᱨᱮ ᱵᱮᱵᱚᱥᱛᱷᱟ ᱨᱤᱱᱤᱡ ᱢᱟᱹᱞᱤᱠ, ᱩᱱᱤ ᱚᱱᱟ ᱠᱟᱛᱷᱟ ᱟᱸᱡᱚᱢ ᱜᱮ ᱵᱟᱭ ᱟᱸᱡᱚᱢᱟ᱾ ᱚᱱᱟ ᱠᱷᱟᱹᱛᱤᱨ ᱟᱵᱚ ᱢᱤᱫᱴᱤᱡ ᱡᱩᱢᱤᱫ ᱛᱷᱟᱱ ᱨᱮᱭᱟᱜ ᱠᱚᱱᱥᱮᱯᱴ ᱵᱚ ᱟᱹᱜᱩᱣᱟᱜ ᱠᱟᱱᱟ, ᱥᱟᱦᱮᱵ ᱮ ᱞᱟᱹᱭᱟᱫ ᱵᱚᱱᱟ ᱡᱮ ᱡᱩᱢᱤᱫ ᱛᱷᱟᱱ ᱛᱟᱦᱮᱸ ᱫᱚᱨᱠᱟᱨ, ᱡᱟᱦᱟᱸ ᱨᱮ ᱟᱵᱚᱣᱟᱜ ᱡᱮᱛᱮ ᱡᱤᱱᱤᱥ ᱵᱚ ᱟᱪᱟᱨ ᱵᱤᱪᱟᱹᱨ ᱟᱵᱚ, ᱫᱤᱥᱚᱢ ᱫᱩᱱᱤᱭᱟᱹ ᱨᱮᱱᱟᱜ ᱦᱩᱭᱩᱜ, ᱨᱟᱡᱽᱱᱤᱛᱤᱠ ᱨᱮᱱᱟᱜ ᱦᱩᱭᱩᱜ, ᱥᱟᱢᱟᱡᱤᱠ ᱨᱮᱱᱟᱜ ᱦᱩᱭᱩᱜ, ᱥᱮᱪᱪᱷᱚᱱᱤᱠ ᱨᱮᱱᱟᱜ ᱦᱩᱭᱩᱜ, ᱡᱮᱛᱮ ᱴᱚᱯᱤᱠ ᱪᱮᱛᱟᱱ ᱨᱮᱵᱚ ᱪᱟᱨᱪᱟᱭ ᱢᱟ, ᱱᱚᱞᱮᱡᱽ ᱵᱚ ᱵᱟᱲᱦᱟᱣ ᱢᱟ, ᱵᱮᱱᱤᱯᱷᱤᱴ ᱵᱚ ᱦᱟᱛᱟᱣ ᱢᱟ ᱢᱮᱱᱛᱮ ᱦᱚᱲ ᱵᱚ ᱡᱩᱢᱤᱫᱚᱜ ᱢᱟ᱾ ᱟᱫᱚ ᱡᱟᱦᱟᱸ ᱛᱤᱱᱟᱹᱜ ᱜᱮ ᱫᱷᱟᱨᱢᱤᱠ ᱥᱚᱝᱜᱚᱴᱷᱚᱱ ᱢᱮᱱᱟᱜᱼᱟ, ᱚᱱᱟ ᱠᱚᱢᱩᱱᱤᱴᱤ ᱨᱮᱱ ᱦᱚᱲ ᱚᱱᱟ ᱫᱷᱚᱨᱚᱢ ᱧᱩᱛᱩᱢ ᱛᱮ ᱢᱤᱫᱴᱮᱱ ᱠᱚ ᱡᱩᱢᱤᱫ ᱟᱠᱟᱱᱟ, ᱡᱮᱛᱮ ᱠᱚ ᱡᱟᱣᱨᱟᱜ ᱠᱟᱱᱟ ᱚᱱᱟ ᱫᱷᱚᱨᱚᱢ ᱧᱩᱛᱩᱢ ᱛᱮ᱾ ᱡᱟᱦᱟᱸ ᱛᱤᱱᱟᱹᱜ ᱠᱷᱨᱤᱥᱪᱟᱱ ᱠᱚ ᱜᱤᱨᱡᱟ ᱨᱮᱠᱚ ᱡᱟᱣᱨᱟᱜ ᱠᱟᱱᱟ ᱠᱚ, ᱢᱩᱥᱞᱤᱢ ᱠᱚ ᱟᱠᱚᱣᱟᱜ ᱢᱚᱥᱡᱤᱫ ᱨᱮᱠᱚ ᱡᱟᱣᱨᱟᱜ ᱠᱟᱱᱟ, ᱦᱤᱱᱫᱩ ᱠᱚ ᱢᱚᱱᱫᱤᱨ ᱠᱚ ᱡᱟᱣᱨᱟᱜ ᱠᱟᱱᱟ, ᱟᱵᱚ ᱡᱟᱦᱮᱨ ᱜᱟᱲ ᱨᱮᱵᱚ ᱡᱟᱣᱨᱟᱜ ᱠᱟᱱᱟ᱾ ᱟᱫᱚ ᱢᱤᱫᱴᱤᱡ ᱚᱱᱟ ᱫᱷᱚᱨᱚᱢ ᱧᱩᱛᱩᱢ ᱛᱮ ᱢᱤᱫᱴᱤᱡ ᱡᱟᱭᱜᱟ ᱨᱮᱵᱚ ᱡᱩᱢᱤᱫ ᱡᱮᱛᱮ ᱵᱚ ᱡᱟᱣᱨᱟ ᱢᱤᱫᱚᱜ ᱠᱟᱱᱟ᱾ ᱟᱫᱚ ᱚᱱᱟ ᱡᱟᱦᱟᱸ ᱵᱚ ᱡᱩᱢᱤᱫᱚᱜ ᱠᱟᱱᱟ, ᱡᱟᱣᱨᱟ ᱢᱤᱫᱚᱜ ᱠᱟᱱᱟ ᱵᱚ, ᱚᱱᱟ ᱨᱮᱱᱟᱜ ᱵᱮᱱᱤᱯᱷᱤᱴ ᱟᱵᱚ ᱦᱟᱛᱟᱣ ᱫᱚᱨᱠᱟᱨ ᱦᱩᱱᱟᱹᱝ᱾ ᱞᱮᱠᱤᱱ ᱫᱩᱨᱵᱷᱟᱜᱽᱭᱚᱵᱚᱥ ᱱᱤᱛᱚᱝ ᱫᱷᱟᱹᱵᱤᱡ ᱟᱵᱚᱣᱟᱜ ᱥᱚᱢᱟᱡᱽ ᱨᱮᱫᱚ ᱡᱟᱦᱮᱨ ᱜᱟᱲ ᱨᱮ ᱵᱚᱸᱜᱟᱜ ᱵᱚ ᱪᱟᱞᱟᱜ ᱠᱟᱱᱟ ᱵᱚ, ᱟᱨ ᱚᱱᱮ ᱵᱟᱦᱟ ᱠᱚᱨᱮ ᱵᱚᱸᱜᱟᱜ ᱛᱷᱟᱱ ᱨᱮ ᱥᱮᱱ ᱠᱟᱛᱮ ᱟᱹᱰᱤ ᱜᱟᱱ ᱦᱚᱲ ᱫᱚ ᱜᱚᱰ ᱦᱚᱸ ᱵᱟᱵᱚ ᱜᱚᱰᱮᱜᱼᱟ, ᱡᱮ ᱪᱤᱞᱤ ᱵᱚᱸᱜᱟ ᱵᱚ ᱢᱮᱱᱟᱜ ᱠᱚ ᱚᱱᱟ ᱥᱟᱞᱟᱜ ᱦᱚᱸ ᱛᱟᱵᱚ ᱢᱚᱛᱞᱚᱵ ᱵᱟᱝ ᱛᱟᱦᱮᱱ ᱠᱟᱱᱟ᱾ ᱚᱸᱰᱮ ᱪᱟᱞᱟᱜ ᱠᱟᱱᱟ ᱵᱚ ᱟᱨ ᱮᱱᱮᱡ ᱥᱮᱨᱮᱧ ᱠᱟᱛᱮ ᱵᱚ ᱨᱩᱣᱟᱹᱲ ᱠᱟᱱᱟ ᱵᱚ᱾ ᱚᱸᱰᱮ ᱡᱮ ᱩᱱᱟᱹᱜ ᱦᱚᱲ ᱵᱚ ᱡᱟᱣᱨᱟᱜ ᱠᱟᱱᱟ, ᱚᱱᱟ ᱫᱚ ᱯᱷᱚᱞᱥ ᱡᱩᱢᱤᱫ ᱮᱱ ᱛᱟᱵᱚᱱᱟ, ᱚᱨᱤᱡᱤᱱᱟᱞ ᱡᱩᱢᱤᱫ ᱫᱚ ᱵᱟᱝ ᱦᱩᱭᱩᱜ ᱠᱟᱱᱟ᱾ ᱪᱮᱫᱟᱜ? ᱚᱱᱟ ᱡᱩᱢᱤᱫ ᱨᱮᱱᱟᱜ ᱵᱮᱱᱤᱯᱷᱤᱴ ᱫᱚ ᱵᱟᱵᱚ ᱠᱟᱹᱢᱤ ᱠᱟᱱᱟ᱾ ᱛᱚ ᱚᱸᱰᱮ ᱵᱚ ᱥᱮᱱᱚᱜ ᱠᱟᱱᱟ, ᱮᱱᱮᱡ ᱥᱮᱨᱮᱧᱟᱜ ᱵᱚ ᱟᱨ ᱵᱚ ᱨᱩᱣᱟᱹᱲ ᱦᱤᱡᱩᱜ ᱠᱟᱱᱟ᱾ ᱟᱫᱚ ᱚᱸᱰᱮ ᱡᱟᱦᱟᱸ ᱵᱚ ᱡᱟᱣᱨᱟᱜ ᱠᱟᱱᱟ, ᱚᱱᱟ ᱡᱟᱣᱨᱟ ᱨᱮᱱᱟᱜ ᱠᱳᱭ ᱯᱷᱟᱭᱫᱟ ᱫᱚ ᱵᱟᱝ ᱦᱩᱭᱩᱜ ᱠᱟᱱ ᱛᱟᱵᱚᱱᱟ᱾ ᱠᱟᱛᱷᱟ ᱫᱚ ᱦᱩᱭᱩᱜ ᱠᱟᱱᱟ, ᱡᱟᱦᱟᱸ ᱛᱤᱱᱟᱹᱜ ᱟᱵᱚ ᱥᱟᱢᱟᱡᱤᱠ ᱵᱮᱵᱚᱥᱛᱷᱟ ᱨᱮᱱ ᱦᱚᱲ ᱢᱮᱱᱟᱜ ᱵᱚᱱᱟ, ᱱᱚᱜᱼᱚᱭ ᱡᱮ ᱵᱚ ᱵᱚᱸᱜᱟ ᱵᱩᱨᱩᱭᱮᱫᱼᱟ, ᱱᱚᱣᱟ ᱫᱚ ᱢᱤᱫᱴᱤᱡ ᱡᱤᱭᱚᱱ ᱭᱟᱯᱚᱱ ᱥᱟᱭᱞᱤ ᱨᱮᱱᱟᱜ ᱢᱤᱫᱴᱤᱡ ᱯᱟᱨᱴ ᱠᱟᱱ ᱛᱟᱵᱚᱱᱟ, ᱠᱟᱥᱴᱚᱢᱥ ᱨᱮᱱᱟᱜ ᱢᱤᱫᱴᱤᱡ ᱯᱟᱨᱴ ᱠᱟᱱ ᱛᱟᱵᱚᱱᱟ᱾ ᱚᱱᱟ ᱫᱷᱚᱨᱚᱢ ᱨᱮᱱᱟᱜ ᱟᱪᱟᱨ ᱵᱮᱵᱷᱟᱨ ᱤᱫᱤ ᱛᱮ ᱟᱵᱚ ᱢᱤᱫᱴᱷᱮᱱ ᱵᱚ ᱡᱩᱢᱤᱫᱚᱜ ᱠᱟᱱᱟ ᱟᱨ ᱚᱱᱟ ᱡᱩᱢᱤᱫ ᱨᱮᱱᱟᱜ ᱵᱮᱱᱤᱯᱷᱤᱴ ᱦᱟᱛᱟᱣ ᱫᱚᱨᱠᱟᱨ᱾ ᱢᱮᱱᱠᱷᱟᱱ ᱨᱩᱣᱟᱹ ᱦᱟᱹᱥᱩ ᱞᱮᱠᱟᱱ ᱡᱟᱭᱜᱟ ᱨᱮ, ᱜᱩᱡᱩᱜ ᱵᱩᱨᱩᱜ ᱞᱮᱠᱟᱱ ᱡᱟᱭᱜᱟ ᱨᱮ ᱛᱤᱥ ᱦᱚᱸ ᱚᱡᱷᱟ ᱢᱟᱹᱛᱤ ᱴᱷᱮᱱ ᱟᱞᱚ ᱵᱚ ᱵᱷᱚᱨᱥᱟ ᱠᱚᱜ ᱢᱟ᱾ ᱱᱤᱛᱚᱜᱟᱜ ᱥᱚᱢᱚᱭ ᱨᱮ ᱚᱱᱠᱟᱱ ᱚᱱᱠᱟᱱ ᱰᱤᱡᱤᱡᱽ ᱢᱮᱱᱟᱜᱼᱟ, ᱦᱚᱲ ᱧᱮᱞ ᱧᱮᱞ ᱛᱩᱞᱩᱡ ᱛᱮ, ᱛᱟᱲᱟᱢ ᱛᱟᱲᱟᱢ ᱛᱩᱞᱩᱡ ᱛᱮ, ᱫᱩᱲᱩᱵ ᱫᱩᱲᱩᱵ ᱠᱟᱛᱮᱫ ᱜᱮ ᱢᱤᱫ ᱦᱚᱲᱮ ᱰᱮᱛᱷ ᱜᱚᱫ ᱠᱟᱜᱼᱟᱭ᱾ ᱛᱤᱥ ᱦᱚᱸ ᱚᱱᱟ ᱪᱮᱛᱟᱱ ᱨᱮ ᱟᱞᱚ ᱵᱚ ᱩᱭᱦᱟᱹᱨ ᱢᱟ ᱡᱮ ᱵᱚᱸᱜᱟᱭ ᱡᱚᱢ ᱠᱮᱫᱮᱭᱟ ᱢᱮᱱᱛᱮ᱾ ᱚᱱᱟ ᱠᱷᱟᱹᱛᱤᱨ ᱢᱮᱰᱤᱠᱮᱞ ᱫᱩᱱᱤᱭᱟᱹ ᱨᱮ ᱡᱟᱦᱟᱸ ᱛᱤᱱᱟᱹᱜ ᱜᱮᱵᱚ ᱛᱟᱦᱮᱱ ᱠᱟᱱᱟ ᱵᱚ, ᱵᱤᱞᱠᱩᱞ ᱠᱷᱟᱥ ᱠᱟᱨ ᱟᱵᱚ ᱱᱚᱣᱟ ᱥᱮᱸᱜᱮᱞ ᱨᱮ ᱫᱤᱱ ᱵᱚ ᱡᱩᱲᱟᱹᱣ ᱟᱠᱟᱱᱟ, ᱮᱴᱞᱤᱥᱴ ᱟᱵᱚ ᱫᱚ ᱞᱚᱡᱤᱠᱮᱞ ᱫᱩᱱᱤᱭᱟᱹ ᱨᱮ ᱛᱟᱦᱮᱸ ᱫᱚᱨᱠᱟᱨ᱾ ᱢᱮᱰᱤᱠᱮᱞ ᱫᱩᱱᱤᱭᱟᱹ ᱨᱮ ᱵᱟᱝ ᱵᱷᱚᱨᱥᱟ ᱠᱟᱛᱮ ᱫᱚ ᱞᱚᱡᱤᱠᱮᱞ ᱫᱩᱱᱤᱭᱟᱹ ᱨᱮᱵᱚ ᱦᱤᱡᱩᱜ ᱢᱟ᱾ ᱨᱩᱣᱟᱹ ᱦᱟᱹᱥᱩ ᱞᱮᱠᱟᱱ ᱡᱟᱭᱜᱟ ᱨᱮ ᱢᱮᱰᱤᱠᱮᱞ ᱨᱮᱱᱟᱜ ᱦᱮᱞᱯ ᱵᱚ ᱦᱟᱛᱟᱣ ᱢᱟ᱾ ᱥᱚᱨᱠᱟᱨ ᱨᱮᱱᱟᱜ ᱦᱚᱥᱯᱤᱴᱟᱞ ᱠᱚ ᱟᱹᱰᱤ ᱜᱟᱱ ᱢᱮᱱᱟᱜᱼᱟ ᱱᱤᱛᱚᱝ ᱫᱚ, ᱚᱸᱰᱮ ᱪᱟᱞᱟᱣ ᱠᱟᱛᱮ ᱨᱟᱱ ᱢᱩᱨᱜᱟᱹᱱᱚᱜ ᱢᱟᱵᱚ᱾ ᱱᱚᱣᱟ ᱜᱮ ᱟᱹᱞᱤᱧ ᱯᱟᱦᱴᱟ ᱥᱮᱫ ᱠᱷᱚᱱ ᱢᱤᱫᱴᱤᱡ ᱟᱵᱚ ᱥᱟᱱᱟᱢ ᱠᱚ ᱥᱟᱢᱟᱝ ᱨᱮ ᱠᱟᱛᱷᱟ ᱞᱤᱧ ᱫᱚᱦᱚ ᱠᱮᱜᱼᱟ᱾ ᱢᱟ ᱱᱤᱭᱟᱹ ᱜᱮ ᱢᱮᱱ ᱠᱟᱛᱮ ᱟᱹᱞᱤᱧᱟᱜ ᱠᱟᱛᱷᱟ ᱱᱚᱰᱮ ᱞᱤᱧ ᱡᱤᱨᱟᱹᱣᱮᱜᱼᱟ᱾ ᱥᱟᱱᱟᱢ ᱠᱚ ᱥᱟᱦᱮᱵ ᱟᱨ ᱢᱮᱰᱟᱢ ᱥᱟᱶᱛᱮ ᱡᱚᱛᱚ ᱠᱚᱜᱮ ᱟᱹᱞᱤᱧᱟᱜ ᱜᱩᱱ ᱢᱟᱱᱚᱛ ᱡᱚᱦᱟᱨ᱾ ᱜᱚᱢᱠᱮ, ᱟᱹᱞᱤᱧᱟᱜ ᱠᱟᱛᱷᱟ ᱠᱚ ᱯᱩᱥᱴᱟᱹᱣ ᱥᱟᱺᱦᱤᱡ ᱛᱟᱵᱚ ᱟᱸᱡᱚᱢᱮᱱᱟ? ᱟᱹᱰᱤ ᱯᱩᱥᱴᱟᱹᱣ ᱟᱸᱡᱚᱢ ᱠᱟᱱᱟ᱾ ᱴᱷᱤᱠ ᱜᱮᱭᱟ᱾ ᱫᱤᱥᱚᱢ ᱜᱚᱢᱠᱮ, ᱵᱤᱨ ᱵᱚᱸᱜᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱥᱟᱶᱛᱮ ᱢᱟᱨᱟᱝ ᱥᱩᱢᱤᱛᱨᱟ ᱢᱩᱨᱢᱩ ᱟᱨ ᱡᱟᱦᱟᱸᱭ ᱥᱟᱛ ᱯᱚᱱᱚᱛ ᱨᱮᱱ ᱟᱸᱡᱚᱢᱤᱭᱟᱹ ᱠᱚ, ᱤᱧ ᱠᱚ ᱥᱮᱞᱮᱫ ᱟᱠᱟᱱ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱤᱵᱤᱞ ᱥᱤᱸᱜᱟᱹᱲ ᱡᱚᱦᱟᱨ ᱪᱟᱞ ᱠᱟᱛᱮ ᱟᱹᱞᱤᱧ ᱟᱵᱚᱣᱟᱜ ᱱᱚᱣᱟ ᱦᱳᱣᱟᱴᱥᱚᱯ ᱱᱤᱭᱩᱡᱽ ᱠᱚ ᱞᱤᱧ ᱢᱮᱱ ᱧᱚᱜᱟ ᱛᱟᱵᱚᱱ᱾ ᱟᱫᱚ ᱯᱨᱚᱛᱷᱚᱢ ᱟᱛᱮᱫ ᱫᱚ ᱤᱧᱤᱧ ᱢᱮᱱᱟ, ᱟᱨ ᱛᱮᱦᱮᱧ ᱡᱟᱦᱟᱸ ᱚᱰᱚᱠ ᱟᱠᱟᱱᱟ ᱛᱟᱵᱚ ᱜᱟᱯᱟ ᱤᱢᱟᱨᱡᱮᱱᱥᱤ ᱢᱤᱴᱤᱝ, ᱵᱟᱲᱟᱭ ᱠᱟᱱᱟ ᱠᱚ, ᱚᱰᱟ ᱵᱟᱠᱚ ᱵᱟᱲᱟᱭ ᱠᱟᱱᱟ, ᱡᱟᱦᱟᱸ ᱱᱚᱰᱮ ᱵᱚ ᱞᱟᱹᱭ ᱞᱮᱠᱷᱟᱱ ᱯᱟᱞᱮ ᱥᱟᱛ ᱯᱚᱱᱚᱛ ᱨᱮᱱ ᱦᱚᱲ ᱵᱚ ᱡᱚᱲᱟᱣ ᱫᱟᱲᱮᱭᱟᱜᱼᱟ᱾ ᱚᱱᱟ ᱫᱚ ᱤᱧ ᱯᱟᱲᱦᱟᱣ ᱠᱟᱛᱮ ᱞᱟᱹᱞᱟᱹᱭ ᱥᱟᱱᱟ ᱠᱤᱫᱤᱧ ᱞᱟᱹᱭ ᱠᱮᱫᱟ ᱛᱟᱵᱚ᱾ ᱜᱟᱯᱟ ᱱᱟᱦᱟᱜ ᱫᱤᱥᱚᱢ ᱯᱟᱨᱜᱟᱱᱟ ᱜᱚᱢᱠᱮ ᱛᱟᱹᱠᱤᱱ ᱥᱩᱱᱟᱹᱨᱟᱢ ᱥᱚᱨᱮᱱ ᱛᱟᱹᱠᱤᱱ ᱠᱤᱱ ᱚᱰᱚᱠ ᱟᱠᱟᱫᱼᱟ᱾ ᱜᱟᱯᱟ ᱢᱟ 15 ᱛᱟᱹᱨᱤᱠᱷ ᱠᱟᱱᱟ, 12ᱴᱟ PM ᱨᱮ ᱡᱚᱛᱚ ᱦᱚᱲ ᱵᱚ ᱡᱚᱲᱟᱜ ᱢᱟ᱾ ᱵᱞᱚᱠ ᱞᱮᱵᱮᱞ ᱠᱷᱚᱱᱟᱜ ᱟᱯ ᱴᱩ ᱥᱮᱱᱴᱨᱟᱞ ᱞᱮᱵᱮᱞ ᱫᱷᱟᱹᱨᱤᱡ ᱡᱟᱦᱟᱸ ᱜᱮ ᱦᱮᱰ ᱠᱚ ᱢᱮᱱᱟᱜ ᱟᱠᱟᱫ ᱠᱚᱣᱟ, ᱡᱚᱛᱚ ᱡᱚᱲᱟᱣ ᱛᱟᱦᱮᱱ ᱢᱟ᱾ ᱤᱢᱟᱨᱡᱮᱱᱥᱤ ᱢᱤᱴᱤᱝ ᱞᱮᱠᱟ ᱦᱚᱦᱚ ᱟᱠᱟᱱᱟ᱾ ᱟᱫᱚ ᱚᱱᱟ ᱨᱮᱵᱚ ᱡᱚᱲᱟᱣ ᱵᱚ ᱛᱟᱦᱮᱱ ᱠᱷᱟᱱ ᱟᱹᱰᱤ ᱵᱷᱟᱹᱜᱤᱜᱼᱟ᱾ ᱤᱢᱟᱨᱡᱮᱱᱥᱤ ᱢᱤᱴᱤᱝ ᱪᱮᱫ ᱫᱚᱦᱚ ᱟᱠᱟᱱᱟ ᱪᱮᱫ ᱵᱟᱝ, ᱟᱵᱚ ᱵᱟᱲᱟᱭ ᱫᱚᱨᱠᱟᱨ ᱠᱟᱱ ᱜᱮᱭᱟ᱾ ᱟᱫᱚ ᱱᱤᱭᱟᱹ ᱜᱮ ᱢᱤᱫᱴᱟᱝ ᱧᱮᱞ ᱠᱮᱫ ᱛᱮᱫᱚ ᱞᱟᱹᱭ ᱥᱚᱫᱚᱨ ᱵᱟᱲᱟ ᱧᱚᱜ ᱠᱮᱭᱟ᱾ ᱟᱫᱚ ᱢᱟ ᱡᱚᱛᱚ ᱠᱚᱜᱮ ᱠᱚᱢ ᱥᱮ ᱠᱚᱢ ᱡᱟᱦᱟᱸᱭ ᱵᱟᱵᱚ ᱧᱮᱞ ᱟᱠᱟᱫ ᱵᱚ ᱧᱮᱞ ᱟᱠᱟᱫ ᱵᱚᱱ, ᱟᱵᱚᱨᱮᱱ ᱡᱟᱦᱟᱸᱭ ᱜᱮ ᱢᱮᱱᱟᱜ ᱠᱚᱣᱟ ᱛᱟᱵᱚ ᱵᱞᱚᱠ ᱞᱮᱵᱮᱞ ᱠᱷᱚᱱᱟᱜ ᱡᱟᱦᱟᱸᱭ ᱜᱮ ᱞᱤᱰᱟᱨ ᱯᱨᱚᱛᱮᱠ ᱯᱚᱱᱚᱛ ᱨᱮᱱ, ᱩᱱᱠᱩ ᱠᱚ ᱯᱷᱳᱱ ᱯᱷᱟᱱ ᱠᱟᱛᱮ ᱨᱮᱦᱚᱸ ᱟᱵᱚ ᱡᱚᱲᱟᱣ ᱠᱟᱛᱮ ᱟᱵᱚ ᱤᱢᱟᱨᱡᱮᱱᱥᱤ ᱢᱤᱴᱤᱝ ᱨᱮᱵᱚ ᱡᱚᱲᱟᱜ ᱢᱟ᱾ ᱚᱱᱟ ᱫᱚᱵᱚ ᱵᱟᱲᱟᱭ ᱫᱟᱲᱮᱭᱟᱜᱼᱟ ᱪᱮᱫ ᱢᱤᱴᱤᱝ ᱦᱩᱭᱱᱟ, ᱪᱮᱫ ᱵᱟᱝᱟ, ᱪᱮᱫ ᱫᱚᱦᱚ ᱞᱮᱱᱟ, ᱚᱱᱟ ᱫᱚ ᱪᱮᱫ ᱫᱟᱲᱮᱭᱟᱜᱼᱟ, ᱵᱟᱝ ᱵᱚ ᱵᱟᱲᱟᱭᱟ᱾ ᱟᱨ ᱛᱮᱦᱮᱧ ᱡᱟᱦᱟᱸ ᱢᱤᱫ ᱢᱚᱝᱜᱚᱞ ᱴᱩᱰᱩ ᱛᱟᱹᱠᱤᱱ ᱡᱟᱦᱟᱸ ᱠᱤᱱ ᱞᱟᱹᱭ ᱠᱮᱫᱟ ᱛᱟᱵᱚ ᱞᱚᱡᱤᱠ ᱮᱱᱰ ᱢᱮᱡᱤᱠ, ᱚᱱᱟ ᱫᱚ ᱟᱹᱰᱤ ᱟᱪᱪᱷᱚᱨᱤᱠ, ᱡᱚᱛᱚ ᱜᱮ ᱟᱹᱰᱤ ᱥᱚᱛᱚ ᱠᱟᱛᱷᱟ ᱜᱮᱠᱤᱱ ᱞᱟᱹᱭ ᱠᱮᱜᱼᱟ᱾ ᱟᱫᱚ ᱚᱱᱠᱟᱜᱮ ᱡᱩᱫᱤ ᱟᱵᱚ ᱱᱚᱣᱟ ᱪᱮᱛᱟᱱ ᱨᱮ ᱜᱚᱴᱟ ᱜᱮ ᱛᱚᱨᱡᱚᱢᱟᱭᱟᱵᱚ, ᱵᱟᱲᱟᱭᱟᱵᱚ, ᱞᱟᱹᱭ ᱟᱠᱚᱣᱟᱵᱚ, ᱟᱨ ᱵᱚ ᱠᱟᱛᱷᱟ ᱵᱚ ᱟᱹᱜᱩᱭᱟ, ᱚᱱᱟ ᱫᱚ ᱡᱚᱛᱚ ᱦᱚᱲ ᱠᱚ ᱵᱟᱲᱟᱭ ᱫᱟᱲᱮᱭᱟᱜᱼᱟ᱾ ᱟᱨ ᱟᱵᱚᱨᱮᱱ ᱠᱷᱟᱥ ᱠᱟᱛᱮ ᱯᱟᱞᱮᱱ ᱥᱟᱱᱛᱟᱲ ᱥᱚᱢᱟᱡᱽ, ᱤᱧᱟᱹᱜ ᱩᱭᱦᱟᱹᱨ ᱛᱮ ᱤᱧ ᱢᱮᱱᱟ, ᱱᱤᱛᱚᱜ ᱫᱷᱟᱹᱨᱤᱡ ᱜᱮ ᱰᱮᱵᱷᱞᱚᱯᱚᱜ ᱵᱚᱦᱚᱜ ᱫᱚ ᱵᱟᱵᱚ ᱟᱹᱜᱩ ᱟᱠᱟᱫᱟ᱾ ᱡᱮ ᱤᱧ ᱥᱩᱨ ᱨᱤᱱᱤᱡ ᱦᱚᱲ ᱥᱟᱱᱛᱟᱲ ᱦᱚᱯᱚᱱ ᱜᱮ, ᱩᱱᱤ ᱩᱱᱤ ᱫᱚ ᱚᱞ ᱠᱮᱜᱼᱟᱭ, ᱯᱟᱲᱦᱟᱣ ᱮᱱᱟᱭ, ᱪᱮᱫ ᱠᱮᱜᱼᱟᱭ, ᱦᱚᱯᱚᱱ ᱠᱚ ᱛᱟᱭ ᱱᱤᱛᱚᱜ ᱫᱚ ᱟᱹᱰᱤ ᱱᱟᱯᱟᱭ ᱨᱮ ᱢᱮᱱᱟᱜ ᱠᱚᱣᱟ᱾ ᱟᱪᱪᱷᱟ, ᱟᱡ ᱧᱮᱞ ᱛᱮᱦᱚᱸ ᱩᱱᱤᱭᱟᱜ ᱢᱚᱱ ᱫᱚ ᱵᱟᱭ ᱫᱟᱹᱲᱮᱜᱼᱟ ᱡᱮ ᱱᱩᱭ ᱦᱚᱲ ᱪᱮᱫ ᱞᱮᱠᱟᱛᱮ ᱱᱩᱱᱟᱹᱜ ᱮ ᱰᱮᱵᱷᱞᱚᱯ ᱠᱮᱫᱟ᱾ ᱚᱱᱟ ᱩᱭᱦᱟᱹᱨ ᱟᱵᱚᱣᱟᱜ ᱫᱚ ᱵᱟᱹᱱᱩᱜᱼᱟ᱾ ᱱᱚᱰᱮ ᱜᱮᱠᱚ ᱢᱮᱛᱟᱜ ᱠᱟᱱᱟ ᱢᱤᱫ ᱞᱮᱠᱟ ᱫᱚ ᱞᱚᱡᱤᱠ ᱢᱮᱡᱤᱠ᱾ ᱟᱢ ᱫᱚ ᱢᱮᱡᱤᱠ ᱫᱩᱱᱤᱭᱟᱹ ᱨᱮᱜᱮ ᱢᱮᱱᱟᱢᱟ, ᱩᱱᱤ ᱫᱚ ᱞᱚᱡᱤᱠ ᱫᱩᱱᱤᱭᱟᱹ ᱨᱮ ᱥᱮᱴᱮᱨ ᱠᱟᱛᱮ ᱩᱱᱤ ᱫᱚ ᱜᱤᱫᱽᱨᱟᱹᱭ ᱚᱞ ᱯᱟᱲᱦᱟᱣ ᱦᱚᱪᱚᱭᱮᱫ ᱠᱚᱣᱟ, ᱪᱟᱹᱠᱨᱤ ᱦᱚᱪᱚᱭᱮᱫ ᱠᱚᱣᱟ, ᱤᱛᱭᱟᱫᱤ ᱤᱛᱭᱟᱫᱤ, ᱡᱚᱛᱚ ᱠᱤᱪᱷᱩ, ᱡᱚᱛᱚᱣᱟᱜ ᱨᱮᱜᱮ ᱟᱵᱚ ᱫᱚ ᱚᱱᱮ, ᱟᱵᱚ ᱫᱚ ᱢᱮᱡᱤᱠ ᱨᱮᱜᱮ ᱢᱮᱱᱟᱜ ᱟᱠᱟᱫ ᱵᱚᱱᱟ᱾ ᱱᱤᱛᱚᱜ ᱢᱮᱱ ᱜᱟᱱ ᱞᱮᱠᱷᱟᱱ ᱫᱚ ᱦᱟᱡᱟᱨ ᱦᱟᱡᱟᱨ ᱦᱚᱲ ᱵᱚ ᱪᱟᱹᱠᱨᱤ ᱠᱟᱱᱟ ᱟᱵᱚ ᱤᱱᱰᱤᱭᱟ ᱨᱮ, ᱢᱟᱱᱮ ᱟᱹᱫᱤᱵᱟᱹᱥᱤ ᱥᱚᱢᱟᱡᱽ, ᱢᱟᱱᱮ ᱵᱷᱮᱨᱟᱭᱴᱤ ᱴᱟᱭᱤᱯ ᱚᱯᱷ ᱟᱹᱫᱤᱵᱟᱹᱥᱤ, ᱚᱱᱟ ᱥᱟᱶᱛᱮ ᱵᱟᱨ ᱢᱮᱠᱥᱤᱢᱟᱢ ᱠᱟᱛᱮ ᱫᱚ ᱯᱟᱞᱮ ᱫᱚ ᱥᱟᱱᱛᱟᱲ ᱜᱮ ᱢᱮᱱᱟᱜ ᱠᱚᱣᱟ᱾ ᱱᱤᱛᱚᱜ ᱫᱷᱟᱹᱨᱤᱡ ᱦᱚᱸ ᱟᱵᱚ ᱪᱟᱹᱠᱨᱤ ᱦᱚᱸ ᱵᱟᱵᱚ ᱩᱭᱦᱟᱹᱨ ᱫᱟᱲᱮᱭᱟᱜ ᱠᱟᱱᱟ ᱡᱮ ᱞᱚᱡᱤᱠ ᱪᱮᱫ, ᱢᱮᱡᱤᱠ ᱪᱮᱫ᱾ ᱩᱱᱠᱩ ᱫᱚ ᱚᱱᱟ ᱨᱮᱜᱮ ᱢᱮᱱᱟᱜ ᱠᱚᱣᱟ, ᱢᱮᱡᱤᱠ ᱫᱩᱱᱤᱭᱟᱹ ᱨᱮᱜᱮ ᱩᱱᱠᱩ ᱢᱮᱱᱟᱜ ᱠᱚᱣᱟ᱾ ᱱᱤᱛᱚᱜ ᱫᱚ ᱥᱟᱭᱮᱱᱴᱤᱥᱴ ᱡᱩᱜᱽ ᱦᱮᱡ ᱮᱱᱟ, ᱮᱱ ᱨᱮᱦᱚᱸ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱨ ᱩᱱᱠᱩ ᱦᱚᱸ ᱚᱱᱟ ᱨᱮᱜᱮ ᱢᱮᱱᱟᱜ ᱠᱚᱣᱟ᱾ ᱡᱚᱫᱤᱭᱳ ᱚᱱᱟ ᱨᱮ ᱢᱮᱱᱟᱜ ᱠᱚ ᱠᱷᱟᱱ, ᱚᱱᱟ ᱠᱟᱛᱷᱟ ᱵᱚ ᱩᱭᱦᱟᱹᱨ ᱜᱟᱱ ᱠᱷᱟᱱ ᱫᱚ ᱥᱮᱴᱮᱨᱚᱜᱼᱟ ᱵᱚ ᱚᱠᱟᱨᱮ? ᱥᱮᱭ ᱟᱹᱛᱩ ᱫᱤᱥᱚᱢ ᱜᱮᱵᱚ ᱪᱟᱞᱟᱜᱼᱟ, ᱥᱮᱭ ᱢᱟᱹᱡᱷᱤ ᱴᱷᱮᱱ ᱜᱮᱵᱚ ᱪᱟᱞᱟᱜᱼᱟ᱾ ᱢᱟᱹᱡᱷᱤ ᱴᱷᱮᱱ ᱪᱮᱫ ᱵᱚ ᱪᱟᱞᱟᱜᱼᱟ? ᱦᱳᱭ, ᱪᱮᱫ ᱤᱧ ᱢᱮᱱᱟ, ᱤᱧ ᱪᱟᱹᱠᱨᱤ ᱠᱮᱜᱼᱟ, ᱵᱟᱹᱠᱨᱤ ᱠᱮᱜᱼᱟ, ᱡᱚᱢᱮᱜᱼᱟ, ᱧᱩᱭᱮᱜᱼᱟ, ᱯᱟᱠᱟ ᱵᱤᱞᱰᱤᱝ ᱠᱮᱜᱼᱟ, ᱜᱟᱹᱰᱤ ᱠᱮᱜᱼᱟ, ᱱᱚᱰᱮ ᱠᱮᱜᱼᱟ, ᱥᱟᱨᱟ ᱦᱚᱲ ᱠᱚ ᱜᱚᱡᱮᱜ ᱠᱟᱱᱟ, ᱱᱚᱣᱟ ᱪᱮᱫ ᱪᱟᱞᱟᱜ ᱠᱟᱱᱟ? ᱤᱧ ᱫᱚ ᱢᱟᱹᱡᱷᱤ ᱦᱟᱲᱟᱢ ᱥᱟᱞᱟᱜ ᱠᱟᱹᱴᱤᱡ ᱜᱚᱴᱟ ᱤᱧ ᱛᱟᱦᱮᱱ ᱠᱷᱟᱱ ᱫᱚ, ᱡᱟᱦᱟᱸ ᱦᱤᱞᱳᱜ ᱤᱧ ᱪᱟᱞᱟᱜᱼᱟ, ᱥᱩᱵᱤᱫᱷᱟ ᱚᱥᱩᱵᱤᱫᱷᱟ, ᱪᱷᱩᱛ ᱪᱷᱟᱹᱴᱭᱟᱹᱨ, ᱵᱷᱟᱸᱰᱟᱱ ᱛᱮᱞᱵᱟᱦᱟᱱ ᱠᱚᱨᱮ ᱠᱟᱹᱴᱤᱡ ᱮ ᱠᱟᱹᱢᱤ ᱧᱚᱜᱟᱜ ᱞᱮᱠᱷᱟᱱ ᱦᱮᱣᱟ᱾ ᱠᱤᱱᱛᱩ ᱱᱚᱜᱼᱚ ᱱᱚᱣᱟ ᱡᱮ ᱩᱭᱦᱟᱹᱨ, ᱱᱚᱣᱟ ᱫᱚ ᱟᱹᱰᱤ ᱢᱟᱨᱟᱝ ᱢᱟᱨᱟᱛᱢᱚᱠ ᱯᱨᱚᱵᱞᱮᱢ᱾ ᱪᱤᱠᱟᱹᱛᱮ ᱟᱢᱮᱢ ᱵᱟᱧᱪᱟᱣ ᱠᱟᱱ ᱥᱟᱶᱛᱮ ᱟᱢ ᱵᱟᱢ ᱩᱭᱦᱟᱹᱨ ᱫᱟᱲᱮᱭᱟᱜᱼᱟ, ᱢᱟᱹᱡᱷᱤ ᱦᱟᱲᱟᱢ ᱦᱚᱸ ᱜᱩᱡᱩᱜ ᱠᱟᱱ ᱦᱚᱨ ᱰᱟᱦᱟᱨ ᱨᱮᱢ ᱵᱟᱹᱜᱤ ᱦᱚᱴᱚᱣᱟᱜ ᱠᱮᱭᱟ, ᱟᱨ ᱟᱢᱨᱮᱱ ᱥᱚᱢᱟᱡᱽ ᱦᱚᱸ ᱜᱩᱡᱩᱜ ᱦᱚᱨ ᱰᱟᱦᱟᱨ ᱨᱮᱢ ᱧᱮᱞ ᱦᱚᱴᱚ ᱠᱟᱜ ᱠᱚᱣᱟ᱾ ᱮᱱᱠᱷᱟᱱ ᱟᱢ ᱡᱩᱫᱤ ᱢᱟᱹᱡᱷᱤ ᱦᱟᱲᱟᱢᱮᱢ ᱵᱩᱡᱷᱟᱹᱣ ᱦᱚᱪᱚ ᱫᱟᱲᱮᱭᱟᱭᱟ, ᱵᱷᱟᱹᱭ, ᱱᱚᱣᱟ ᱫᱚ ᱵᱟᱹᱲᱤᱡ ᱡᱤᱱᱤᱥ ᱠᱟᱱᱟ, ᱟᱢᱮ ᱦᱟᱨᱠᱮᱛ ᱢᱮ ᱨᱮᱦᱚᱸ, ᱠᱟᱹᱢᱤ ᱢᱟ ᱵᱟᱭ ᱚᱠᱛᱚ ᱛᱟᱢ, ᱡᱟᱦᱟᱸ ᱞᱮᱠᱟ ᱛᱮᱜᱮᱢ ᱠᱟᱹᱢᱤᱭᱟ, ᱦᱟᱨᱠᱮᱛ ᱢᱮ ᱨᱮᱦᱚᱸ ᱜᱮ ᱩᱱᱤ ᱯᱚᱨᱤᱵᱚᱨᱛᱚᱱ ᱞᱟᱹᱜᱤᱫ ᱛᱮ ᱪᱷᱩᱴᱟᱹᱣ ᱟᱭ᱾ ᱟᱨ ᱩᱱᱤ ᱦᱚᱸ ᱪᱷᱩᱴᱟᱹᱣ ᱟᱭ ᱡᱮ ᱥᱚᱢᱟᱡᱽ ᱤᱧ ᱪᱮᱛᱟᱱ ᱨᱮ ᱡᱩᱫᱤ ᱱᱤᱨᱵᱷᱚᱨᱮᱜ ᱟᱭ, ᱮᱱᱠᱷᱟᱱ ᱱᱚᱣᱟ ᱥᱚᱢᱟᱡᱽ ᱵᱟᱧᱪᱟᱣ ᱞᱟᱹᱜᱤᱫ ᱛᱮ ᱤᱧ ᱪᱷᱩᱴᱟᱹᱣᱟ᱾ ᱩᱱᱤ ᱦᱚᱸ ᱴᱷᱤᱠ ᱦᱚᱨ ᱛᱮ ᱦᱤᱡᱩᱜᱼᱟ᱾ ᱦᱮᱸ, ᱟᱵᱚ ᱥᱤᱠᱠᱷᱤᱛ ᱦᱚᱲ ᱵᱟ ᱪᱟᱹᱠᱨᱤ ᱵᱟᱹᱠᱨᱤ ᱦᱚᱲ ᱦᱚᱸ ᱚᱱᱟ ᱩᱭᱦᱟᱹᱨ ᱛᱟᱵᱚ ᱵᱟᱭ ᱛᱟᱦᱮᱱᱟ᱾ ᱡᱟᱨ ᱯᱷᱚᱞᱮ ᱛᱮᱦᱮᱧ ᱫᱚ ᱱᱚᱣᱟ ᱚᱵᱚᱥᱛᱷᱟ᱾ ᱚᱱᱟ ᱠᱷᱟᱹᱛᱤᱨ ᱛᱮ ᱜᱚᱢᱠᱮ, ᱢᱟᱱᱮ ᱪᱟᱹᱠᱨᱤ ᱦᱚᱲ ᱠᱚ ᱡᱮᱨᱮᱫ ᱠᱟᱛᱮ ᱵᱮᱨᱮᱫ ᱠᱚ ᱞᱟᱹᱜᱤᱫ ᱛᱮ ᱚᱱᱟ ᱠᱟᱹᱢᱤ ᱞᱮᱫ ᱜᱮᱭᱟ ᱵᱚᱱ᱾ ᱮᱸᱰᱮ ᱠᱷᱚᱱ ᱛᱮ ᱢᱟᱹᱡᱷᱤ ᱯᱟᱨᱜᱟᱱᱟ ᱠᱚᱦᱚᱸ ᱚᱱᱟ ᱚᱵᱚᱥᱛᱷᱟ ᱨᱮᱵᱚ ᱫᱚᱦᱚ ᱞᱮᱫᱟ᱾ ᱡᱟᱦᱟᱸ ᱛᱤᱱᱟᱹᱜ ᱜᱟᱶᱛᱟ ᱢᱮᱱᱟᱜ ᱠᱚᱣᱟ, ᱡᱚᱛᱚ ᱱᱚᱝᱠᱟᱱᱟᱜ ᱚᱵᱚᱥᱛᱷᱟ ᱨᱮ ᱱᱚᱣᱟ ᱠᱚ ᱵᱷᱳᱜᱽ ᱟᱠᱟᱫᱟ᱾ ᱡᱮ ᱚᱱᱟ ᱵᱷᱳᱜᱽ ᱫᱚ ᱱᱤᱛᱚᱜ ᱩᱭᱦᱟᱹᱨ ᱫᱟᱲᱮᱭᱟᱜ ᱠᱟᱱᱟ ᱠᱚ, ᱥᱟᱞᱠᱷᱟᱱ ᱢᱩᱨᱢᱩ ᱪᱮᱫ ᱪᱤᱠᱟᱹ ᱡᱮᱨᱮᱫ ᱞᱮᱫ ᱵᱚᱱᱟ ᱟᱨ ᱪᱮᱫ ᱪᱤᱠᱟᱹ ᱵᱮᱨᱮᱫ ᱞᱮᱫ ᱵᱚᱱᱟ᱾ ᱚᱱᱟ ᱨᱮᱭᱟᱜ ᱡᱚ ᱵᱟᱦᱟ ᱱᱤᱛ ᱯᱨᱚᱛᱤᱯᱷᱚᱞᱤᱛᱚᱜ ᱠᱟᱱᱟ ᱜᱚᱴᱟ ᱟᱹᱛᱩ ᱫᱤᱥᱚᱢ ᱵᱟᱡᱟᱨ ᱟᱡᱟᱨ ᱜᱚᱴᱟ ᱜᱮ᱾ ᱱᱤᱛᱚᱜ ᱠᱚ ᱵᱟᱲᱟᱭ ᱫᱟᱲᱮᱭᱟᱜ ᱠᱟᱱᱟ ᱡᱮ ᱫᱩᱱᱤᱭᱟᱹ ᱨᱮ ᱪᱮᱫ ᱦᱩᱭᱩᱜ ᱠᱟᱱᱟ ᱟᱨ ᱥᱟᱞᱠᱷᱟᱱ ᱢᱩᱨᱢᱩ ᱜᱚᱢᱠᱮ ᱛᱟᱹᱠᱤᱱ ᱪᱮᱫ ᱠᱤᱱ ᱠᱟᱹᱢᱤ ᱠᱟᱱᱟ᱾ ᱱᱤᱛᱚᱜ ᱫᱚ ᱡᱚᱛᱚ ᱠᱚ ᱦᱨᱤᱫᱚᱭᱚᱝᱜᱚᱢ ᱫᱟᱲᱮᱭᱟᱜ ᱠᱟᱱᱟ ᱡᱮ ᱥᱟᱞᱠᱷᱟᱱ ᱢᱩᱨᱢᱩ ᱡᱟᱦᱟᱸ ᱦᱚᱨ ᱰᱟᱦᱟᱨ ᱛᱮ ᱟᱹᱭᱩᱨ ᱟᱠᱟᱫ ᱠᱚᱣᱟᱭ ᱦᱚᱲ ᱥᱮ, ᱱᱚᱜᱼᱚ ᱱᱚᱣᱟ ᱦᱩᱭᱩᱜ ᱠᱟᱱᱟ ᱥᱟᱪᱪᱟ, ᱢᱟᱱᱮ ᱯᱩᱨᱟᱹ ᱴᱷᱤᱠ ᱨᱟᱥᱛᱟ ᱠᱟᱱᱟ᱾ ᱱᱩᱠᱤᱱᱟᱜ ᱨᱟᱥᱛᱟ ᱡᱩᱫᱤ ᱵᱟᱵᱚ ᱯᱟᱸᱡᱟᱭᱟ, ᱮᱱᱠᱷᱟᱱ ᱟᱵᱚ ᱫᱚᱵᱚ ᱵᱩᱡᱽ᱾ ᱛᱮᱦᱮᱧ ᱚᱱᱠᱟᱜᱮ ᱨᱟᱡᱽᱜᱟᱲ ᱨᱮ ᱟᱞᱮ ᱱᱚᱰᱮ ᱛᱤᱱᱟᱹᱜ ᱜᱟᱱ ᱜᱟᱹᱠᱷᱩᱲ ᱜᱚᱢᱠᱮ ᱞᱮ ᱜᱟᱯᱟᱞᱢᱟᱨᱟᱜ ᱠᱟᱱ ᱛᱟᱦᱮᱸᱫ, ᱡᱮ ᱪᱟᱨ ᱯᱟᱸᱪ ᱡᱚᱱ ᱦᱚᱲ᱾ ᱟᱫᱚ ᱟᱹᱞᱤᱧ ᱢᱟᱠᱚ ᱵᱟᱲᱟᱭ ᱜᱮᱭᱟ, ᱱᱩᱭ ᱫᱚ ᱥᱮᱸᱜᱮᱞ ᱨᱤᱱᱤᱡ ᱦᱚᱲ ᱠᱟᱱᱟᱭ, ᱩᱱᱤ ᱫᱚ ᱥᱮᱸᱜᱮᱞ ᱨᱤᱱᱤᱡ ᱠᱟᱱᱟᱭ᱾ ᱟᱫᱚ ᱡᱟᱦᱟᱸ ᱠᱚ ᱤᱱᱟᱹᱜ ᱜᱮᱠᱚ ᱢᱮᱱᱟ, ᱠᱚᱢᱮᱱᱴ ᱢᱟ ᱵᱟᱠᱚ ᱠᱚᱢᱮᱱᱴ ᱞᱤᱧᱟ᱾ ᱟᱫᱚ ᱚᱸᱰᱮ ᱞᱮ ᱜᱟᱯᱟᱞᱢᱟᱨᱟᱜ ᱠᱟᱱᱟ, ᱜᱟᱹᱠᱷᱩᱲ ᱜᱚᱢᱠᱮ ᱠᱚ ᱢᱮᱱᱮᱫᱼᱟ, ᱛᱮᱦᱮᱧ ᱫᱚ ᱟᱰᱵᱷᱟᱱᱥ ᱡᱚᱛᱚᱣᱟᱜ ᱯᱚᱨᱤᱵᱚᱨᱛᱚᱱ ᱦᱩᱭᱩᱜ ᱠᱟᱱᱟ᱾ ᱟᱵᱚ ᱫᱚ ᱵᱟᱵᱚ ᱯᱚᱨᱤᱵᱚᱨᱛᱚᱱ ᱟᱠᱟᱱᱟ᱾ ᱚᱱᱟᱛᱮ ᱟᱢ ᱫᱚ ᱡᱟᱦᱟᱸ ᱛᱤᱱᱟᱹᱜ ᱯᱩᱨᱟᱹ ᱡᱟᱦᱟᱸ ᱫᱟᱠᱟᱭ ᱮᱢ ᱟᱠᱟᱫ ᱥᱮ, ᱱᱩᱠᱤᱱᱟᱜ ᱫᱟᱠᱟ ᱫᱚ ᱯᱩᱨᱟᱹ ᱨᱟᱭᱤᱴ ᱫᱟᱠᱟ ᱠᱟᱱᱟ᱾ ᱟᱵᱚ ᱡᱚᱵ ᱛᱚᱠ ᱵᱟᱵᱚ ᱯᱚᱨᱤᱵᱚᱨᱛᱚᱱᱚᱜᱼᱟ, ᱟᱵᱚ ᱵᱚᱦᱚᱜ ᱨᱮ ᱯᱚᱨᱤᱵᱚᱨᱛᱚᱱ ᱵᱟᱵᱚ ᱟᱹᱜᱩ ᱟᱠᱟᱫᱼᱟ, ᱩᱱᱟᱹᱜ ᱫᱷᱟᱹᱵᱤᱡ ᱫᱚ ᱵᱟᱵᱚ ᱰᱮᱵᱷᱞᱚᱯ ᱫᱟᱲᱮᱭᱟᱜᱼᱟ᱾ ᱛᱚ ᱟᱡ ᱡᱟᱦᱟᱸ ᱱᱤᱛᱚᱜ ᱨᱟᱥᱛᱟᱭ ᱫᱮᱠᱷᱟᱣ ᱟᱠᱟᱫᱼᱟ, ᱟᱹᱰᱤ ᱵᱚ ᱥᱟᱦᱟᱭᱟ, ᱢᱟᱹᱡᱷᱤ ᱵᱚ ᱵᱚᱫᱚᱞ ᱠᱚᱣᱟ, ᱟᱨ ᱡᱟᱦᱟᱸ ᱨᱩᱢᱩᱜ ᱵᱩᱞᱩᱜ ᱰᱟᱸᱰᱚᱢ ᱵᱟᱨᱚᱱ, ᱱᱚᱣᱟ ᱡᱤᱱᱤᱥ ᱠᱚ ᱡᱟᱦᱟᱸ ᱟᱡ ᱮ ᱢᱮᱱᱮᱫᱼᱟ, ᱚᱱᱟ ᱠᱚ ᱦᱟᱨᱟᱣ, ᱱᱚᱣᱟ ᱠᱚᱫᱚ ᱱᱤᱛᱚᱜ ᱡᱩᱜᱽ ᱨᱮ ᱦᱟᱛᱟᱣ ᱫᱚᱨᱠᱟᱨ᱾ ᱟᱨ ᱡᱩᱫᱤ ᱵᱟᱵᱚ ᱦᱟᱛᱟᱣᱟ, ᱮᱱᱠᱷᱟᱱ ᱟᱵᱚ ᱫᱚ ᱜᱩᱡᱩᱜ ᱦᱚᱨ ᱨᱮᱵᱚ ᱛᱟᱦᱮᱱᱟ, ᱵᱟᱵᱚ ᱰᱮᱵᱷᱞᱚᱯ ᱫᱟᱲᱮᱭᱟᱜᱼᱟ, ᱠᱚᱥᱪᱤᱱ ᱠᱟᱞᱮ ᱵᱟᱵᱚ ᱰᱮᱵᱷᱞᱚᱯ ᱫᱟᱲᱮᱭᱟᱜᱼᱟ᱾ ᱡᱮᱢᱚᱱ ᱟᱵᱚ ᱪᱟᱹᱠᱨᱤ ᱦᱚᱲ ᱦᱚᱸ ᱩᱭᱦᱟᱹᱨ ᱢᱟ ᱡᱮ ᱱᱚᱣᱟ ᱡᱤᱱᱤᱥ ᱡᱟᱦᱟᱸ ᱵᱚ ᱢᱮᱱᱟ, ᱟᱵᱚ ᱫᱚ ᱥᱮᱫᱟᱭ ᱞᱮᱠᱟᱜᱮ ᱯᱚᱨᱚᱢᱯᱚᱨᱟ ᱚᱱᱠᱟ ᱜᱮᱵᱚ ᱫᱚᱦᱚᱭᱟ, ᱮᱱᱠᱷᱟᱱ ᱟᱵᱚ ᱫᱚᱵᱚ ᱜᱩᱡᱩᱜᱼᱟ᱾ ᱯᱚᱨᱚᱢᱯᱚᱨᱟ ᱵᱚ ᱫᱚᱦᱚᱭᱟ, ᱡᱟᱦᱟᱸ ᱵᱟᱹᱲᱤᱡ ᱯᱚᱨᱚᱢᱯᱚᱨᱟ, ᱱᱤᱛᱚᱜ ᱢᱤᱫ ᱦᱚᱲᱮᱢ ᱰᱟᱸᱰᱚᱢᱮᱭᱟᱢ, ᱵᱟᱨᱚᱱᱮᱭᱟᱢ, ᱟᱡᱟᱜ ᱚᱠᱚᱭ ᱦᱟᱥᱟᱢ ᱨᱮᱡᱮ ᱠᱟᱱᱟ, ᱚᱠᱚᱭ ᱢᱤᱫᱴᱮᱱ ᱫᱟᱞ ᱜᱚᱡᱮ ᱠᱟᱱᱟᱢ, ᱦᱮᱸ ᱥᱮ? ᱱᱚᱣᱟ ᱠᱚᱫᱚ ᱪᱮᱫ ᱤᱭᱟᱹ? ᱱᱚᱣᱟ ᱠᱚᱫᱚ ᱵᱚᱫᱚᱞ ᱨᱮᱭᱟᱜ ᱠᱟᱛᱷᱟ᱾ ᱢᱤᱫ ᱦᱚᱲ ᱟᱢᱟᱜ ᱠᱟᱛᱷᱟ ᱵᱟᱭ ᱟᱸᱡᱚᱢ ᱞᱮᱜᱼᱟ, ᱩᱱᱤ ᱫᱚᱢ ᱰᱟᱸᱰᱚᱢᱮ ᱠᱟᱱᱟ, ᱵᱟᱠᱷᱟᱱ ᱵᱚᱦᱤᱥᱠᱟᱨᱮ ᱠᱟᱱᱟ᱾ ᱱᱚᱣᱟ ᱫᱚ ᱪᱮᱫ ᱠᱟᱛᱷᱟ? ᱟᱢᱟᱜ ᱟᱡᱟᱜ ᱨᱟᱭᱤᱴᱥ ᱨᱮ ᱟᱢᱮᱢ ᱵᱟᱫᱷᱟᱢ ᱥᱨᱤᱥᱴᱤ ᱠᱮᱜᱼᱟ, ᱮᱱᱠᱷᱟᱱ ᱩᱱᱤ ᱫᱚ ᱚᱴᱳᱢᱮᱴᱤᱠ ᱛᱷᱟᱱᱟᱭ ᱪᱟᱞᱟᱜᱼᱟ, ᱠᱳᱨᱴ ᱮ ᱪᱟᱞᱟᱜᱼᱟ, ᱠᱟᱹᱪᱷᱟᱹᱨᱤ ᱪᱟᱞᱟᱜᱼᱟ᱾ ᱟᱫᱚ ᱟᱢ ᱫᱚ ᱦᱟᱨᱠᱮᱛᱚᱜ ᱟᱢ ᱛᱟᱭᱚᱢ ᱫᱚ, ᱟᱫᱚ ᱢᱮᱱᱟ ᱯᱷᱟᱨᱱᱟᱭ ᱦᱟᱨᱠᱮᱛ ᱠᱤᱫᱤᱧ᱾ ᱛᱚ ᱱᱚᱜᱼᱚ ᱱᱚᱣᱟ ᱠᱚ ᱡᱤᱱᱤᱥ ᱟᱵᱚ ᱱᱤᱛᱚᱜ ᱫᱚ ᱰᱮᱵᱷᱞᱚᱯ ᱫᱚᱨᱠᱟᱨ᱾ ᱟᱫᱚ ᱚᱱᱟ ᱛᱮᱜᱮ ᱜᱚᱢᱠᱮ ᱛᱤᱠᱤᱱᱟᱜ ᱠᱟᱛᱷᱟ ᱱᱤᱛ ᱩᱭᱦᱟᱹᱨᱮᱜᱼᱟ᱾ ᱱᱩᱠᱤᱱᱟᱜ ᱜᱚᱢᱠᱮ ᱛᱤᱠᱤᱱᱟᱜ ᱠᱟᱛᱷᱟ ᱛᱮ ᱡᱩᱫᱤ ᱛᱮᱦᱮᱧ ᱫᱤᱥᱚᱢ ᱦᱚᱲ ᱵᱟᱠᱚ ᱪᱟᱞᱟᱜᱼᱟ, ᱮᱱᱠᱷᱟᱱ ᱟᱵᱚ ᱫᱚ ᱱᱚᱝᱠᱟ ᱜᱮᱵᱚᱱ ᱛᱟᱦᱮᱱᱟ, ᱮᱲᱮ ᱪᱟᱵᱟ ᱦᱚᱪᱚᱜᱼᱟ ᱵᱚᱱ᱾ ᱟᱨ ᱵᱚ ᱜᱩᱡᱩᱜᱼᱟ᱾ ᱟᱹᱞᱤᱧ ᱢᱮᱛᱟ ᱠᱚ ᱠᱟᱱᱟ, ᱚᱱᱟ ᱴᱷᱤᱠ ᱠᱟᱛᱷᱟ ᱠᱟᱱ ᱜᱮᱭᱟ᱾ ᱱᱤᱛᱚᱜ ᱫᱚ ᱥᱮᱸᱜᱮᱞ ᱵᱟᱞᱟ ᱡᱟᱦᱟᱸ ᱠᱚ ᱢᱮᱱᱮᱫᱼᱟ, ᱩᱱᱠᱩ ᱫᱚ ᱟᱹᱰᱤ ᱜᱟᱱ ᱠᱚ ᱯᱚᱨᱤᱵᱚᱨᱛᱚᱱ ᱟᱠᱟᱱᱟ᱾ ᱩᱱᱠᱩ ᱫᱚ ᱢᱤᱫ ᱫᱤᱱ ᱛᱮᱜᱮ ᱵᱷᱟᱸᱰᱟᱱ, ᱢᱤᱫ ᱫᱤᱱ ᱛᱮᱜᱮ ᱪᱷᱟᱹᱴᱭᱟᱹᱨ, ᱢᱤᱫ ᱫᱤᱱ ᱛᱮᱜᱮ ᱵᱟᱯᱞᱟ, ᱞᱳ ᱦᱟᱺᱰᱤ ᱦᱩᱭᱩᱜ ᱠᱟᱱᱟ, ᱪᱟᱹᱞᱩ ᱟᱠᱟᱱ ᱜᱮᱭᱟ᱾ ᱪᱮᱫ ᱚᱥᱩᱵᱤᱫᱷᱟ ᱵᱟᱭ ᱦᱩᱭᱩᱜ ᱠᱟᱱᱟ᱾ ᱟᱫᱚ ᱱᱤᱛᱚᱜ ᱦᱚᱲ ᱠᱚ ᱢᱮᱱᱟ, ᱴᱟᱭᱤᱢ ᱚᱠᱚᱭᱟᱜ ᱵᱟᱹᱱᱩᱜ ᱟᱱᱟ᱾ ᱟᱨ ᱱᱚᱝᱠᱟ ᱠᱟᱹᱢᱤ ᱜᱮ ᱛᱮᱦᱮᱧ ᱫᱚ ᱱᱟᱯᱟᱭ ᱡᱤᱱᱤᱥ ᱠᱟᱱᱟ᱾ ᱟᱨ ᱱᱚᱜᱼᱚ ᱱᱚᱣᱟ ᱫᱣᱟᱨᱟ ᱛᱮᱜᱮ ᱛᱮᱦᱮᱧ ᱟᱵᱚ ᱵᱚᱸᱜᱟ ᱵᱩᱨᱩ ᱤᱛᱭᱟᱫᱤ ᱡᱟᱦᱟᱸ ᱛᱟᱵᱚ ᱢᱮᱱᱟᱜᱼᱟ, ᱡᱚᱛᱚ ᱵᱚᱫᱚᱞ ᱫᱟᱲᱮᱭᱟᱜᱼᱟ᱾ ᱱᱤᱛᱚᱜ ᱢᱚᱝᱜᱚᱞ ᱜᱚᱢᱠᱮ ᱛᱤᱠᱤᱱ ᱡᱟᱦᱟᱸ ᱞᱮᱠᱟ ᱠᱤᱱ ᱢᱮᱱ ᱠᱮᱜᱼᱟ, ᱟᱵᱚ ᱫᱚ ᱡᱟᱦᱮᱨ ᱵᱚ ᱪᱟᱞᱟᱜ ᱠᱟᱱᱟ, ᱱᱚᱜᱼᱚᱭ ᱵᱟᱦᱟ ᱵᱚᱸᱜᱟ ᱱᱟᱜ ᱦᱩᱭᱩᱜᱼᱟ, ᱡᱟᱦᱮᱨ ᱵᱚ ᱪᱟᱞᱟᱣᱮᱱᱟ, ᱦᱟᱡᱟᱨ ᱦᱟᱡᱟᱨ ᱦᱚᱲ ᱠᱚ ᱡᱟᱣᱨᱟᱭᱮᱱᱟ, ᱮᱱᱮᱡ ᱠᱮᱜᱼᱟ ᱠᱚ, ᱥᱮᱨᱮᱧ ᱠᱮᱜᱼᱟ ᱵᱚ, ᱟᱵᱚ ᱫᱚ ᱚᱱᱟ ᱡᱟᱦᱮᱨ ᱛᱷᱟᱱ ᱨᱮᱦᱚᱸ ᱵᱟᱵᱚ ᱡᱚᱯᱟᱜ ᱠᱟᱱᱟ᱾ ᱟᱵᱚᱣᱟᱜ ᱫᱚ ᱪᱮᱫ ᱜᱮ ᱵᱟᱹᱱᱩᱜᱼᱟ᱾ ᱫᱤᱠᱩ ᱫᱚᱠᱚ ᱪᱟᱞᱟᱜ ᱠᱟᱱᱟ, ᱱᱚᱰᱮ ᱠᱚ ᱯᱟᱛᱟᱭᱟ, ᱠᱟᱨᱟ ᱜᱷᱚᱴᱟ ᱤᱛᱭᱟᱫᱤ ᱤᱛᱭᱟᱫᱤ, ᱚᱸᱰᱮ ᱟᱠᱚ ᱫᱩᱠ ᱥᱩᱠ ᱠᱚ ᱜᱟᱯᱟᱞᱢᱟᱨᱟᱜ ᱠᱟᱱᱟ, ᱡᱩᱢᱤᱫ ᱦᱚᱸ ᱥᱚᱢᱟᱡᱽ ᱨᱮᱭᱟᱜ ᱠᱚ ᱛᱚᱞ ᱫᱚᱦᱚ ᱟᱠᱟᱫᱼᱟ᱾ ᱟᱵᱚ ᱫᱚ ᱚᱱᱟ ᱡᱩᱢᱤᱫ ᱫᱚ ᱵᱟᱵᱚ ᱪᱟᱞᱟᱣ ᱞᱮᱱᱟ, ᱟᱵᱚ ᱫᱚ ᱮᱱᱮᱡ ᱠᱷᱟᱹᱛᱤᱨ ᱵᱚ ᱪᱟᱞᱟᱣ ᱞᱮᱱᱟ᱾ ᱚᱱᱮ ᱚᱱᱠᱟ ᱠᱟᱛᱷᱟ ᱱᱤᱛᱚᱜ ᱦᱚᱲ ᱠᱚ ᱨᱤᱭᱮᱞᱟᱭᱤᱡᱽ ᱜᱚᱴᱟ ᱫᱤᱥᱚᱢ ᱦᱚᱲ ᱜᱮ᱾ ᱟᱨ ᱛᱮᱦᱮᱧ ᱡᱩᱫᱤ ᱱᱚᱝᱠᱟ ᱥᱨᱤᱥᱴᱤ ᱟᱠᱟᱱᱟ, ᱤᱧᱤᱧ ᱢᱮᱛᱟᱣ ᱠᱟᱱ ᱛᱟᱦᱮᱸᱫ ᱡᱮ ᱟᱵᱚ ᱛᱮᱦᱮᱧ ᱦᱚᱸ ᱫᱷᱚᱨᱚᱢ ᱠᱳᱰ ᱞᱟᱹᱜᱤᱫ ᱵᱟᱵᱚ ᱪᱷᱩᱴᱟᱹᱣ ᱞᱮᱱᱟ, ᱫᱷᱚᱨᱚᱢ ᱠᱳᱰ ᱜᱮ ᱵᱟᱵᱚ ᱧᱟᱢ ᱠᱟᱱᱟ᱾ ᱱᱚᱜᱼᱚᱭ ᱱᱟᱦᱟᱜ ᱛᱟᱵᱚ ᱜᱟᱯᱟ ᱢᱮᱭᱟᱝ ᱠᱷᱚᱱ ᱜᱮ ᱥᱴᱟᱨᱴᱚᱜᱼᱟ ᱱᱟᱦᱟᱜ ᱛᱟᱵᱚ ᱥᱮᱱᱥᱟᱥ, ᱡᱟᱹᱛᱤ ᱯᱤᱪᱷᱤ ᱛᱮ ᱮᱵᱚᱝ ᱡᱮᱱᱟᱨᱮᱞ ᱵᱟᱱᱟᱨ᱾ ᱟᱵᱚᱣᱟᱜ ᱢᱟ ᱛᱟᱵᱚ ᱫᱷᱚᱨᱚᱢ ᱠᱳᱰ ᱜᱮ ᱵᱟᱹᱱᱩᱜ᱾ ᱚᱠᱟ ᱨᱮᱵᱚ ᱚᱞᱟ ᱢᱟᱥᱮ ᱞᱟᱹᱭ ᱯᱮ? ᱟᱯᱮ ᱢᱟ ᱦᱟᱲᱟᱢ ᱦᱚᱲ ᱠᱟᱱᱟ ᱯᱮ, ᱟᱹᱰᱤ ᱥᱤᱱᱤᱭᱚᱨ ᱦᱚᱲ ᱠᱟᱱᱟ ᱯᱮ, ᱢᱟ ᱞᱟᱹᱭ ᱯᱮ ᱚᱠᱟ ᱨᱮᱯᱮ ᱚᱞᱟ? ᱵᱟᱝᱟ, ᱦᱤᱱᱫᱩ ᱨᱮᱜᱮ ᱦᱟᱸᱜ ᱵᱚ ᱚᱞᱟ᱾ ᱟᱫᱚ ᱦᱤᱱᱫᱩ ᱨᱮ ᱡᱩᱫᱤ ᱵᱚ ᱚᱞ ᱠᱮᱭᱟ, ᱟᱵᱚᱣᱟᱜ ᱡᱮ ᱟᱭᱰᱮᱱᱴᱤᱴᱤ ᱛᱟᱵᱚᱱ, ᱟᱞᱮ ᱫᱚ ᱥᱟᱨᱱᱟ ᱫᱷᱚᱨᱚᱢ ᱦᱚᱲ ᱠᱟᱱᱟᱞᱮ, ᱟᱞᱮᱭᱟᱜ ᱵᱚᱸᱜᱟ ᱵᱩᱨᱩ ᱡᱮ ᱡᱟᱦᱮᱨ ᱛᱷᱟᱱ ᱨᱮ ᱢᱮᱱᱟᱜᱼᱟ, ᱚᱱᱟ ᱟᱫᱚ ᱪᱮᱫ ᱞᱮᱠᱟᱛᱮᱢ ᱟᱭᱰᱮᱱᱴᱤᱯᱷᱟᱭᱟ ᱢᱟ ᱞᱟᱹᱭ ᱢᱮ? ᱚᱱᱟ ᱠᱷᱟᱱ ᱵᱟᱠᱚ ᱞᱟᱹᱭ ᱫᱟᱲᱮᱭᱟᱜᱼᱟ᱾ ᱮᱱᱠᱷᱟᱱ ᱱᱚᱣᱟ ᱵᱟᱧᱪᱟᱣ ᱫᱚᱦᱚ ᱞᱟᱹᱜᱤᱫ ᱛᱮ ᱠᱷᱟᱱ ᱫᱚ ᱟᱵᱚ ᱫᱚ ᱡᱩᱢᱤᱫ ᱠᱟᱛᱮ ᱞᱟᱹᱲᱦᱟᱹᱭ ᱫᱚᱨᱠᱟᱨ᱾ ᱟᱫᱚ ᱮᱠᱢᱟᱛᱨᱚ ᱥᱟᱞᱠᱷᱟᱱ ᱢᱩᱨᱢᱩ ᱜᱚᱢᱠᱮ ᱜᱮ ᱢᱮᱱᱮᱫ ᱱᱚᱣᱟ ᱠᱟᱛᱷᱟ᱾ ᱟᱫᱚ ᱚᱠᱚᱭ ᱦᱚᱸ ᱵᱟᱯᱮ ᱢᱮᱱ, ᱚᱱᱟ ᱠᱚ ᱮᱢᱟᱱᱟ᱾ ᱟᱨ ᱢᱤᱫ ᱜᱟᱹᱠᱷᱩᱲ ᱜᱚᱢᱠᱮ ᱛᱮ ᱢᱮᱱᱫᱟ, ᱟᱥᱮᱠᱟ ᱱᱤᱭᱟᱨ ᱮᱵᱟᱣᱩᱴ 100 ᱤᱭᱟᱨᱥ ᱥᱮᱞᱤᱵᱨᱮᱴ ᱠᱮᱜᱼᱟ ᱵᱚ, ᱟᱥᱮᱠᱟ ᱱᱚᱣᱟ ᱚᱞᱪᱤᱠᱤ ᱨᱮᱭᱟᱜ ᱰᱮᱵᱷᱞᱚᱯ ᱠᱮᱜᱼᱟ᱾ ᱱᱚᱜᱼᱚᱭ 100 ᱵᱚᱪᱷᱚᱨ ᱨᱮ ᱛᱤᱱᱟᱹᱜ ᱠᱚ ᱰᱮᱵᱷᱞᱚᱯ ᱟᱠᱟᱫ ᱢᱟᱥᱮ ᱞᱟᱹᱭ ᱢᱮ᱾ ᱵᱟᱠᱚ ᱰᱮᱵᱷᱞᱚᱯ ᱟᱠᱟᱫ ᱜᱮ᱾ ᱠᱤᱱᱛᱩ ᱱᱚᱣᱟ ᱞᱟᱹᱜᱤᱫ ᱛᱮᱫᱚ ᱵᱮᱠᱟᱨ ᱥᱚᱢᱚᱭ ᱵᱚ ᱠᱚᱴᱟᱜᱼᱟ, ᱟᱵᱚ ᱪᱮᱫ ᱫᱚᱨᱠᱟᱨ ᱚᱱᱟ ᱵᱟᱵᱚ ᱪᱷᱩᱴᱟᱹᱜ ᱠᱟᱱᱟ᱾ ᱚᱱᱟ ᱫᱚ ᱦᱩᱭᱩᱜ ᱠᱟᱱᱟ ᱵᱷᱟᱥᱟ᱾ ᱟᱵᱚ ᱵᱷᱟᱥᱟ ᱡᱩᱫᱤ ᱵᱚ ᱥᱛᱷᱟᱯᱤᱛ ᱦᱚᱪᱚ ᱫᱟᱲᱮᱭᱟᱜᱼᱟ ᱨᱟᱡᱽ ᱥᱚᱨᱠᱟᱨ ᱴᱷᱮᱱ, ᱵᱟᱝ ᱟᱵᱚᱣᱟᱜ ᱡᱷᱟᱲᱠᱷᱚᱸᱰ ᱫᱤᱥᱚᱢ ᱨᱮ ᱵᱷᱟᱥᱟ ᱵᱚ ᱥᱛᱷᱟᱯᱤᱛ ᱫᱟᱲᱮᱭᱟᱜᱼᱟ, ᱮᱱᱠᱷᱟᱱ ᱟᱵᱚᱱᱟᱜ ᱚᱞ ᱪᱤᱠᱤ ᱨᱮᱭᱟᱜ ᱤᱡᱽᱡᱚᱛ ᱛᱟᱦᱮᱱᱟ, ᱚᱱᱟ ᱪᱮᱫ ᱨᱮᱭᱟᱜ ᱤᱡᱽᱡᱚᱛ ᱛᱟᱦᱮᱱᱟ᱾ ᱱᱤᱛᱚᱜ ᱟᱥᱮᱠᱟ ᱦᱚᱸ 100 ᱤᱭᱟᱨᱥ ᱚᱞᱨᱮᱰᱤ ᱯᱟᱥᱴ, ᱪᱮᱫ ᱮ ᱠᱚᱨᱟᱣ? ᱢᱟ ᱞᱟᱹᱭ ᱢᱮ, ᱪᱮᱫ ᱦᱚᱸ ᱵᱟᱭ ᱠᱚᱨᱟᱣ ᱟᱠᱟᱫ᱾ ᱮᱱᱠᱷᱟᱱ ᱫᱚ ᱡᱟᱦᱟᱸ ᱛᱤᱱᱟᱹᱜ ᱜᱟᱶᱛᱟ ᱢᱮᱱᱟᱜ ᱠᱚᱣᱟ ᱩᱱᱠᱩ ᱢᱟ ᱠᱷᱟᱹᱞᱤ ᱜᱮᱭᱟ᱾ ᱟᱨ ᱥᱮᱸᱜᱮᱞ ᱫᱚ ᱪᱷᱩᱴᱟᱹᱣ ᱟᱠᱟᱱ ᱜᱮᱭᱟ, ᱱᱚᱜᱼᱚᱭ ᱠᱟᱹᱢᱤ ᱠᱟᱱ ᱜᱮᱭᱟ, ᱟᱸᱡᱚᱢᱮᱫᱼᱟ ᱵᱚ, ᱫᱤᱱ ᱦᱤᱞᱳᱜ ᱵᱚ ᱧᱮᱞᱮᱫᱼᱟ, ᱯᱨᱤᱱᱴ ᱢᱤᱰᱤᱭᱟ ᱨᱮᱵᱚ ᱧᱮᱞᱮᱫᱼᱟ, ᱦᱳᱣᱟᱴᱥᱮᱯ ᱨᱮᱵᱚ ᱧᱮᱞᱮᱫᱼᱟ, ᱤᱱᱥᱴᱟᱜᱨᱟᱢ ᱨᱮᱵᱚ ᱧᱮᱞᱮᱫᱼᱟ, ᱫᱤᱱ ᱦᱤᱞᱳᱜ ᱥᱮᱸᱜᱮᱞ ᱟᱨᱚ᱾ ᱟᱫᱚ ᱱᱚᱜᱼᱚ ᱱᱚᱣᱟ ᱜᱮ ᱱᱤᱛᱚᱜ ᱵᱟᱹᱭ ᱵᱟᱹᱭᱛᱮ ᱟᱹᱰᱤᱜᱟᱱ ᱦᱚᱲ ᱠᱚ ᱯᱚᱨᱤᱵᱚᱨᱛᱚᱱ ᱤᱫᱤᱭᱮᱫᱟ ᱟᱨ ᱠᱚ ᱯᱚᱨᱤᱵᱚᱨᱛᱚᱱᱚᱜ ᱠᱟᱱᱟ᱾ ᱟᱫᱚ ᱟᱵᱚᱣᱟᱜ ᱠᱟᱹᱢᱤ ᱦᱚᱨᱟ ᱜᱮ ᱠᱟᱹᱴᱤᱡ ᱵᱚ ᱡᱳᱨᱥᱳᱨ ᱞᱮᱠᱷᱟᱱ ᱟᱹᱰᱤ ᱜᱟᱱ ᱵᱚ ᱟᱜᱟᱣ ᱫᱟᱲᱮᱭᱟᱜᱼᱟ ᱟᱨ ᱢᱤᱫᱴᱟᱝ ᱡᱟᱦᱟᱸ ᱜᱮ ᱨᱮᱡᱟᱞᱴ ᱵᱚ ᱧᱟᱢ ᱫᱟᱲᱮᱭᱟᱜᱼᱟ᱾ ᱱᱚᱣᱟ ᱫᱚ ᱱᱤᱛᱚᱜ ᱜᱚᱢᱠᱮ ᱛᱟᱹᱠᱤᱱ ᱱᱚᱝᱠᱟ ᱪᱮᱦᱨᱟ ᱠᱤᱱ ᱮᱨ ᱦᱚᱴᱚ ᱠᱟᱫᱟ, ᱢᱟᱱᱮ ᱪᱟᱨᱟ ᱮᱨ ᱡᱚᱠᱷᱚᱱ ᱠᱤᱱ ᱦᱟᱨᱠᱮᱛ ᱟᱠᱟᱱᱟ, ᱠᱤᱱᱛᱩ ᱱᱤᱛᱚᱜ ᱡᱮ ᱫᱟᱨᱮ ᱨᱮᱱᱟᱜ ᱢᱮᱱᱟᱜ, ᱚᱱᱟ ᱩᱢᱩᱞ ᱨᱮ ᱛᱟᱦᱮᱱ ᱞᱟᱹᱜᱤᱫ ᱦᱚᱲ ᱠᱷᱟᱹᱞᱤ ᱠᱚ ᱠᱷᱚᱡᱚᱜ ᱠᱟᱱᱟ᱾ ᱥᱟᱞᱟ ᱡᱟᱦᱟᱸ ᱚᱠᱚᱭᱟᱜ ᱱᱚᱣᱟ ᱫᱚ ᱱᱚᱝᱠᱟ ᱜᱮ ᱵᱟᱝᱟ, ᱥᱟᱞᱠᱷᱟᱱ ᱢᱩᱨᱢᱩ ᱜᱚᱢᱠᱮ ᱛᱟᱹᱠᱤᱱ ᱯᱩᱨᱟᱹ ᱱᱚᱣᱟ ᱪᱟᱨᱟ ᱠᱤᱱ ᱮᱨ ᱟᱠᱟᱫᱼᱟ᱾ ᱱᱤᱛᱚᱜ ᱫᱚ ᱦᱚᱲ ᱠᱚ ᱩᱭᱦᱟᱹᱨᱮᱜᱼᱟ, ᱠᱤᱱᱛᱩ ᱟᱵᱚ ᱚᱱᱟ ᱨᱮᱭᱟᱜ ᱯᱷᱟᱭᱫᱟ ᱠᱟᱹᱴᱤᱡ ᱵᱟᱵᱚ ᱤᱭᱟᱹ ᱫᱟᱲᱮᱭᱟᱜᱼᱟ᱾ ᱚᱱᱟ ᱠᱚ ᱠᱩᱨᱩᱢᱩᱴᱩ ᱞᱮᱠᱷᱟᱱ ᱟᱵᱚ ᱚᱱᱟ ᱯᱷᱟᱭᱫᱟ ᱵᱚ ᱧᱟᱢ ᱫᱟᱲᱮᱭᱟᱜ ᱜᱮᱭᱟ᱾ ᱟᱫᱚ ᱱᱤᱛᱚᱜ ᱫᱚ ᱜᱚᱴᱟ ᱜᱮ ᱪᱟᱹᱞᱩ ᱟᱠᱟᱱᱟ, ᱵᱟᱭ ᱪᱟᱹᱞᱩ ᱟᱠᱟᱱᱟ ᱢᱮᱱᱛᱮ ᱫᱚ ᱵᱟᱝ, ᱜᱚᱴᱟ ᱜᱮ᱾ ᱟᱫᱚ ᱱᱤᱛᱚᱜ ᱫᱚ ᱚᱱᱟ ᱵᱟᱫᱷᱟ ᱵᱤᱜᱷᱱᱚ ᱠᱚᱫᱚ ᱵᱟᱹᱱᱩᱜ ᱟᱱᱟ, ᱟᱵᱚ ᱪᱮᱛᱟᱱ ᱨᱮ ᱚᱱᱟ ᱠᱚᱫᱚ ᱱᱤᱨᱵᱷᱚᱨᱮᱜᱼᱟ᱾ ᱟᱫᱚ ᱡᱟᱦᱟᱸ ᱢᱟ ᱤᱧᱟᱹᱜ ᱢᱮᱱ ᱩᱭᱦᱟᱹᱨ ᱦᱤᱥᱟᱹᱵ ᱛᱮ ᱜᱟᱯᱟ ᱡᱟᱦᱟᱸ ᱛᱟᱵᱚ ᱤᱢᱟᱨᱡᱮᱱᱥᱤ ᱢᱤᱴᱤᱝ ᱢᱮᱱᱟᱜᱼᱟ, ᱚᱱᱟ ᱨᱮᱵᱚ ᱥᱮᱞᱮᱫᱚᱜ ᱢᱟ, ᱫᱩᱲᱩᱵ ᱢᱟᱵᱚ᱾ ᱡᱟᱦᱟᱸ ᱜᱮ ᱵᱤᱪᱟᱹᱨ ᱦᱩᱭᱩᱜ, ᱟᱵᱚ ᱜᱚᱴᱟ ᱫᱤᱥᱚᱢ ᱨᱮᱭᱟᱜ ᱵᱤᱪᱟᱹᱨ ᱜᱮ ᱱᱚᱰᱮ ᱵᱚ ᱫᱚᱦᱚ ᱫᱟᱲᱮᱭᱟᱜᱼᱟ, ᱚᱱᱟ ᱦᱚᱸ ᱛᱩᱞᱟᱹ ᱢᱟᱢᱞᱟ ᱠᱟᱛᱮ ᱟᱵᱚ ᱢᱤᱫᱴᱟᱝ ᱥᱟᱨᱟ ᱵᱚ ᱧᱟᱢ ᱫᱟᱲᱮᱭᱟᱜ ᱜᱮᱭᱟ᱾ ᱱᱚᱜᱼᱚ ᱱᱚᱝᱠᱟ ᱢᱤᱫᱴᱟᱝ ᱦᱩᱭᱩᱜ ᱠᱟᱱᱟ, ᱚᱱᱟ ᱫᱚ ᱟᱹᱰᱤ ᱡᱟᱦᱟᱸ ᱜᱮᱠᱚ ᱡᱚᱲᱟᱣ ᱠᱟᱜᱼᱟ, ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱤᱸᱜᱟᱹᱲ ᱥᱤᱸᱜᱟᱹᱲ ᱡᱚᱦᱟᱨ ᱫᱚᱦᱚ ᱠᱟᱛᱮ ᱱᱚᱰᱮ ᱜᱮ ᱢᱩᱪᱟᱹᱫ ᱠᱮᱜᱼᱟ᱾ ᱢᱟ ᱥᱟᱱᱟᱢ ᱠᱚᱜᱮ ᱡᱚᱦᱟᱨ᱾ ᱥᱟᱱᱟᱢ ᱠᱚ ᱡᱚᱦᱟᱨ᱾ ᱟᱹᱞᱤᱧ ᱵᱮᱝᱜᱚᱞ ᱯᱚᱱᱚᱛ ᱦᱩᱜᱽᱞᱤ ᱡᱮᱞᱟ ᱫᱷᱩᱱᱤᱭᱟᱠᱷᱟᱞᱤ ᱵᱞᱚᱠ ᱠᱟᱹᱢᱤ ᱞᱮᱠᱟᱛᱮ ᱴᱨᱟᱭᱵᱟᱞ ᱮᱥᱳᱥᱤᱭᱮᱥᱚᱱ ᱨᱮ ᱡᱳᱱᱟᱞ ᱦᱮᱰ ᱞᱮᱠᱟᱞᱤᱧ ᱠᱟᱹᱢᱤ ᱠᱟᱱᱟ᱾ ᱨᱚᱵᱤᱱᱟᱨᱟᱭᱚᱱ ᱜᱚᱢᱠᱮ ᱟᱹᱰᱤ ᱵᱮᱥ ᱵᱤᱪᱟᱹᱨ ᱵᱤᱪᱟᱹᱨ ᱠᱚᱭ ᱥᱟᱢᱟᱝ ᱠᱮᱫᱟᱭ, ᱟᱵᱚ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱛᱷᱟ ᱠᱚᱭ ᱨᱚᱲ ᱨᱟᱠᱟᱵ ᱠᱮᱫ ᱜᱮᱭᱟᱭ᱾ ᱚᱱᱟ ᱥᱟᱶ ᱥᱟᱶᱛᱮ ᱥᱚᱢᱟᱡᱟᱜ ᱵᱤᱥᱚᱭ ᱛᱮᱦᱚᱸ ᱠᱤᱪᱷᱩ ᱠᱟᱛᱷᱟᱭ ᱫᱚᱦᱚ ᱠᱮᱫᱟ᱾ ᱟᱫᱚ ᱥᱟᱹᱨᱤᱜᱮ ᱟᱹᱫᱤᱵᱟᱹᱥᱤ ᱥᱚᱢᱟᱡᱽ ᱫᱚ ᱱᱤᱛ ᱨᱮᱱᱟᱜ ᱯᱚᱨᱤᱥᱛᱷᱤᱛᱤ ᱟᱹᱰᱤ ᱵᱟᱹᱲᱤᱡ ᱯᱚᱨᱤᱥᱛᱷᱤᱛᱤ ᱨᱮ ᱢᱮᱱᱟᱜᱼᱟ᱾ ᱢᱤᱫ ᱫᱷᱟᱨᱮ ᱧᱮᱞ ᱧᱟᱢᱚᱜ ᱠᱟᱱᱟ, ᱡᱟᱦᱟᱸᱭ ᱫᱚ ᱟᱵᱚ MP, MLA ᱠᱚᱵᱚ ᱡᱤᱛᱟᱹᱣ ᱠᱟᱛᱮ ᱠᱚ ᱫᱚᱦᱚ ᱟᱠᱟᱫ ᱠᱚᱣᱟ, ᱩᱱᱠᱩ ᱫᱚᱠᱚ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱚᱠᱟ ᱞᱮᱠᱟ ᱜᱩᱡᱩᱜᱼᱟ, ᱚᱱᱟ ᱠᱟᱹᱢᱤ ᱠᱚ ᱠᱟᱹᱢᱤ ᱠᱟᱱᱟ᱾ ᱟᱨ ᱢᱤᱫ ᱫᱷᱟᱨᱮ ᱟᱹᱫᱤᱵᱟᱹᱥᱤᱭᱟᱜ ᱧᱩᱛᱩᱢ ᱛᱮᱜᱮ ᱟᱹᱰᱤ ᱫᱚᱠᱟᱱ ᱠᱚ ᱵᱮᱱᱟᱣ ᱟᱠᱟᱫᱟ, ᱡᱟᱦᱟᱸ ᱫᱚ ᱧᱩᱛᱩᱢ ᱫᱚᱵᱚ ᱵᱟᱰᱟᱭᱟ, ᱡᱮᱢᱚᱱ ᱟᱥᱮᱠᱟ, ᱨᱟᱭᱴᱟᱨ ᱮᱥᱳᱥᱤᱭᱮᱥᱚᱱ, ᱢᱟᱹᱡᱷᱤ ᱯᱟᱨᱜᱟᱱᱟ ᱢᱚᱦᱚᱞ, ᱱᱚᱝᱠᱟ᱾ ᱟᱨ ᱱᱚᱣᱟ ᱠᱟᱨᱚᱱ ᱟᱵᱚ ᱪᱮᱫᱟᱜ ᱵᱚ ᱞᱟᱹᱭᱫᱟ, ᱱᱚᱣᱟ ᱦᱚᱸᱵᱚ ᱵᱟᱰᱟᱭᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱮᱠᱢᱟᱛᱨᱚ ᱰᱟᱦᱟᱨ ᱠᱟᱱᱟ, ᱡᱟᱦᱟᱸ ᱰᱟᱦᱟᱨ ᱛᱮ ᱟᱹᱫᱤᱵᱟᱹᱥᱤ ᱵᱚ ᱵᱟᱧᱪᱟᱣ ᱫᱟᱲᱮᱭᱟᱠᱚᱣᱟ᱾ ᱠᱟᱨᱚᱱ ᱫᱚ ᱯᱨᱚᱢᱟᱱᱤᱛ ᱠᱟᱛᱮ ᱧᱮᱞᱚᱜ ᱠᱟᱱᱟ, ᱱᱤᱱᱟᱹᱜ ᱫᱤᱱ ᱠᱟᱹᱢᱤ ᱠᱟᱛᱮ, ᱡᱮ ᱥᱟᱹᱨᱤᱜᱮ ᱟᱹᱫᱤᱵᱟᱹᱥᱤᱭᱟᱜ ᱠᱟᱛᱷᱟ ᱚᱠᱚᱭ ᱜᱚᱢᱠᱮ ᱨᱚᱲ ᱮᱫᱟᱭ᱾ ᱛᱮᱦᱮᱧ ᱟᱹᱫᱤᱵᱟᱹᱥᱤ ᱥᱚᱢᱟᱡᱽ ᱱᱚᱣᱟ ᱯᱚᱨᱤᱥᱛᱷᱤᱛᱤ ᱡᱚᱱᱱᱚ ᱚᱠᱚᱭ ᱵᱚ ᱫᱟᱭᱮᱭᱟ? ᱮᱠᱢᱟᱛᱨᱚ ᱟᱵᱚ ᱵᱚ ᱧᱮᱞ ᱧᱟᱢ ᱮᱫᱟ ᱡᱮ ᱡᱟᱦᱟᱸᱭ ᱫᱚ ᱟᱵᱚᱣᱟᱜ ᱵᱷᱳᱴ ᱛᱮᱠᱚ ᱡᱤᱛᱟᱹᱜ ᱠᱟᱱᱟ, ᱩᱱᱠᱩ ᱟᱹᱰᱤ ᱢᱟᱨᱟᱝ ᱫᱳᱥᱤᱫᱟᱨ᱾ ᱠᱟᱨᱚᱱ ᱱᱩᱠᱩ ᱜᱮᱠᱚ ᱥᱚᱢᱟᱡᱽ ᱠᱚ ᱵᱚᱫᱚᱞ ᱫᱟᱲᱮᱭᱟᱜᱼᱟ᱾ ᱱᱩᱠᱩ ᱡᱩᱫᱤ ᱠᱚ ᱠᱳᱥᱤᱥᱟ, ᱢᱤᱫ ᱥᱮᱠᱮᱱᱰ ᱵᱟᱝ ᱞᱟᱜᱟᱜᱼᱟ ᱟᱵᱚᱣᱟᱜ ᱥᱚᱢᱟᱡᱽ ᱨᱮ ᱟᱢᱩᱞ ᱯᱚᱨᱤᱵᱚᱨᱛᱚᱱ᱾ ᱡᱮᱭᱥᱮ ᱱᱤᱛᱚᱜ JMM ᱧᱩᱛᱩᱢᱟᱱ ᱡᱟᱦᱟᱸ ᱯᱚᱞᱤᱴᱤᱠᱟᱞ ᱫᱚᱞ ᱢᱮᱱᱟᱜᱼᱟ ᱡᱷᱟᱲᱠᱷᱚᱸᱰ ᱯᱚᱱᱚᱛ ᱨᱮ, ᱱᱩᱭ ᱱᱤᱛᱚᱜ ᱜᱮ ᱡᱩᱫᱤ ᱜᱷᱳᱥᱚᱱᱟᱭᱟ ᱡᱮ ᱜᱟᱯᱟ ᱠᱷᱚᱱ ᱜᱮ ᱥᱟᱱᱛᱟᱞᱤ ᱯᱟᱹᱨᱥᱤ ᱛᱮ ᱚᱞᱚᱜ ᱯᱟᱲᱦᱟᱣ ᱦᱩᱭᱩᱜᱼᱟ ᱡᱷᱟᱲᱠᱷᱚᱸᱰ ᱯᱚᱱᱚᱛ ᱨᱮ, ᱱᱚᱣᱟ ᱥᱚᱨᱠᱟᱨ ᱚᱱᱩᱢᱳᱫᱚᱱ ᱮ ᱮᱢ ᱮᱫᱟ, ᱛᱟᱦᱞᱮ ᱚᱸᱰᱮ ᱧᱮᱞ ᱧᱟᱢᱚᱜᱼᱟ ᱯᱩᱨᱟᱹ ᱠᱮ ᱯᱩᱨᱟᱹ ᱟᱹᱫᱤᱵᱟᱹᱥᱤ ᱥᱟᱱᱛᱟᱲᱟᱜ, ᱢᱟᱱᱮ, ᱡᱟᱦᱟᱸ ᱵᱚ ᱢᱮᱱ ᱞᱮᱫᱟ ᱡᱮ ᱨᱟᱡᱽ, ᱟᱵᱚᱣᱟᱜ ᱨᱟᱡᱽ ᱜᱮ ᱮᱦᱚᱵᱚᱜᱼᱟ᱾ ᱠᱟᱨᱚᱱ ᱡᱟᱦᱟᱸ ᱵᱷᱟᱥᱟ ᱟᱵᱚ ᱵᱚᱱ ᱱᱤᱛ ᱵᱚ ᱨᱚᱲ ᱮᱫᱟ, ᱱᱚᱣᱟ ᱵᱷᱟᱥᱟ ᱛᱮᱜᱮ ᱚᱞᱚᱜ ᱯᱟᱲᱦᱟᱣ ᱦᱩᱭᱩᱜᱼᱟ᱾ ᱟᱵᱚᱨᱮᱱ ᱜᱮ ᱥᱟᱱᱟᱢ ᱦᱚᱲ ᱥᱟᱱᱛᱟᱲ ᱟᱹᱫᱤᱵᱟᱹᱥᱤ ᱠᱚᱵᱚ ᱧᱮᱞ ᱠᱚᱣᱟ ᱡᱮ ᱱᱚᱠᱨᱤ ᱪᱟᱹᱠᱨᱤ ᱨᱮ ᱟᱹᱰᱤ ᱞᱟᱜᱮ ᱦᱚᱲ ᱠᱚ ᱚᱱᱟ ᱨᱮᱠᱚ ᱦᱤᱡᱩᱜᱼᱟ, ᱪᱟᱹᱠᱨᱤ ᱠᱚ ᱧᱟᱢᱟ᱾ ᱟᱫᱚ ᱱᱚᱣᱟ ᱡᱟᱦᱟᱸᱭ JMM ᱢᱮᱱᱟᱭ, ᱩᱱᱤ ᱜᱚᱢᱠᱮ ᱪᱮᱫᱟᱜ ᱵᱟᱭ ᱴᱷᱤᱠ ᱢᱚᱱᱮ ᱠᱟᱛᱮ ᱱᱚᱣᱟᱭ ᱠᱟᱹᱢᱤ ᱠᱟᱱᱟ, ᱚᱱᱟ ᱫᱚ ᱟᱡ ᱜᱮᱭ ᱵᱟᱰᱟᱭᱟ᱾ ᱛᱟᱨ ᱢᱟᱱᱮ ᱱᱩᱭ JMM ᱢᱤᱫ ᱯᱨᱚᱠᱟᱨ ᱟᱵᱚᱭ ᱜᱚᱡᱮᱫ ᱵᱚᱱᱟ, ᱱᱚᱣᱟ ᱞᱟᱹᱭ ᱜᱟᱱᱚᱜᱼᱟ᱾ ᱠᱟᱨᱚᱱ 28ᱴᱤ MP, MLA ᱡᱟᱦᱟᱸ ᱡᱷᱟᱲᱠᱷᱚᱸᱰ ᱯᱚᱱᱚᱛ ᱨᱮ 81ᱴᱤ ᱥᱤᱴ ᱢᱚᱫᱽᱫᱷᱮ ᱟᱡ ᱡᱤᱛᱟᱹᱜ ᱜᱮᱭᱟᱭ, ᱛᱟᱨ ᱢᱚᱫᱽᱫᱷᱮ ᱡᱚᱛᱚ ST seat ᱜᱮ ᱡᱤᱛᱟᱹᱜ ᱜᱮᱭᱟᱭ ᱚᱱᱟ ᱯᱚᱱᱚᱛ ᱨᱮ 28ᱴᱤ ᱥᱤᱴ ᱜᱮ᱾ ᱟᱫᱚ ᱚᱱᱟ 28ᱴᱤ ᱥᱤᱴ ᱨᱮ ᱟᱵᱚ ᱟᱹᱫᱤᱵᱟᱹᱥᱤ ᱥᱟᱱᱛᱟᱲ ᱜᱮ ᱡᱩᱫᱤ ᱡᱤᱛᱟᱹᱜ ᱠᱷᱟᱱ, ᱛᱟᱦᱞᱮ ᱱᱩᱠᱩ ᱜᱮᱛᱚ ᱥᱟᱸᱜᱮ ᱦᱚᱲ ᱢᱮᱱᱟᱜ ᱠᱚᱣᱟ᱾ ᱛᱟᱦᱞᱮ ᱱᱩᱠᱩ ᱱᱤᱛᱚᱜ ᱪᱮᱫᱟᱜ ᱵᱟᱠᱚ ᱨᱚᱲ ᱮᱫᱟ ᱡᱮ ᱥᱟᱹᱨᱤᱜᱮ ᱵᱟᱨ ᱵᱟᱨ ᱡᱟᱦᱟᱸ ᱥᱟᱱᱛᱟᱲ ᱟᱹᱫᱤᱵᱟᱹᱥᱤ ᱠᱚᱣᱟᱜ ᱰᱤᱢᱟᱱᱰ ᱡᱮ ᱥᱟᱱᱛᱟᱲᱤ ᱯᱟᱹᱨᱥᱤ ᱛᱮᱜᱮ ᱚᱞᱚᱜ ᱯᱟᱲᱦᱟᱣ ᱦᱩᱭᱩᱜ ᱢᱟ ᱡᱷᱟᱲᱠᱷᱚᱸᱰ ᱯᱚᱱᱚᱛ ᱨᱮ, ᱪᱮᱫᱟᱜ ᱵᱟᱭ ᱱᱚᱣᱟ ᱠᱟᱹᱢᱤ ᱠᱟᱱᱟ? ᱚᱱᱟ JMM ᱜᱟᱯᱟ ᱦᱤᱞᱳᱜ ᱩᱭᱦᱟᱹᱨ ᱦᱩᱭᱩᱜᱼᱟ ᱡᱮ ᱵᱟᱨ ᱵᱟᱨ ᱟᱢᱮᱢ ᱡᱤᱛᱟᱹᱜ ᱠᱟᱱᱟ ᱟᱞᱮᱭᱟᱜ ᱵᱷᱳᱴ ᱛᱮᱜᱮ, ᱟᱨ ᱟᱢ ᱟᱞᱮ ᱜᱮᱢ ᱴᱷᱚᱠᱮᱫ ᱞᱮᱭᱟ᱾ ᱱᱚᱣᱟ ᱫᱚ ᱴᱷᱚᱠᱵᱟᱡᱤ ᱠᱟᱹᱢᱤ ᱪᱟᱞᱟᱜ ᱠᱟᱱ ᱛᱟᱯᱮᱭᱟ᱾ ᱚᱱᱠᱟᱜᱮ ᱟᱹᱫᱤᱵᱟᱹᱥᱤ ᱥᱚᱢᱟᱡᱽ ᱨᱮ ᱡᱟᱦᱟᱸᱭ ᱫᱚᱠᱟᱱ ᱠᱚ ᱵᱮᱱᱟᱣ ᱠᱟᱫᱟ ᱟᱥᱮᱠᱟ ᱧᱩᱛᱩᱢ ᱛᱮ, ᱢᱟᱹᱡᱷᱤ ᱯᱟᱨᱜᱟᱱᱟ ᱧᱩᱛᱩᱢ ᱛᱮ, ᱱᱩᱠᱩ ᱦᱚᱸ ᱟᱹᱰᱤ ᱢᱟᱨᱟᱝ ᱫᱳᱥᱤᱫᱟᱨ ᱞᱮᱠᱟ ᱠᱚ ᱠᱟᱹᱢᱤ ᱠᱟᱱᱟ᱾ ᱡᱮ ᱱᱩᱠᱩᱣᱟᱜ ᱢᱚᱪᱟ ᱠᱷᱚᱱ ᱦᱚᱸ ᱱᱚᱣᱟ ᱠᱟᱛᱷᱟ ᱵᱟᱠᱚ ᱨᱚᱲ ᱮᱫᱟ ᱡᱮ ᱥᱟᱸᱜᱮ ᱟᱹᱫᱤᱵᱟᱹᱥᱤ MP MLA ᱯᱮ ᱦᱩᱭᱩᱜ ᱠᱟᱱᱟ ᱥᱟᱱᱛᱟᱲᱟᱜ ᱵᱷᱳᱴ ᱛᱮ, ᱟᱨ ᱥᱟᱱᱛᱟᱲᱟᱜ ᱜᱮ ᱠᱟᱛᱷᱟ ᱵᱟᱯᱮ ᱨᱚᱲ ᱮᱫᱟ, ᱪᱮᱫᱟᱜ ᱦᱩᱭᱩᱜᱼᱟ? ᱛᱮᱦᱮᱧ ᱡᱷᱟᱲᱠᱷᱚᱸᱰ ᱯᱚᱱᱚᱛ ᱨᱮ ᱥᱤᱨᱟᱹ ᱢᱚᱱᱛᱨᱤ ᱢᱮᱱᱟᱭᱟ JMM ᱨᱤᱱᱤᱡ ᱦᱮᱢᱚᱱᱛ ᱥᱚᱨᱮᱱ ᱡᱤ, ᱚᱯᱳᱡᱤᱴ ᱯᱟᱨᱴᱤ ᱨᱮ ᱢᱮᱱᱟᱭᱟ ᱵᱟᱵᱩᱞᱟᱞ ᱥᱚᱨᱮᱱ, ᱵᱟᱵᱩᱞᱟᱞ ᱢᱟᱨᱟᱱᱰᱤ᱾ ᱛᱟᱦᱞᱮ ᱵᱟᱵᱩᱞᱟᱞ ᱢᱟᱨᱟᱱᱰᱤᱭᱟᱜ ᱦᱚᱸᱛᱚ ᱨᱚᱲ ᱨᱟᱠᱟᱵ ᱫᱚᱨᱠᱟᱨ ᱡᱮ ᱦᱮᱸ, ᱪᱮᱫᱟᱜ ᱵᱟᱭ ᱠᱚᱨᱟᱣᱟᱭ ᱥᱟᱱᱛᱟᱞᱤ ᱵᱷᱟᱥᱟ 8th schedule 2003 ᱥᱟᱞ 22ᱥᱮ ᱰᱤᱥᱮᱢᱵᱚᱨ ᱟᱵᱚᱭᱤᱡ ᱜᱚᱢᱠᱮ ᱡᱤᱭᱮᱫ ᱵᱚᱸᱜᱟᱭ ᱡᱤᱛᱠᱟᱹᱨ ᱟᱠᱟᱫ ᱵᱚᱱᱟᱭ᱾ ᱱᱚᱣᱟ ᱡᱷᱟᱲᱠᱷᱚᱸᱰ ᱯᱚᱱᱚᱛ ᱨᱮ ᱨᱟᱡᱽ ᱵᱷᱟᱥᱟ ᱦᱩᱭᱩᱜ ᱢᱟ ᱢᱮᱱᱛᱮ ᱪᱮᱫᱟᱜ ᱵᱟᱭ ᱨᱚᱲ ᱮᱫᱟ ᱵᱟᱵᱩᱞᱟᱞ ᱢᱟᱨᱟᱱᱰᱤ? ᱚᱱᱠᱟᱜᱮ ᱯᱩᱨᱵᱚ CM, ᱡᱟᱦᱟᱸᱭ ᱫᱚ ᱠᱤᱪᱷᱩ ᱫᱤᱱ ᱢᱟᱲᱟᱝ JMM ᱨᱮᱜᱮᱭ ᱛᱟᱦᱮᱸ ᱠᱟᱱᱟ, ᱪᱟᱢᱯᱟᱭ ᱥᱚᱨᱮᱱ, ᱩᱱᱤ ᱜᱚᱢᱠᱮ ᱦᱚᱸ ᱚᱱᱟ ᱞᱟᱹᱭ ᱨᱮᱱᱟᱜ ᱫᱚᱨᱠᱟᱨ ᱡᱮ ᱥᱟᱹᱨᱤᱜᱮ ᱱᱤᱛ ᱫᱚ, ᱱᱤᱱᱟᱹᱜ ᱫᱤᱱ ᱫᱚ ᱵᱤᱦᱟᱨ ᱨᱮᱭᱟᱜ ᱡᱟᱦᱟᱸ ᱦᱤᱱᱫᱤ ᱵᱷᱟᱥᱟ ᱛᱮᱵᱚ ᱚᱞᱚᱜ ᱯᱟᱲᱦᱟᱣᱱᱟ, ᱢᱮᱱᱠᱷᱟᱱ ᱱᱤᱛ ᱫᱚ ᱟᱵᱚᱣᱟᱜ ᱵᱷᱟᱥᱟ ᱛᱮᱵᱚ ᱟᱵᱚ ᱵᱚ ᱯᱟᱲᱦᱟᱜᱼᱟ᱾ ᱪᱮᱫᱟᱜ ᱵᱟᱭ ᱦᱩᱭᱩᱜᱼᱟ? ᱛᱟᱦᱞᱮ ᱥᱟᱱᱛᱟᱲᱟᱜ ᱨᱟᱡᱽ ᱨᱮ ᱥᱟᱱᱛᱟᱲᱟᱜ ᱵᱷᱟᱥᱟ ᱡᱩᱫᱤ ᱵᱟᱭ ᱛᱟᱦᱮᱱᱟ, ᱱᱚᱣᱟ ᱫᱚ ᱪᱮᱫ ᱞᱮᱠᱟ ᱥᱟᱱᱛᱟᱲ ᱟᱹᱫᱤᱵᱟᱹᱥᱤᱭᱟᱜ ᱨᱟᱡᱽ ᱮᱢ ᱞᱟᱹᱭᱟ? ᱚᱸᱰᱮ ᱢᱟ ᱛᱩᱲᱩᱠᱟᱜ ᱨᱟᱡᱽ ᱜᱮ ᱧᱮᱞ ᱧᱟᱢᱚᱜ ᱠᱟᱱᱟ, ᱚᱸᱰᱮ ᱢᱟ ᱵᱤᱦᱟᱨᱤ ᱠᱚᱣᱟᱜ ᱨᱟᱡᱽ ᱜᱮ ᱧᱮᱞ ᱧᱟᱢᱚᱜ ᱠᱟᱱᱟ᱾ ᱛᱮᱦᱮᱧ ᱢᱟ ᱠᱩᱲᱢᱤ ᱠᱚᱠᱚ ᱯᱩᱨᱟᱹ ᱠᱚ ᱮᱠᱫᱚᱢ ᱠᱚ ᱠᱮᱴᱮᱡ ᱠᱟᱱᱟ ᱟᱨ ᱠᱚ ᱨᱚᱲ ᱮᱫᱟ ᱡᱮ ᱚᱸᱰᱮ ᱵᱟᱝᱢᱟ 28% ᱟᱹᱫᱤᱵᱟᱹᱥᱤ ᱢᱮᱱᱟᱜ, ᱠᱩᱲᱢᱤ ᱢᱮᱱᱟᱜ ᱠᱚᱣᱟ ᱠᱚ ᱫᱟᱹᱵᱤᱭᱮᱫᱟ᱾ ᱟᱫᱚ ᱚᱱᱟ ᱫᱚ ᱚᱠᱟ ᱠᱷᱚᱱ ᱰᱟᱴᱟ ᱠᱚ ᱧᱟᱢ ᱠᱮᱫ ᱛᱮᱠᱚ ᱞᱟᱹᱭᱫᱟ ᱡᱮ ᱟᱞᱮ ᱞᱮ ᱢᱮᱱᱟᱜ ᱞᱮᱭᱟ ᱱᱤᱱᱟᱹᱜ? ᱛᱟᱨ ᱢᱟᱱᱮ ᱱᱚᱰᱮ ᱵᱩᱡᱷᱟᱹᱣ ᱢᱟᱵᱚ, ᱟᱵᱚᱣᱟᱜ ᱰᱟᱴᱟ ᱫᱚ ᱟᱫ ᱪᱟᱵᱟ ᱟᱠᱟᱱᱟ᱾ ᱟᱵᱚ ᱵᱟᱠᱚ ᱞᱮᱠᱷᱟ ᱟᱠᱟᱫ ᱵᱚᱱᱟ, ᱟᱵᱚ ᱫᱚ ᱵᱤᱵᱷᱤᱱᱱᱚ ᱵᱷᱟᱵᱮ ᱪᱷᱤᱛᱤᱨ ᱵᱤᱛᱤᱨ ᱟᱠᱟᱱᱟ ᱵᱚ᱾ ᱠᱟᱨᱚᱱ ᱱᱚᱜᱼᱚᱭ ᱡᱮ ᱠᱩᱲᱢᱤ ᱠᱚ ᱞᱟᱹᱭᱫᱟ ᱟᱞᱮ 28% ᱢᱮᱱᱟᱜ ᱞᱮᱭᱟ ᱡᱷᱟᱲᱠᱷᱚᱸᱰ ᱨᱮ, ᱟᱫᱚ ᱛᱟᱦᱞᱮ ᱥᱟᱱᱛᱟᱲ ᱥᱮ ᱟᱹᱫᱤᱵᱟᱹᱥᱤ ᱫᱚ ᱛᱟᱦᱞᱮ ᱛᱤᱱᱟᱹᱜ ᱯᱟᱨᱥᱮᱱᱴ ᱢᱮᱱᱟᱜ ᱠᱚᱣᱟ? ᱡᱩᱫᱤ 28% ᱜᱮ ᱟᱠᱚ ᱛᱟᱦᱮᱱᱟᱠᱚ, ᱛᱟᱦᱞᱮ ᱚᱱᱟ ᱢᱟ ᱡᱷᱟᱲᱠᱷᱚᱸᱰ ᱯᱚᱱᱚᱛ ᱢᱟ ᱛᱟᱦᱞᱮ ᱫᱤᱠᱩᱣᱟᱜ ᱯᱚᱱᱚᱛ ᱠᱟᱱ ᱜᱮᱭᱟ ᱞᱟᱹᱭ ᱜᱟᱱᱚᱜᱼᱟ ᱱᱤᱛᱚᱜ, ᱟᱠᱚᱣᱟᱜ ᱫᱟᱹᱵᱤ ᱚᱱᱩᱡᱟᱭᱤ᱾ ᱟᱨ ᱥᱟᱹᱨᱤᱜᱮ ᱚᱠᱚᱭ ᱢᱤᱫ ᱥᱳᱥᱟᱞ ᱢᱤᱰᱤᱭᱟ ᱨᱮ ᱟᱹᱰᱤ ᱢᱟᱱᱮ ᱯᱚᱨᱤᱥᱠᱟᱨ ᱥᱟᱺᱦᱤᱡ ᱮ ᱞᱟᱹᱭ ᱠᱮᱫᱟᱭ, ᱥᱟᱱᱛᱟᱲ ᱫᱚᱠᱚ ᱵᱚᱠᱟ ᱜᱮᱭᱟ᱾ ᱱᱩᱭ ᱠᱩᱲᱢᱤ ᱢᱟᱦᱟᱛᱚ ᱨᱮᱱ ᱦᱚᱲ ᱜᱮ ᱞᱟᱹᱭ ᱞᱮᱫᱟᱭ, ᱥᱳᱥᱟᱞ ᱢᱤᱰᱤᱭᱟ ᱨᱮᱧ ᱧᱮᱞᱮᱫ ᱛᱟᱦᱮᱸᱫ ᱩᱱᱤᱭᱟᱜ ᱠᱟᱛᱷᱟ, ᱥᱟᱱᱛᱟᱲ ᱟᱹᱰᱤ ᱵᱚᱠᱟ ᱥᱚᱠᱟ ᱦᱚᱲ ᱠᱟᱱᱟ ᱠᱚ᱾ ᱮᱠᱫᱚᱢ ᱥᱟᱹᱦᱤ ᱠᱟᱛᱷᱟᱭ ᱞᱟᱹᱭ ᱠᱟᱫᱟ᱾ ᱵᱟᱠᱷᱟᱡ ᱟᱢᱟᱜ ᱫᱤᱥᱚᱢ ᱨᱮ, ᱟᱢᱟᱜ ᱜᱟᱲ ᱨᱮ, ᱟᱢᱟᱜ ᱵᱷᱟᱥᱟ ᱵᱟᱝ ᱛᱟᱦᱮᱱᱟ, ᱱᱚᱣᱟ ᱢᱤᱫᱴᱮᱡ ᱪᱮᱫ ᱞᱮᱠᱟ, ᱢᱟᱱᱮ, ᱵᱟᱝ, ᱱᱚᱜᱼᱚᱭ ᱡᱮᱢᱚᱱ ᱵᱟᱝᱜᱟᱞᱤ ᱫᱤᱥᱚᱢ ᱨᱮ, ᱟᱞᱮ ᱵᱮᱝᱜᱚᱞ ᱨᱮ ᱢᱮᱱᱟᱜ ᱞᱮᱭᱟ, ᱱᱚᱰᱮ ᱡᱩᱫᱤ ᱱᱤᱛᱚᱜ ᱩᱲᱤᱭᱟᱹ ᱵᱷᱟᱥᱟ ᱞᱮ ᱯᱟᱲᱦᱟᱜᱼᱟ, ᱱᱚᱜᱼᱚᱭ ᱵᱮᱝᱜᱚᱞ ᱥᱚᱨᱠᱟᱨ ᱩᱲᱤᱭᱟᱹ ᱛᱮ ᱯᱟᱲᱦᱟᱣ ᱞᱮᱭᱟᱭ, ᱵᱟᱝᱜᱟᱞᱤ ᱠᱚ ᱩᱲᱤᱭᱟᱹ ᱛᱮᱠᱚ ᱯᱟᱲᱦᱟᱜᱼᱟ? ᱟᱨ ᱩᱲᱤᱭᱟᱹ ᱫᱤᱥᱚᱢ ᱨᱮ ᱪᱟᱞᱟᱜ ᱢᱮ, ᱩᱲᱤᱥᱥᱟ ᱨᱮ, ᱩᱲᱤᱥᱥᱟ ᱨᱮ ᱪᱟᱞᱟᱣ ᱠᱟᱛᱮ ᱡᱩᱫᱤ ᱩᱲᱤᱭᱟᱹ ᱦᱚᱲ, ᱩᱱᱠᱩ ᱩᱲᱤᱭᱟᱹ ᱥᱚᱨᱠᱟᱨᱮ ᱞᱟᱹᱭᱟ ᱡᱮ ᱵᱟᱝᱟ, ᱵᱟᱝᱞᱟ ᱛᱮ ᱯᱟᱲᱦᱟᱜ ᱯᱮ, ᱛᱟᱦᱞᱮ ᱩᱱᱠᱩ ᱩᱲᱤᱭᱟᱹ ᱦᱚᱲ ᱠᱚ ᱢᱟᱱᱟᱣ ᱵᱟᱛᱟᱣᱟ? ᱛᱟᱦᱞᱮ ᱡᱷᱟᱲᱠᱷᱚᱸᱰ ᱡᱩᱫᱤ ᱥᱟᱱᱛᱟᱲᱟᱜ ᱠᱟᱱ ᱠᱷᱟᱱ, ᱛᱟᱦᱞᱮ ᱥᱟᱱᱛᱟᱲ ᱵᱷᱟᱥᱟ ᱛᱮ ᱪᱮᱫᱟᱜ ᱚᱞᱚᱜ ᱯᱟᱲᱦᱟᱣ ᱵᱟᱝ ᱦᱩᱭᱩᱜᱼᱟ? ᱱᱚᱣᱟ ᱠᱚᱥᱪᱮᱱ ᱪᱮᱫᱟᱜ ᱵᱟᱝ ᱨᱟᱠᱟᱵᱚᱜ ᱠᱟᱱᱟ? ᱱᱚᱜᱼᱚ ᱱᱚᱣᱟ ᱡᱟᱭᱜᱟ ᱪᱮᱫᱟᱜ ᱵᱟᱝ ᱞᱟᱦᱟᱜ ᱠᱟᱱᱟ? ᱱᱚᱣᱟ ᱠᱟᱛᱷᱟ, ᱱᱚᱣᱟ ᱯᱚᱭᱮᱱᱴ ᱴᱟᱜ ᱫᱚᱦᱚ ᱦᱩᱭᱩᱜᱼᱟ ᱟᱵᱚ, ᱡᱮ ᱩᱲᱤᱭᱟᱹ ᱫᱤᱥᱚᱢ ᱨᱮᱱ ᱦᱚᱲ ᱵᱚᱝᱜᱟᱞᱤ ᱛᱮ ᱵᱟᱠᱚ ᱯᱟᱲᱦᱟᱜ ᱠᱟᱱᱟ, ᱵᱟᱝᱞᱟ ᱛᱮ, ᱩᱱᱠᱩ ᱫᱚ ᱩᱲᱤᱭᱟ ᱵᱷᱟᱥᱟ ᱛᱮᱜᱮ ᱠᱚ ᱯᱟᱲᱦᱟᱜ ᱠᱟᱱ ᱠᱷᱟᱱ, ᱛᱟᱦᱞᱮ ᱥᱟᱱᱛᱟᱲ ᱟᱹᱫᱤᱵᱟᱹᱥᱤᱭᱟᱜ ᱨᱟᱡᱽ ᱨᱮᱫᱚ ᱥᱟᱱᱛᱟᱲᱟᱜ ᱵᱷᱟᱥᱟ ᱛᱮᱜᱮ ᱚᱞᱚᱜ ᱯᱟᱲᱦᱟᱣ ᱦᱩᱭᱩᱜᱼᱟ᱾ ᱱᱚᱣᱟ ᱜᱮᱛᱚ ᱞᱚᱡᱤᱠ ᱮ ᱞᱟᱹᱭᱟᱭ᱾ ᱡᱟᱦᱟᱸᱭ ᱵᱩᱞ ᱦᱚᱲ, ᱩᱱᱤ ᱦᱚᱸᱛᱚ ᱱᱚᱣᱟ ᱠᱟᱛᱷᱟᱭ ᱵᱩᱡᱷᱟᱹᱣ ᱫᱟᱭ᱾ ᱟᱫᱚ ᱟᱵᱚᱨᱮᱱ ᱠᱤᱪᱷᱩ ᱩᱱᱠᱩ ᱡᱟᱞ ᱪᱟᱴᱚ ᱥᱮᱛᱟ ᱢᱮᱱᱟᱜ ᱠᱚᱣᱟ ᱥᱮ ᱟᱵᱚᱨᱮᱱ, ᱱᱩᱠᱩ ᱱᱚᱣᱟ ᱨᱮᱱᱟᱜ ᱩᱞᱴᱟᱹ ᱵᱮᱠᱠᱷᱟ ᱠᱚ ᱮᱢ, ᱡᱮ ᱟᱵᱚ ᱢᱟ ᱩᱱᱟᱹᱜ ᱥᱟᱸᱜᱮ ᱦᱚᱲ ᱵᱟᱹᱱᱩᱜ ᱵᱚᱱ᱾ ᱟᱨᱮ ᱵᱷᱟᱭ, ᱥᱟᱸᱜᱮ ᱵᱟᱹᱱᱩᱜ ᱵᱚᱱ ᱠᱷᱟᱹᱛᱤᱨ ᱛᱟᱦᱞᱮ ᱠᱤ 8 ᱥᱤᱰᱩᱞ ᱨᱮ ᱪᱮᱫᱟᱜ ᱠᱚ ᱮᱢ ᱠᱮᱫᱟ ᱱᱚᱣᱟ ᱵᱷᱟᱥᱟ 2003 ᱥᱟᱞ ᱨᱮ? ᱥᱟᱸᱜᱮ ᱢᱮᱱᱟᱜ ᱵᱚᱱ ᱠᱷᱟᱹᱛᱤᱨ ᱛᱮᱜᱮ ᱛᱚ ᱠᱚ ᱮᱢ ᱟᱠᱟᱫ ᱵᱚᱱᱟ᱾ ᱟᱨ ᱱᱚᱣᱟ ᱵᱷᱟᱥᱟ ᱨᱮᱱᱟᱜ ᱢᱩᱞᱞᱟᱭᱚᱱ ᱠᱟᱫᱟ ᱠᱚ ᱥᱮ, ᱡᱮ ᱥᱟᱹᱨᱤᱜᱮ ᱱᱚᱣᱟ ᱵᱷᱟᱥᱟ ᱛᱮ ᱱᱤᱛ ᱢᱟ ᱥᱚᱝᱥᱚᱫ ᱨᱮᱦᱚᱸᱢ ᱨᱚᱲ ᱫᱟᱲᱮᱭᱟᱜᱼᱟ ᱱᱚᱣᱟ ᱥᱟᱱᱛᱟᱲᱤ ᱵᱷᱟᱥᱟ ᱛᱮ᱾ ᱟᱫᱚ ᱱᱩᱠᱩ ᱵᱩᱞ ᱢᱟᱛᱟᱞ ᱡᱟᱦᱟᱸᱭ ᱛᱤᱱᱟᱹᱜ ᱱᱩᱠᱩ ᱯᱚᱱᱰᱤᱛ ᱢᱮᱱᱟᱜ ᱠᱚᱣᱟ ᱥᱮ, ᱱᱚᱝᱠᱟᱱᱟᱜ ᱠᱟᱛᱷᱟ ᱠᱚᱠᱚ ᱨᱚᱲ ᱜᱮᱭᱟ᱾ ᱟᱹᱰᱤ ᱢᱟᱱᱮ ᱫᱩᱠ ᱵᱩᱡᱷᱟᱹᱜᱼᱟ ᱡᱮ ᱟᱯᱮ ᱢᱟ ᱵᱩᱞ ᱦᱚᱲ ᱠᱷᱚᱱ ᱦᱚᱸ ᱵᱟᱹᱲᱤᱡ ᱦᱚᱲ ᱠᱟᱱᱟ ᱯᱮ᱾ ᱢᱟᱱᱮ ᱱᱩᱠᱩ ᱦᱚᱲ ᱫᱚ ᱟᱹᱰᱤ ᱠᱷᱚᱛᱚᱨᱱᱟᱠ ᱦᱚᱲ ᱠᱟᱱᱟ ᱠᱚ, ᱡᱟᱦᱟᱸ ᱱᱚᱣᱟ ᱥᱚᱢᱟᱡᱽ ᱨᱮᱜᱮ ᱠᱚ ᱡᱟᱱᱟᱢ ᱟᱠᱟᱱᱟ, ᱱᱚᱣᱟ ᱥᱚᱢᱟᱡᱽ ᱠᱷᱚᱛᱤ ᱞᱮᱠᱟ ᱠᱚ ᱠᱟᱹᱢᱤ ᱠᱟᱱᱟ᱾ ᱠᱤᱪᱷᱩ ᱫᱚ ᱥᱟᱱᱛᱟᱲ, ᱤᱥᱟᱹᱭ ᱥᱟᱱᱛᱟᱲ ᱢᱮᱱᱟᱜ ᱠᱚᱣᱟ ᱥᱮ, ᱱᱩᱠᱩ ᱱᱚᱣᱟ ᱠᱟᱛᱷᱟ ᱠᱚᱠᱚ ᱡᱟᱹᱥᱛᱤ ᱠᱚ ᱨᱚᱲ ᱟᱠᱟᱫᱟ᱾ ᱟᱨ ᱥᱟᱹᱨᱤᱜᱮ ᱡᱷᱟᱲᱠᱷᱚᱸᱰ ᱨᱮ ᱱᱤᱛ ᱢᱟ ᱱᱩᱠᱩ ᱤᱥᱟᱹᱭ ᱜᱮᱛᱚ ᱠᱚ ᱪᱟᱞᱟᱣ ᱮᱫᱟ ᱥᱮ, ᱤᱥᱟᱹᱭ ᱥᱟᱱᱛᱟᱲ, ᱱᱩᱠᱩ ᱫᱚ ᱥᱟᱱᱛᱟᱲ ᱫᱚ ᱵᱟᱝ ᱠᱟᱱᱟ ᱠᱚ, ᱤᱥᱟᱹᱭ ᱥᱟᱱᱛᱟᱲ ᱠᱟᱱᱟ ᱠᱚ᱾ ᱱᱩᱠᱩᱣᱟᱜ ᱫᱚ ᱨᱮᱦᱮᱫ ᱫᱚ ᱦᱟᱱᱮ ᱤᱭᱟᱹ ᱫᱤᱥᱚᱢ ᱨᱮ ᱢᱮᱱᱟᱜᱼᱟ, ᱵᱟᱭᱨᱮ ᱫᱤᱥᱚᱢ ᱨᱮ ᱢᱮᱱᱟᱜᱼᱟ ᱱᱩᱠᱩᱣᱟᱜ ᱵᱩᱠᱟᱹ ᱛᱚᱯᱟ᱾ ᱟᱨ ᱱᱩᱠᱩ ᱟᱛᱮᱫ ᱜᱮ ᱡᱷᱟᱲᱠᱷᱚᱸᱰ ᱪᱟᱞᱟᱜ ᱠᱟᱱᱟ᱾ ᱟᱨ ᱠᱤᱪᱷᱩ ᱱᱩᱠᱩ ᱛᱩᱲᱩᱠ ᱨᱮᱱ MP, MLA ᱠᱚ ᱢᱮᱱᱟᱜ ᱠᱚᱣᱟ, ᱱᱩᱠᱩ ᱠᱚ ᱪᱟᱞᱟᱣ ᱮᱫᱟ᱾ ᱡᱷᱟᱲᱠᱷᱚᱸᱰ ᱨᱮᱫᱚ ᱥᱟᱱᱛᱟᱲ ᱟᱹᱫᱤᱵᱟᱹᱥᱤᱭᱟᱜ ᱨᱟᱡᱽ ᱫᱚ ᱵᱟᱹᱱᱩᱜᱼᱟ ᱱᱤᱛᱚᱜ᱾ ᱛᱮᱦᱮᱧ ᱟᱹᱫᱤᱵᱟᱹᱥᱤ ᱥᱚᱢᱟᱡᱽ ᱨᱮᱭᱟᱜ ᱠᱟᱛᱷᱟ ᱚᱠᱚᱭᱴᱟᱜ ᱮ ᱦᱚᱨᱮ ᱨᱚᱲ ᱫᱟ? ᱵᱟᱝ ᱥᱚᱢᱟᱡᱽ ᱠᱷᱚᱱ ᱨᱟᱠᱟᱵᱚᱜ ᱠᱟᱱᱟ, ᱵᱟᱝ ᱱᱩᱠᱩ MP MLA ᱠᱷᱚᱱ ᱠᱚ ᱨᱟᱠᱟᱵ ᱮᱫᱟ᱾ ᱛᱮᱦᱮᱧ ᱠᱩᱲᱢᱤ ᱠᱚᱠᱚ ᱞᱟᱹᱭᱫᱟ, "ᱟᱞᱮ ᱦᱚᱸ ST ᱞᱮᱯᱮ᱾" ᱩᱱᱠᱩ ᱥᱟᱦᱚᱥ ᱚᱠᱟ ᱠᱷᱚᱱ ᱠᱚ ᱧᱟᱢ ᱮᱫᱟ? ᱥᱟᱱᱛᱟᱲᱟᱜ, ᱟᱹᱫᱤᱵᱟᱹᱥᱤᱭᱟᱜ ᱢᱤᱫᱴᱮᱱ ᱟᱭᱰᱮᱱᱴᱤᱴᱤ ᱢᱮᱱᱟᱜᱼᱟ, ᱢᱤᱫᱴᱮᱱ ᱠᱨᱟᱭᱴᱮᱨᱤᱭᱟ ᱢᱮᱱᱟᱜᱼᱟ᱾ ᱱᱩᱠᱩ ᱢᱟ ᱡᱮᱛᱮ ᱚᱲᱟᱜ ᱨᱮᱜᱮ ᱱᱩᱠᱩ ᱫᱤᱠᱩ ᱵᱚᱸᱜᱟ ᱜᱮ ᱢᱮᱱᱟᱜ ᱠᱚ ᱛᱟᱠᱚᱣᱟ᱾ ᱵᱷᱟᱥᱟ, ᱠᱟᱞᱪᱟᱨ, ᱞᱟᱭᱼᱞᱟᱠᱪᱟᱨ ᱡᱚᱛᱚ ᱜᱮ ᱟᱠᱚᱣᱟᱜ ᱫᱚ ᱫᱤᱠᱩᱣᱟᱜ ᱠᱟᱱᱟ᱾ ᱮᱱᱛᱮ ᱨᱮᱦᱚᱸ ᱪᱮᱫᱟᱜ ST ᱞᱟᱹᱜᱤᱫ ᱠᱚ ᱨᱚᱲ ᱮᱫᱟ? ᱠᱟᱨᱚᱱ ᱱᱩᱠᱩ ᱠᱚ ᱧᱮᱞ ᱮᱫᱟ ᱡᱮ ᱥᱟᱱᱛᱟᱲ ᱱᱤᱱᱟᱹᱜ ᱥᱚᱱᱟᱨ, ᱢᱟᱱᱮ, ᱪᱟᱢᱚᱪ ᱛᱮᱠᱚ ᱦᱟᱨᱟ ᱟᱠᱟᱱᱟ, ᱱᱩᱠᱩᱣᱟᱜ ᱡᱟᱦᱟᱸ ᱢᱮᱱᱟᱜᱼᱟ ᱥᱚᱝᱵᱤᱫᱷᱟᱱ ᱨᱮ ᱚᱫᱷᱤᱠᱟᱨ, ᱡᱩᱫᱤ ᱠᱟᱹᱴᱤᱡ ᱠᱚ ᱵᱤᱪᱟᱹᱨᱟ ᱥᱮ, ᱥᱟᱱᱛᱟᱲ ᱥᱚᱵ ᱛᱷᱮᱠᱮ ᱞᱟᱦᱟ ᱥᱚᱢᱟᱡᱽ ᱵᱮᱵᱚᱥᱛᱷᱟ ᱞᱟᱦᱟᱜᱼᱟ᱾ ᱥᱟᱱᱛᱟᱲ ᱡᱟᱹᱛᱤ ᱜᱮ ᱱᱚᱣᱟ ᱫᱷᱟᱹᱨᱛᱤ ᱨᱮ ᱢᱟᱲᱟᱝ ᱡᱟᱹᱛᱤ ᱞᱮᱠᱟᱛᱮ ᱩᱯᱨᱩᱢᱮ ᱛᱮᱭᱟᱨᱟᱭ᱾ ᱠᱟᱨᱚᱱ ᱥᱟᱱᱛᱟᱲ ᱟᱹᱰᱤ ᱯᱚᱨᱤᱥᱨᱚᱢᱤ ᱦᱚᱲ ᱠᱟᱱᱟ ᱠᱚ, ᱟᱹᱰᱤ ᱵᱩᱫᱽᱫᱷᱤᱢᱟᱱ ᱦᱚᱸ ᱢᱮᱱᱟᱜ ᱠᱚᱣᱟ ᱥᱟᱱᱛᱟᱲ ᱛᱟᱞᱟᱨᱮ, ᱢᱮᱱᱠᱷᱟᱱ ᱱᱩᱠᱩ ᱵᱩᱫᱽᱫᱷᱤᱢᱟᱱ ᱦᱚᱲᱟᱜ ᱠᱟᱛᱷᱟ ᱛᱮᱫᱚ ᱵᱟᱠᱚ ᱪᱟᱞᱟᱜᱼᱟ᱾ ᱱᱩᱠᱩ ᱵᱩᱞ ᱢᱟᱛᱟᱞ ᱵᱩᱫᱽᱫᱷᱤ ᱡᱟᱦᱟᱸᱭ ᱢᱮᱱᱟᱜ ᱛᱟᱠᱚᱣᱟ, ᱱᱩᱠᱩᱣᱟᱜ ᱠᱟᱛᱷᱟ ᱛᱮᱜᱮ ᱠᱚ ᱪᱟᱞᱟᱜᱼᱟ᱾ ᱛᱮᱦᱮᱧ ᱟᱵᱚ ᱵᱚᱱ ᱧᱮᱞ ᱟᱠᱟᱫᱟ, ᱤᱧ ᱦᱚᱧ ᱧᱮᱞ ᱟᱠᱟᱫᱟ, ᱛᱮᱦᱮᱧ ᱟᱹᱰᱤᱜᱟᱱ ᱱᱮᱛᱟ, ᱥᱟᱱᱛᱟᱲ ᱱᱮᱛᱟ ᱠᱚ ᱨᱟᱠᱟᱵ ᱟᱠᱟᱱᱟ, ᱵᱷᱟᱥᱚᱱ ᱟᱠᱟᱫᱟ ᱠᱚ᱾ ᱟᱯᱮ ᱞᱟᱹᱭ ᱯᱮᱥᱮ, ᱢᱤᱫᱴᱮᱱ ᱱᱮᱛᱟ ᱧᱩᱛᱩᱢ ᱥᱟᱱᱛᱟᱲᱟᱜ ᱵᱮᱥ ᱥᱟᱺᱦᱤᱡ ᱮ ᱨᱚᱲ ᱟᱠᱟᱫᱟ ᱥᱚᱝᱥᱚᱫ ᱵᱷᱤᱛᱨᱤ ᱨᱮ, ᱞᱳᱠᱥᱚᱵᱷᱟ ᱨᱮ ᱥᱮ ᱵᱤᱫᱷᱟᱱ ᱥᱚᱵᱷᱟ ᱨᱮ? ᱤᱭᱩᱴᱩᱵᱽ ᱨᱮᱜᱮ ᱟᱲᱟᱜ ᱯᱮᱥᱮ ᱵᱚᱭᱦᱟ, ᱡᱮ ᱱᱩᱭ ᱢᱟᱱᱮ ᱮᱠᱫᱚᱢ ᱮᱯᱷᱤᱥᱤᱭᱮᱱᱴ ᱢᱤᱫᱴᱮᱱ ᱟᱞᱮ ᱥᱟᱱᱛᱟᱲ ᱢᱤᱫᱴᱮᱱ MP ᱠᱟᱱᱟᱭ ᱥᱮ MLA ᱠᱟᱱᱟᱭ᱾ ᱢᱤᱫᱴᱮᱱ ᱦᱚᱸ ᱵᱟᱹᱱᱩᱜ ᱠᱚᱣᱟ᱾ ᱤᱧᱤᱧ ᱧᱮᱞ ᱠᱟᱫᱟ ᱥᱤᱵᱩ ᱥᱚᱨᱮᱱ ᱜᱚᱢᱠᱮᱭᱟᱜ ᱦᱚᱸ ᱵᱷᱟᱥᱚᱱ, ᱵᱟᱹᱧ ᱧᱮᱞ ᱠᱟᱫᱟ ᱩᱱᱟᱹᱜ ᱨᱚᱲ ᱨᱮᱱᱟᱜ ᱡᱳᱨᱟᱞᱳ ᱢᱤᱫᱴᱮᱱ ᱠᱮᱴᱮᱡ ᱨᱚᱲ ᱵᱟᱹᱧ ᱧᱮᱞ ᱧᱟᱢ ᱠᱟᱫᱟ᱾ ᱦᱮᱢᱚᱱᱛ ᱥᱚᱨᱮᱱ ᱡᱤᱭᱟᱜ ᱦᱚᱸ ᱨᱚᱲᱤᱧ ᱧᱮᱞ ᱠᱟᱫᱟ, ᱩᱱᱟᱹᱜ ᱵᱟᱭ ᱨᱚᱲ ᱫᱟᱲᱮᱭᱟᱜᱼᱟ᱾ ᱟᱨᱦᱚᱸ ᱡᱟᱦᱟᱸ ᱵᱮᱝᱜᱚᱞ ᱯᱚᱱᱚᱛ ᱨᱮ ᱢᱤᱫ ᱵᱟᱨ MLA, MP ᱠᱚ ᱢᱮᱱᱟᱜ ᱠᱚᱣᱟ, ᱢᱤᱫᱴᱮᱱ ᱦᱚᱸ ᱨᱚᱲ ᱜᱮ ᱵᱟᱹᱧ ᱧᱮᱞ ᱟᱠᱟᱫᱟ᱾ ᱟᱯᱮ ᱦᱚᱸᱯᱮ ᱧᱮᱞ ᱟᱠᱟᱫ ᱜᱮᱭᱟ᱾ ᱢᱟᱱᱮ ᱟᱵᱚ ᱥᱟᱱᱛᱟᱲ ᱟᱹᱫᱤᱵᱟᱹᱥᱤᱭᱟᱜ ᱰᱤᱢᱟᱱᱰ ᱟᱛᱮ ᱫᱚ ᱵᱟᱹᱧ ᱞᱟᱹᱭ ᱫᱟ, ᱮᱭᱥᱮᱭ ᱨᱚᱲ ᱢᱟᱠᱚ ᱥᱮ, ᱚᱱᱠᱟ ᱨᱚᱲ ᱦᱚᱸ ᱩᱱᱠᱩᱣᱟᱜ ᱠᱣᱟᱞᱤᱴᱤ ᱵᱟᱹᱱᱩᱜᱼᱟ᱾ ᱥᱩᱫᱷᱩ ᱨᱤᱡᱟᱨᱵᱷ ᱥᱤᱴ ᱠᱷᱚᱱ ᱫᱟᱭᱟ ᱠᱟᱛᱮ ᱠᱚ ᱧᱟᱢ ᱟᱠᱟᱫᱟ ᱱᱩᱠᱩ ᱫᱚ᱾ ᱟᱫᱚ ᱨᱤᱡᱟᱨᱵᱷ ᱥᱤᱴ ᱡᱩᱫᱤ ᱵᱟᱭ ᱛᱟᱦᱮᱱᱟ, ᱠᱣᱟᱞᱤᱴᱤ ᱜᱮ ᱵᱟᱹᱱᱩᱜᱼᱟ ᱢᱤᱫᱴᱮᱱ ᱡᱤᱛᱟᱹᱣ ᱨᱮᱱᱟᱜ ᱵᱷᱳᱴ ᱨᱮ᱾ ᱵᱷᱟᱥᱚᱱ ᱨᱮᱱᱟᱜ, ᱨᱚᱲ ᱨᱮᱱᱟᱜ ᱠᱮᱯᱟᱥᱤᱴᱤ ᱵᱟᱹᱱᱩᱜᱼᱟ᱾ ᱟᱵᱚ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱱᱤᱛ ᱵᱷᱟᱥᱚᱱ ᱡᱩᱫᱤ ᱡᱟᱦᱟᱸ ᱧᱮᱞᱟ ᱥᱮ, ᱥᱳᱥᱟᱞ ᱢᱤᱰᱤᱭᱟ ᱨᱮ ᱜᱟᱫᱟ ᱜᱟᱫᱟ ᱢᱮᱱᱟᱜᱼᱟ᱾ ᱜᱚᱢᱠᱮᱭᱟᱜ ᱠᱟᱛᱷᱟ ᱢᱟᱱᱮ ᱟᱸᱡᱚᱢ ᱛᱮᱜᱮᱢ ᱞᱚᱞᱚᱜᱼᱟ, ᱟᱸᱡᱚᱢ ᱛᱮᱜᱮ ᱮᱠᱫᱚᱢ ᱪᱮᱫ ᱤᱧ ᱞᱟᱹᱭᱟ, ᱥᱚᱨᱤᱨ ᱨᱮ ᱟᱞᱟᱫᱟ ᱢᱤᱫᱴᱮᱱ ᱢᱟᱱᱮ ᱮᱱᱟᱨᱡᱤ ᱮᱢ ᱧᱟᱢᱟ᱾ ᱱᱩᱝᱠᱩ ᱠᱟᱱᱟ ᱠᱚ ᱱᱮᱛᱟ, ᱱᱩᱝᱠᱩ ᱠᱟᱱᱟ ᱠᱚ ᱟᱵᱚᱨᱮᱱ ᱟᱹᱭᱩᱨᱤᱭᱟᱹ᱾ ᱱᱚᱝᱠᱟᱱ ᱜᱚᱢᱠᱮᱭᱟᱜ ᱠᱟᱛᱷᱟ ᱵᱟᱝ ᱟᱸᱡᱚᱢ ᱠᱟᱛᱮ ᱡᱟᱦᱟᱸᱭ ᱫᱚ ᱠᱩᱢᱵᱽᱲᱩ ᱠᱟᱫᱟᱭ, ᱡᱟᱦᱟᱸᱭ ᱫᱚ ᱥᱚᱢᱟᱡᱽ ᱮ ᱵᱟᱹᱲᱤᱡ ᱮ ᱠᱟᱹᱢᱤ ᱠᱟᱫᱟ, ᱱᱩᱝᱠᱩ ᱦᱚᱲᱟᱜ ᱛᱟᱭᱱᱚᱢ ᱨᱮ ᱢᱮᱱᱟᱜ ᱠᱚᱣᱟ᱾ ᱟᱫᱚ ᱦᱚᱸᱜᱼᱚᱭ ᱡᱮ ᱟᱵᱚ ᱱᱚᱣᱟ ᱛᱮᱜᱮ ᱟᱹᱫᱤᱵᱟᱹᱥᱤ ᱥᱚᱢᱟᱡᱽ ᱵᱚ ᱜᱩᱡᱩᱜ ᱠᱟᱱᱟ, ᱟᱫᱚ ᱱᱤᱛᱚᱜ ᱟᱵᱚ ᱵᱚ ᱵᱤᱪᱟᱹᱨ ᱠᱟᱜ ᱜᱮᱭᱟ, ᱱᱤᱛ ᱫᱚ ᱥᱟᱹᱨᱤ ᱠᱟᱛᱷᱟ ᱠᱟᱱ ᱜᱮᱭᱟ, ᱱᱤᱛ ᱫᱚ ᱟᱵᱚ ᱜᱚᱢᱠᱮᱭᱟᱜ ᱠᱟᱛᱷᱟ ᱫᱚᱠᱚ ᱵᱤᱪᱟᱹᱨ ᱧᱟᱢ ᱟᱠᱟᱫᱟ ᱡᱮ ᱱᱩᱭ ᱜᱚᱢᱠᱮ ᱜᱮ ᱮᱠᱢᱟᱛᱨᱚ ᱟᱹᱫᱤᱵᱟᱹᱥᱤᱭ ᱵᱟᱧᱪᱟᱣ ᱫᱟᱲᱮᱭᱟᱠᱚᱣᱟ᱾ ᱚᱱᱟᱜᱮ ᱟᱵᱚ ᱵᱚ ᱧᱮᱞ ᱮᱫᱟ᱾ ᱟᱜᱟᱢᱤ ᱯᱨᱚᱡᱚᱱᱢᱚ ᱫᱚ ᱱᱩᱭ ᱜᱮᱠᱚ ᱮᱠᱥᱮᱯᱴ ᱠᱟᱫᱮᱭᱟ᱾ ᱚᱠᱚᱭ ᱠᱚᱠᱚ ᱜᱚᱞᱯᱷᱚᱭᱮᱫᱟ ᱱᱚᱣᱟ ᱡᱩᱢ ᱨᱮ, ᱢᱤᱫᱴᱮᱱ ᱟᱣᱟᱡᱽ ᱦᱤᱡᱩᱜ ᱠᱟᱱᱟ᱾ ᱡᱟᱭᱦᱳᱠ, ᱤᱱᱟᱹᱜ ᱜᱤᱧ ᱞᱟᱹᱭᱟ, ᱡᱮᱦᱮᱛᱩ ᱵᱟᱹᱱᱩᱜᱼᱟ᱾ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱹᱢᱤ ᱦᱚᱨᱟ ᱡᱩᱫᱤ ᱴᱷᱤᱠ ᱴᱷᱤᱠ ᱵᱚ ᱠᱟᱹᱢᱤ ᱫᱟᱲᱮᱭᱟᱜᱼᱟ ᱟᱵᱚ ᱥᱮᱱᱟ ᱠᱚ, ᱡᱟᱦᱟᱸ ᱛᱤᱱᱟᱹᱜ ᱠᱟᱨᱭᱟᱠᱚᱨᱛᱟ, ᱛᱟᱦᱚᱞᱮ ᱟᱹᱫᱤᱵᱟᱹᱥᱤᱭᱟᱜ ᱫᱚ ᱱᱤᱭᱟᱹ ᱫᱚ ᱥᱟᱹᱨᱤ ᱠᱟᱛᱷᱟ ᱡᱤᱛᱠᱟᱹᱨ ᱫᱚᱵᱚ ᱧᱮᱞ ᱫᱟᱲᱮᱭᱟᱜᱼᱟ᱾ ᱟᱫᱚ ᱵᱟᱹᱠᱤ ᱦᱚᱲ ᱴᱷᱮᱱ ᱫᱚ ᱟᱞᱚᱵᱚ ᱟᱥᱟᱭᱟ, ᱠᱟᱨᱚᱱ ᱱᱩᱠᱩ ᱫᱚᱠᱚ ᱜᱚᱡ ᱟᱠᱟᱱᱟ᱾ ᱜᱚᱡ ᱦᱚᱲ ᱫᱚ ᱪᱮᱫ ᱦᱚᱸ ᱵᱟᱭ ᱟᱹᱜᱩ ᱫᱟᱲᱮᱭᱟᱜᱼᱟ ᱥᱚᱢᱟᱡᱽ ᱨᱮ᱾ ᱛᱮᱦᱮᱧ ᱟᱵᱚ ᱵᱚᱱ ᱧᱮᱞ ᱢᱟᱥᱮ ᱮᱴᱟᱜ ᱮᱴᱟᱜ ᱥᱚᱢᱟᱡᱽ ᱨᱮ ᱛᱮᱦᱮᱧ ᱡᱚᱱᱚ ᱟᱠᱨᱳᱥ ᱡᱩᱫᱤ ᱦᱩᱭᱩᱜ ᱠᱷᱟᱱ, ᱱᱮᱯᱟᱞ ᱞᱮᱠᱟ ᱧᱮᱞ ᱫᱟᱵᱚ ᱛᱚ, ᱤᱭᱚᱝ ᱵᱞᱟᱰ, ᱱᱮᱯᱟᱞ ᱫᱤᱥᱚᱢᱟᱜ ᱜᱚᱞᱯᱚ ᱵᱚ ᱧᱮᱞ ᱠᱮᱫᱟ ᱵᱟᱨᱥᱤᱧ ᱞᱟᱦᱟ, ᱱᱤᱛ ᱦᱚᱸ ᱪᱟᱞᱟᱜ ᱠᱟᱱᱟ ᱚᱱᱠᱟ ᱯᱚᱨᱤᱥᱛᱷᱤᱛᱤ ᱜᱮ, ᱡᱮ ᱯᱩᱨᱟᱹ ᱢᱤᱫᱴᱮᱱ ᱥᱚᱨᱠᱟᱨ ᱜᱮᱠᱚ ᱵᱚᱫᱚᱞ ᱠᱮᱫᱮᱭᱟ, ᱢᱟᱱᱮ ᱚᱸᱰᱮ ᱨᱮᱱ ᱤᱭᱚᱝ ᱵᱞᱟᱰ ᱡᱩᱫᱤ ᱠᱚ ᱨᱟᱸᱜᱟᱣ ᱮᱱ ᱠᱷᱟᱱ᱾ ᱟᱫᱚ ᱟᱵᱚ ᱦᱚᱸ ᱟᱹᱫᱤᱵᱟᱹᱥᱤ ᱡᱩᱫᱤ ᱥᱟᱹᱨᱤᱜᱮ ᱡᱩᱫᱤ ᱟᱵᱚᱣᱟᱜ ᱦᱚᱠ ᱟᱹᱭᱫᱟᱹᱨ ᱱᱤᱭᱮ ᱵᱚ ᱩᱭᱦᱟᱹᱨ ᱠᱮᱭᱟ, ᱱᱤᱛ ᱡᱟᱦᱟᱸᱭ ᱥᱟᱹᱨᱤᱭᱟᱜ ᱠᱟᱹᱢᱤ ᱠᱟᱱᱟ, ᱱᱩᱭᱟᱜ ᱛᱟᱭᱱᱚᱢ ᱨᱮᱜᱮ ᱵᱚ ᱦᱮᱡ ᱠᱚᱜᱼᱟ᱾ ᱥᱟᱹᱨᱤ ᱠᱟᱛᱷᱟ ᱠᱟᱱᱟ᱾ ᱚᱱᱟᱛᱮ ᱡᱟᱹᱥᱛᱤ ᱟᱵᱚ ᱤᱭᱚᱝ ᱵᱞᱟᱰ, ᱡᱟᱦᱟᱸᱭ ᱤᱭᱚᱝ ᱡᱮᱱᱟᱨᱮᱥᱚᱱ ᱴᱷᱮᱱ ᱜᱮ ᱱᱚᱣᱟ ᱵᱟᱨᱛᱟ ᱮᱢᱚᱜ ᱢᱟᱵᱚ ᱡᱮ ᱫᱮᱞᱟ ᱵᱚᱭᱦᱟ, ᱱᱩᱠᱩ ᱦᱟᱲᱟᱢ ᱦᱟᱲᱟᱢ ᱦᱚᱲ ᱫᱤᱭᱮ ᱛᱚ ᱟᱫᱚ ᱠᱟᱹᱢᱤ ᱫᱚ ᱵᱟᱭ ᱪᱟᱞᱟᱜᱼᱟ᱾ ᱠᱟᱨᱚᱱ ᱱᱤᱛ ᱱᱚᱜᱼᱚᱭ ᱡᱮ ᱟᱵᱚ ᱵᱚᱱ ᱧᱮᱞᱮᱫ ᱜᱮᱭᱟ ᱡᱮ ᱥᱮᱸᱜᱮᱞ ᱚᱵᱷᱤᱡᱟᱱ ᱪᱷᱟᱲᱟ ᱵᱟᱹᱠᱤ ᱚᱠᱟ ᱥᱚᱝᱜᱚᱴᱷᱚᱱ ᱦᱚᱸ ᱥᱚᱢᱟᱡᱟᱜ ᱠᱟᱛᱷᱟ ᱵᱟᱠᱚ ᱞᱟᱹᱭᱫᱟ᱾ ᱟᱨ ᱯᱚᱨᱤᱵᱚᱨᱛᱚᱱ ᱫᱚᱠᱚ ᱟᱹᱜᱩ ᱫᱟᱲᱮᱭᱟᱜᱼᱟ ᱤᱭᱚᱝ ᱵᱞᱟᱰ, ᱵᱚᱭᱚᱥᱠᱚ ᱫᱚ ᱵᱟᱠᱚ ᱫᱟᱲᱮᱭᱟᱜᱼᱟ᱾ ᱵᱚᱭᱚᱥᱠᱚ ᱫᱚ ᱵᱩᱫᱽᱫᱷᱤ ᱫᱤᱥᱟᱹ ᱦᱚᱭᱛᱳ ᱠᱚ ᱮᱢ ᱫᱟᱲᱮᱭᱟᱵᱚᱱᱟ, ᱢᱮᱱᱠᱷᱟᱱ ᱤᱭᱚᱝ ᱵᱞᱟᱰ ᱜᱮᱯᱮ ᱫᱟᱲᱮᱭᱟᱜᱼᱟ᱾ ᱫᱮᱞᱟ ᱵᱚᱭᱦᱟ, ᱥᱮᱸᱜᱮᱞ ᱚᱵᱷᱤᱡᱟᱱᱟᱜ ᱵᱤᱪᱟᱹᱨ ᱛᱮ ᱥᱚᱦᱚᱢᱚᱛ ᱠᱟᱛᱮ ᱵᱚ ᱞᱟᱦᱟᱜᱼᱟ᱾ ᱡᱷᱟᱲᱠᱷᱚᱸᱰ ᱯᱚᱱᱚᱛ ᱨᱮ ᱟᱵᱚᱣᱟᱜ ᱵᱷᱟᱥᱟ ᱵᱚ ᱡᱤᱛᱠᱟᱹᱨᱟ᱾